ᱟᱪᱪᱷᱟ, ᱪᱚᱠᱨᱚᱵᱨᱤᱫᱽᱫᱷᱤ ᱥᱩᱫᱽ ᱫᱚ ᱚᱠᱟᱴᱟᱜ ᱵᱚᱱ ᱢᱮᱛᱟᱜ ᱠᱟᱱᱟ? ᱡᱚᱠᱷᱚᱱ ᱠᱳᱱᱳ ᱚᱝᱥᱚ, ᱢᱟᱱᱮ ᱡᱚᱠᱷᱚᱱ ᱠᱳᱱᱳ ᱴᱟᱠᱟ ᱡᱩᱫᱤ ᱠᱳᱱᱳ ᱵᱮᱝᱠ ᱨᱮᱵᱚᱱ ᱡᱚᱢᱟᱭᱟ, ᱛᱟᱦᱚᱞᱮ ᱠᱷᱟᱱ ᱫᱚ ᱱᱚᱣᱟ ᱴᱟᱠᱟ ᱨᱮᱱᱟᱜ ᱥᱩᱫᱽ, ᱥᱟᱵ ᱢᱮ ᱡᱮ ᱯᱨᱚᱛᱷᱚᱢ ᱵᱚᱪᱷᱚᱨ 10% ᱦᱟᱨ ᱛᱮ ᱥᱩᱫᱽ ᱧᱟᱢᱚᱜ ᱠᱟᱱᱟ, ᱛᱟᱦᱚᱞᱮ 100 ᱴᱟᱠᱟ ᱨᱮᱱᱟᱜ ᱥᱩᱫᱽ ᱛᱤᱱᱟᱹᱜ? ᱡᱩᱫᱤ 10% ᱦᱟᱨ ᱛᱮ ᱥᱩᱫᱮ ᱧᱟᱢᱟ, ᱛᱟᱦᱚᱞᱮ ᱠᱷᱟᱱ ᱫᱚ 100 ᱨᱮ ᱴᱳᱴᱟᱞ ᱥᱩᱫᱮ ᱟᱥᱚᱞ ᱦᱩᱭᱩᱜ ᱠᱟᱱᱟ ᱛᱤᱱᱟᱹᱜ? 110 ᱴᱟᱠᱟ ᱦᱩᱭᱩᱜ᱾ ᱟᱪᱪᱷᱟ, ᱯᱚᱨᱮᱨ ᱵᱚᱪᱷᱚᱨ ᱦᱚᱸ ᱩᱱ ᱫᱚ ᱱᱚᱣᱟ ᱨᱮᱱᱟᱜ, ᱱᱚᱣᱟ 110 ᱴᱟᱠᱟ ᱨᱮᱱᱟᱜ ᱥᱩᱫ ᱟᱨᱦᱚᱸ 10% ᱛᱮ ᱡᱩᱫᱤ ᱧᱟᱢᱟᱭ, ᱛᱟᱦᱚᱞᱮ ᱱᱚᱣᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱛᱟᱦᱚᱞᱮ ᱱᱚᱝᱠᱟᱱᱟᱜ ᱚᱝᱠᱚ ᱫᱚ ᱪᱮᱫ ᱞᱮᱠᱟ ᱥᱚᱦᱚᱡ ᱛᱮᱵᱚᱱ ᱠᱚᱨᱟᱣᱟ? ᱡᱮ ᱡᱮᱢᱚᱱ ᱡᱩᱫᱤ ᱢᱮᱱᱟᱭᱟ 10% ᱦᱟᱨ ᱛᱮ 1000 ᱴᱟᱠᱟ ᱨᱮᱱᱟᱜ, 10% ᱦᱟᱨ ᱛᱮ 1000 ᱴᱟᱠᱟ ᱨᱮᱱᱟᱜ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ, ᱠᱤᱝᱵᱟ 2 ᱵᱚᱪᱷᱚᱨ ᱯᱚᱨᱮ ᱥᱩᱫᱮ ᱟᱥᱚᱞᱮ ᱛᱤᱱᱟᱹᱜ ᱦᱩᱭᱩᱜᱼᱟ? ᱛᱟᱦᱚᱞᱮ ᱱᱚᱣᱟ ᱫᱚ ᱪᱮᱫ ᱞᱮᱠᱟ ᱵᱚᱱ ᱠᱚᱨᱟᱣᱟ? ᱡᱮ ᱯᱨᱚᱛᱷᱚᱢ ᱵᱚᱱ ᱠᱚᱨᱟᱣᱟ 10%, ᱛᱟᱦᱚᱞᱮ 10% ᱨᱮᱱᱟᱜ ᱵᱷᱚᱜᱽᱱᱟᱝᱥᱚ ᱵᱚᱱ ᱵᱟᱲᱟᱭ ᱜᱮᱭᱟ ᱡᱮ 10% ᱨᱮᱱᱟᱜ ᱵᱷᱚᱜᱽᱱᱟᱝᱥᱚ ᱦᱩᱭᱩᱜ ᱠᱟᱱᱟ 1/10᱾ ᱛᱟᱦᱚᱞᱮ ᱯᱨᱚᱛᱷᱚᱢ ᱵᱚᱪᱷᱚᱨ, ᱛᱟᱦᱚᱞᱮ 10 ᱨᱮᱱᱟᱜ 10% ᱛᱤᱱᱟᱹᱜ ᱦᱩᱭᱩᱜᱼᱟ? 10 ᱨᱮᱱᱟᱜ 10% ᱢᱟᱱᱮ ᱦᱩᱭᱩᱜ ᱠᱟᱱᱟ 1᱾ ᱛᱟᱦᱚᱞᱮ ᱯᱨᱚᱛᱷᱚᱢ ᱵᱚᱪᱷᱚᱨ ᱥᱩᱫᱮ ᱧᱟᱢᱟ 10 ᱨᱮᱱᱟᱜ 10% ᱢᱟᱱᱮ 1 ᱴᱟᱠᱟ, ᱛᱟᱦᱚᱞᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 11᱾ ᱛᱟᱨ ᱯᱚᱨᱮᱨ ᱵᱚᱪᱷᱚᱨ ᱦᱚᱸ ᱥᱩᱫ ᱡᱩᱫᱤ ᱧᱟᱢᱟᱭ 10% ᱦᱟᱨ ᱛᱮ, ᱛᱟᱦᱚᱞᱮ 10 ᱨᱮᱱᱟᱜ 10% ᱢᱟᱱᱮ 1 ᱴᱟᱠᱟ ᱨᱮᱱᱟᱜ ᱥᱩᱫ, ᱛᱟᱦᱚᱞᱮ ᱯᱚᱨᱮᱨ ᱵᱚᱪᱷᱚᱨ ᱦᱚᱸ ᱧᱟᱢ ᱮᱫᱟ 10 ᱨᱮᱱᱟᱜ 10% ᱢᱟᱱᱮ 11᱾ ᱛᱟᱦᱚᱞᱮ ᱥᱩᱫ ᱦᱩᱭᱩᱜ, ᱟᱥᱚᱞ ᱛᱤᱱᱟᱹᱜ ᱦᱩᱭᱩᱜᱼᱟ? ᱚᱱᱟ ᱫᱚᱵᱚᱱ ᱪᱤᱠᱟᱹᱭᱟ ᱡᱮ 10 ᱜᱩণᱤᱛ 10, ᱢᱟᱱᱮ ᱟᱥᱚᱞ ᱡᱩᱫᱤ 100 ᱴᱟᱠᱟ ᱦᱩᱭᱩᱜᱼᱟ, ᱛᱟᱦᱚᱞᱮ ᱥᱩᱫᱮ ᱟᱥᱚᱞᱮ ᱛᱤᱱᱟᱹᱜ ᱦᱩᱭᱩᱜᱼᱟ? 11 ᱤᱱᱴᱩ 11 ᱢᱟᱱᱮ 121᱾ ᱛᱟᱦᱚᱞᱮ ᱱᱚᱣᱟ ᱫᱚ ᱦᱩᱭᱩᱜ ᱠᱟᱱᱟ ᱪᱮᱫ? ᱱᱚᱣᱟ ᱫᱚ ᱦᱩᱭᱩᱜ ᱠᱟᱱᱟ ᱥᱩᱫᱮ ᱟᱥᱚᱞᱮ, ᱟᱨ ᱱᱚᱣᱟ ᱫᱚ ᱦᱩᱭᱩᱜ ᱠᱟᱱᱟ ᱟᱥᱚᱞ᱾ ᱛᱟᱦᱚᱞᱮ ᱥᱩᱫ ᱫᱚ ᱛᱤᱱᱟᱹᱜ ᱦᱩᱭᱩᱜᱼᱟ? ᱛᱟᱦᱚᱞᱮ ᱥᱩᱫᱮ ᱟᱥᱚᱞ ᱠᱷᱚᱱᱟᱜ ᱡᱩᱫᱤ ᱟᱥᱚᱞ ᱵᱚᱱ ᱢᱟᱭᱱᱟᱥᱟ, ᱛᱟᱦᱚᱞᱮ ᱛᱤᱱᱟᱹᱜ ᱦᱩᱭᱩᱜ ᱠᱟᱱᱟ? 121 ᱢᱟᱭᱱᱟᱥ 100, ᱢᱟᱱᱮ ᱦᱩᱭᱩᱜ ᱛᱟᱵᱚᱱᱟ 21 ᱴᱟᱠᱟ ᱫᱚ ᱪᱚᱠᱨᱚᱵᱨᱤᱫᱽᱫᱷᱤ ᱥᱩᱫ ᱦᱩᱭᱩᱜᱼᱟ᱾ ᱟᱪᱪᱷᱟ, ᱱᱚᱰᱮ ᱡᱮᱢᱚᱱ ᱯᱨᱚᱛᱷᱚᱢ ᱠᱚᱥᱪᱮᱱ ᱡᱩᱫᱤ ᱵᱚᱱ ᱧᱮᱞᱟ, ᱪᱮᱫ ᱢᱮᱱᱫᱟᱭ? ᱟᱪᱪᱷᱟ, ᱢᱮᱱᱫᱟᱭ ᱨᱚᱵᱤᱱᱫᱨᱚ ᱯᱨᱚᱛᱷᱚᱢ ᱠᱚᱥᱪᱮᱱ ᱧᱮᱞ ᱧᱟᱢᱚᱜ ᱠᱟᱱ ᱜᱮᱭᱟ ᱡᱮ ᱨᱚᱵᱤᱱᱫᱨᱚ ᱵᱟᱨᱥᱤᱠ 10% ᱪᱚᱠᱨᱚᱵᱨᱤᱫᱽᱫᱷᱤᱨ ᱦᱟᱨᱮ 18,000 ᱴᱟᱠᱟ 3 ᱵᱚᱪᱷᱚᱨᱮᱨ শেষে সুদে মূলে কত টাকা পাবে? ᱛᱟᱦᱚᱞᱮ ᱪᱮᱫ ᱞᱮᱠᱟ ᱵᱚᱱ ᱠᱚᱨᱟᱣᱟ ᱱᱚᱣᱟ ᱫᱚ? ᱡᱮ 10%, ᱡᱮᱦᱮᱛᱩ 10% ᱢᱮᱱᱟᱜ ᱟᱠᱟᱫᱟ ᱱᱚᱰᱮ, ᱛᱟᱦᱚᱞᱮ 10% ᱨᱮᱱᱟᱜ ᱵᱷᱚᱜᱽᱱᱟᱝᱥᱚ ᱪᱮᱫ ᱵᱚᱱ ᱵᱟᱲᱟᱭᱟ? 10% ᱦᱩᱭᱩᱜ ᱠᱟᱱᱟ 1/10᱾ ᱛᱤᱱᱟᱹᱜ ᱵᱚᱪᱷᱚᱨ ᱨᱮᱱᱟᱜ ᱮ ᱠᱷᱚᱡᱽ ᱠᱟᱱᱟ? 3 ᱵᱚᱪᱷᱚᱨ ᱨᱮᱱᱟᱜ᱾ ᱛᱟᱦᱚᱞᱮ সমূল চক্রবৃদ্ধি, ᱢᱟᱱᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? ᱥᱩᱫᱮ ᱢᱩᱞᱮ ᱢᱮᱱ ᱠᱟᱫᱟ ᱛᱤᱱᱟᱹᱜ? ᱥᱩᱫᱮ ᱢᱩᱞᱮ ᱛᱤᱱᱟᱹᱜ ᱦᱩᱭᱩᱜᱼᱟ? ᱛᱟᱦᱚᱞᱮ ᱯᱨᱚᱛᱷᱚᱢ ᱵᱚᱪᱷᱚᱨ 10 ᱠᱷᱚᱱᱟᱜ 11 ᱦᱩᱭᱩᱜᱼᱟ, ᱫᱤᱛᱤᱭᱚ ᱵᱚᱪᱷᱚᱨ ᱛᱤᱱᱟᱹᱜ ᱦᱩᱭᱩᱜᱼᱟ? 10 ᱠᱷᱚᱱᱟᱜ 11, ᱛᱨᱤᱛᱤᱭᱚ ᱵᱚᱪᱷᱚᱨ ᱛᱤᱱᱟᱹᱜ ᱦᱩᱭᱩᱜᱼᱟ? 10 ᱠᱷᱚᱱᱟᱜ 11᱾ ᱛᱟᱦᱚᱞᱮ 3 ᱵᱚᱪᱷᱚᱨ ᱯᱚᱨᱮ ᱛᱤᱱᱟᱹᱜ ᱦᱩᱭᱩᱜᱼᱟ? 3 ᱵᱚᱪᱷᱚᱨ ᱯᱚᱨᱮ ᱟᱥᱚᱞ ᱛᱤᱱᱟᱹᱜ ᱦᱩᱭᱩᱜᱼᱟ? ᱱᱚᱣᱟ ᱵᱚᱱ ᱜᱩᱱ ᱠᱟᱜ ᱢᱟ ᱦᱟᱸᱜ᱾ ᱛᱟᱦᱞᱮ 3 ᱵᱚᱪᱷᱚᱨ ᱯᱚᱨᱮ ᱟᱥᱚᱞ ᱦᱩᱭᱩᱜ ᱠᱟᱱᱟ 1000᱾ ᱛᱟᱦᱚᱞᱮ ᱥᱩᱫᱮ ᱟᱥᱚᱞᱮ ᱛᱤᱱᱟᱹᱜ ᱦᱩᱭᱩᱜᱼᱟ? 11 ᱜᱩণᱤᱛᱚ 11 ᱜᱩণᱤᱛᱚ 11, ᱠᱤᱝᱵᱟ 11 ᱨᱮᱱᱟᱜ ᱠᱤᱭᱩᱵ ᱢᱟᱱᱮ ᱛᱤᱱᱟᱹᱜ ᱦᱩᱭᱩᱜ ᱠᱟᱱᱟ? 1331 ᱴᱟᱠᱟ᱾ ᱛᱟᱦᱚᱞᱮ ᱪᱮᱫ ᱮᱢ ᱢᱮᱱᱟᱜ ᱟᱠᱟᱫᱟ ᱱᱚᱰᱮ? 18,000 ᱴᱟᱠᱟ᱾ ᱛᱟᱦᱞᱮ 1000 ᱡᱟᱭᱜᱟ ᱨᱮ ᱛᱤᱱᱟᱹᱜ ᱢᱮᱱᱟᱜ ᱟᱠᱟᱫᱟ? 1000 ᱡᱟᱭᱜᱟ ᱨᱮ ᱮᱢ ᱢᱮᱱᱟᱜ ᱟᱠᱟᱫᱟ ᱛᱤᱱᱟᱹᱜ? 1000 ᱡᱟᱭᱜᱟ ᱨᱮ ᱢᱮᱱᱟᱜ ᱟᱠᱟᱫ ᱛᱟᱵᱚᱱᱟ 18,000 ᱴᱟᱠᱟ᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜᱼᱟ? ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? 1000 ᱤᱭᱩᱱᱤᱴ ᱦᱩᱭᱩᱜ ᱠᱟᱱᱟ 18,000᱾ ᱛᱟᱦᱞᱮ ᱮᱠ ᱮᱠ ᱤᱭᱩᱱᱤᱴ ᱱᱤᱥᱪᱚᱭ 18 ᱦᱩᱭᱩᱜᱼᱟ᱾ ᱛᱟᱦᱚᱞᱮ ᱥᱩᱫᱮ ᱢᱩᱞᱮ ᱡᱚᱠᱷᱚᱱᱮ ᱠᱷᱚᱡᱽ ᱠᱟᱱᱟ, ᱛᱟᱦᱞᱮ ᱥᱩᱫᱮ ᱢᱩᱞᱮ ᱛᱤᱱᱟᱹᱜ ᱦᱩᱭᱩᱜ ᱠᱟᱱᱟ? 1331 ᱴᱟᱠᱟ᱾ ᱛᱟᱦᱞᱮ 1331 ᱜᱩণᱤᱛᱚ ᱛᱤᱱᱟᱹᱜ ᱦᱩᱭᱩᱜᱼᱟ? 18᱾ ᱛᱟᱦᱚᱞᱮ ᱱᱚᱰᱮ ᱡᱩᱫᱤ ᱵᱚᱱ ᱧᱮᱞᱟ, ᱮᱱᱥᱟᱨ ᱵᱟᱨᱭᱟ ᱮᱢ ᱢᱮᱱᱟᱜ ᱟᱠᱟᱫ, ᱮᱱᱥᱟᱨ ᱚᱯᱥᱮᱱ ᱠᱚ ᱡᱩᱫᱤ ᱵᱚᱱ ᱧᱮᱞᱟ, ᱛᱟᱦᱞᱮ ᱱᱚᱰᱮ ᱛᱤᱱᱟᱹᱜ ᱢᱮᱱᱟᱜ ᱟᱠᱟᱫᱟ? 0 0 ᱵᱟᱨᱭᱟ ᱢᱮᱱᱟᱜ ᱟᱠᱟᱫᱟ, ᱟᱨ ᱱᱚᱣᱟ ᱦᱚᱸ ᱛᱤᱱᱟᱹᱜ ᱢᱮᱱᱟᱜᱼᱟ? 0 0᱾ ᱛᱟᱦᱞᱮ ᱱᱚᱣᱟ 18 ᱠᱷᱚᱱᱟᱜ 18 ᱜᱩণᱤᱛᱚ 1331, ᱢᱟᱱᱮ ᱱᱚᱰᱮ ᱫᱚ ᱠᱚᱠᱷᱚᱱᱳ 0 0 ᱫᱚ ᱵᱟᱝ ᱦᱤᱡᱩᱜᱼᱟ ᱱᱤᱥᱪᱚᱭ ᱞᱟᱥᱴ ᱨᱮ᱾ 0 ᱛᱤᱱ ᱨᱮ ᱦᱤᱡᱩᱜ ᱠᱟᱱᱟ? ᱡᱚᱠᱷᱚᱱ 2 ᱟᱨ 5 ᱛᱟᱦᱮᱱᱟ ᱠᱤᱝᱵᱟ 5 ᱜᱩণᱤᱛᱚ 2 ᱛᱟᱦᱮᱱᱟ, ᱛᱚᱵᱮ ᱜᱮ ᱛᱤᱱᱟᱹᱜ ᱦᱩᱭᱩᱜᱼᱟ? 0᱾ ᱠᱤᱝᱵᱟ ᱡᱩᱫᱤ 0 0 ᱛᱟᱦᱮᱱᱟ, ᱛᱚᱵᱮ ᱜᱮ 0 ᱦᱩᱭᱩᱜᱼᱟ ᱞᱟᱥᱴ ᱨᱮ᱾ ᱛᱟᱦᱚᱞᱮ ᱱᱚᱰᱮ ᱫᱚ ᱛᱤᱱᱟᱹᱜ ᱢᱮᱱᱟᱜ ᱟᱠᱟᱫᱟ? ᱡᱮ ᱱᱚᱰᱮ ᱫᱚ ᱠᱚᱠᱷᱚᱱᱳ ᱵᱟᱨᱭᱟ 0 ᱫᱚ ᱞᱟᱥᱴ ᱨᱮ ᱵᱟᱝ ᱦᱤᱡᱩᱜᱼᱟ, ᱢᱟᱱᱮ ᱚᱯᱥᱮᱱ B ᱟᱨ ᱚᱯᱥᱮᱱ C ᱫᱚ, ᱥᱚᱨᱤ, ᱚᱯᱥᱮᱱ B ᱟᱨ ᱚᱯᱥᱮᱱ D ᱫᱚ ᱛᱤᱱ ᱨᱮᱦᱚᱸ ᱵᱟᱝ ᱦᱩᱭᱩᱜᱼᱟ᱾ ᱛᱟᱦᱚᱞᱮ ᱱᱚᱰᱮ ᱵᱟᱨᱭᱟ ᱚᱯᱥᱮᱱ ᱥᱟᱨᱮᱡᱚᱜ ᱠᱟᱱ ᱛᱟᱵᱚᱱᱟ᱾ ᱛᱚ ᱦᱚᱭ ᱚᱯᱥᱮᱱ A ᱦᱩᱭᱩᱜᱼᱟ ᱠᱤᱝᱵᱟ C ᱦᱩᱭᱩᱜᱼᱟ᱾ ᱟᱨ ᱱᱚᱣᱟ ᱡᱚᱠᱷᱚᱱ ᱵᱚᱱ ᱜᱩᱱᱟ, ᱛᱟᱦᱞᱮ ᱞᱟᱥᱴ ᱨᱮᱵᱚᱱ ᱧᱮᱞ ᱫᱟ, ᱦᱮᱸ, ᱛᱟᱦᱞᱮ ᱞᱟᱥᱴ ᱨᱮ ᱡᱩᱫᱤ ᱵᱚᱱ ᱧᱮᱞᱟ ᱛᱮ, ᱛᱟᱦᱚᱞᱮ ᱛᱤᱱᱟᱹᱜ ᱦᱩᱭᱩᱜ ᱠᱟᱱᱟ? 18 ᱮᱠᱮ 18, ᱢᱟᱱᱮ ᱞᱟᱥᱴ ᱨᱮ 8 ᱦᱩᱭᱩᱜᱼᱟ, ᱠᱤᱱᱛᱩ ᱚᱯᱥᱮᱱ ᱵᱟᱱᱟᱨ ᱨᱮᱜᱮ 8 ᱢᱮᱱᱟᱜ ᱟᱠᱟᱫᱟ᱾ ᱛᱟᱦᱞᱮ ᱚᱱᱟ ᱠᱷᱮᱛᱨᱮ ᱫᱚ ᱵᱚᱱ ᱪᱤᱠᱟᱹᱭᱟ? ᱡᱩᱫᱤ ᱰᱤᱡᱤᱴ ᱥᱟᱢ ᱵᱚᱱ ᱞᱟᱜᱟᱣ ᱫᱟᱲᱮᱭᱟᱜᱼᱟ, ᱛᱟᱦᱞᱮ 8 ᱟᱨ 1 9, 8 ᱟᱨ 1 9, 9 ᱢᱟᱱᱮ ᱦᱩᱭᱩᱜ ᱠᱟᱱᱟ ᱦᱚᱭᱛᱳ 9 ᱦᱩᱭᱩᱜᱼᱟ ᱠᱤᱝᱵᱟ 0 ᱦᱩᱭᱩᱜᱼᱟ᱾ ᱛᱟᱦᱞᱮ ᱱᱚᱰᱮ ᱵᱚᱱ ᱧᱮᱞᱟ, ᱢᱟᱱᱮ ᱡᱮ ᱠᱳᱱᱳ ᱥᱚᱝᱠᱷᱟ ᱜᱮ ᱡᱚᱠᱷᱚᱱ ᱜᱮ 9 ᱛᱮᱵᱚᱱ ᱜᱩᱱᱟ, ᱛᱟᱦᱞᱮ ᱰᱤᱡᱤᱴ ᱥᱟᱢ ᱡᱮᱦᱮᱛᱩ 9 ᱦᱩᱭᱩᱜ ᱠᱟᱱᱟ, ᱛᱟᱦᱞᱮ 9 ᱜᱩণᱤᱛᱚ ᱠᱳᱱᱳ ᱥᱚᱝᱠᱷᱟ ᱢᱟᱱᱮ ᱪᱮᱫ? 9 ᱦᱚᱭᱛᱳ 0 ᱠᱤᱝᱵᱟ 9 ᱦᱩᱭᱩᱜᱼᱟ᱾ ᱛᱟᱦᱚᱞᱮ ᱱᱚᱰᱮ ᱦᱚᱸᱵᱚᱱ ᱧᱮᱞᱟ ᱡᱮ ᱰᱤᱡᱤᱴ ᱥᱟᱢ ᱚᱠᱟᱴᱟᱜ ᱨᱮᱱᱟᱜ 9 ᱦᱩᱭᱩᱜ ᱠᱟᱱᱟ ᱠᱤᱝᱵᱟ 0 ᱦᱩᱭᱩᱜ ᱠᱟᱱᱟ᱾ ᱛᱟᱦᱞᱮ 8, ᱱᱚᱰᱮ 9, ᱛᱟᱦᱞᱮ 9 ᱠᱮᱱᱥᱮᱞ, 5, 5 ᱟᱨ 5 10, 10 ᱢᱟᱱᱮ 1 ᱟᱨ 8 ᱦᱩᱭᱩᱜ ᱠᱟᱱ ᱛᱟᱵᱚᱱᱟ 9 ᱠᱤᱝᱵᱟ 0᱾ ᱛᱟᱦᱞᱮ ᱰᱤᱡᱤᱴ ᱥᱟᱢ ᱚᱯᱥᱮᱱ C ᱜᱮ ᱟᱱᱥᱟᱨ ᱦᱩᱭ ᱫᱟᱲᱮᱭᱟᱜᱼᱟ᱾ ᱟᱪᱪᱷᱟ, ᱱᱚᱰᱮ ᱡᱮᱢᱚᱱ ᱡᱩᱫᱤ ᱵᱚᱱ ᱧᱮᱞᱟ, ᱰᱤᱡᱤᱴ ᱥᱟᱢ ᱡᱩᱫᱤ ᱵᱚᱱ ᱞᱟᱜᱟᱣᱟ, ᱛᱟᱦᱞᱮ 4, 2 ᱟᱨ 3 ᱦᱩᱭᱩᱜ ᱠᱟᱱᱟ 5 ᱟᱨ 4 9, 9 ᱟᱨ 9, 9 ᱢᱟᱱᱮ 0, ᱢᱟᱱᱮ ᱰᱤᱡᱤᱴ ᱥᱟᱢ ᱱᱚᱣᱟ ᱫᱚ ᱦᱩᱭᱩᱜ ᱠᱟᱱᱟ 8, ᱟᱨ ᱱᱚᱣᱟ ᱫᱚ ᱦᱩᱭᱩᱜ ᱠᱟᱱᱟ 9, ᱢᱟᱱᱮ ᱚᱯᱥᱮᱱ C ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ᱾ ᱵᱩᱡᱷᱟᱹᱣ ᱧᱟᱢ ᱮᱱᱟ ᱥᱮ ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱦᱳᱭ ᱜᱚᱢᱠᱮ᱾ ᱟᱪᱪᱷᱟ᱾ ᱚᱯᱥᱮᱱ, ᱥᱚᱨᱤ, 2 ᱱᱟᱢᱵᱟᱨ ᱠᱚᱥᱪᱮᱱ ᱡᱩᱫᱤ ᱵᱚᱱ ᱧᱮᱞᱟ, ᱪᱮᱫ ᱢᱮᱱᱫᱟ ᱡᱮ সুদ 3 মাস অন্তর দেওয়া হলে বার্ষিক 20% হারে 16,000 টাকার 9 মাসের সুদ কত? ᱟᱪᱪᱷᱟ, 3 ᱢᱟᱥ ᱚᱱᱛᱚᱨ 3 ᱢᱟᱥ ᱚᱱᱛᱚᱨ ᱡᱩᱫᱤ ᱥᱩᱫ, ᱢᱟᱱᱮ 3 ᱢᱟᱥ ᱚᱱᱛᱚᱨ ᱫᱮᱣᱟ ᱦᱚᱞᱮ ᱵᱟᱨᱥᱤᱠ 20% ᱦᱟᱨᱮ 16,000 ᱴᱟᱠᱟᱨ 9 ᱢᱟᱥᱮᱨ ᱥᱩᱫ ᱠᱚᱛᱚ? ᱪᱮᱫ ᱞᱮᱠᱟ ᱵᱚᱱ ᱠᱚᱨᱟᱣᱟ ᱱᱚᱣᱟ ᱫᱚ? ᱛᱟᱦᱞᱮ ᱴᱳᱴᱟᱞ ᱦᱩᱭᱩᱜ ᱠᱟᱱᱟ 12 ᱢᱟᱥ, ᱴᱳᱴᱟᱞ 12 ᱢᱟᱥ ᱦᱩᱭᱩᱜ ᱠᱟᱱᱟ, ᱠᱤᱱᱛᱩ 3 ᱢᱟᱥ ᱚᱱᱛᱚᱨ ᱡᱩᱫᱤ ᱦᱩᱭᱩᱜᱼᱟ, ᱛᱟᱦᱞᱮ ᱯᱩᱨᱟᱹ ᱵᱚᱪᱷᱚᱨᱴᱟᱜ ᱨᱮ ᱛᱤᱱᱟᱹᱜ ᱯᱚᱨᱵᱚ ᱦᱩᱭᱩᱜᱼᱟ? ᱛᱟᱦᱞᱮ 12 ᱰᱤᱵᱷᱟᱭᱤᱰ ᱵᱟᱭ ᱛᱤᱱᱟᱹᱜ ᱢᱟᱥ ᱚᱱᱛᱚᱨ ᱦᱩᱭᱩᱜ ᱠᱟᱱᱟ? 3 ᱢᱟᱥ ᱚᱱᱛᱚᱨ, ᱢᱟᱱᱮ ᱴᱳᱴᱟᱞ ᱢᱤᱫ ᱵᱚᱪᱷᱚᱨ ᱨᱮ ᱛᱤᱱᱟᱹᱜ ᱯᱚᱨᱵᱚ ᱦᱩᱭᱩᱜᱼᱟ? ᱛᱟᱦᱞᱮ ᱢᱤᱫ ᱵᱚᱪᱷᱚᱨ ᱦᱩᱭᱩᱜ ᱛᱟᱵᱚᱱᱟ ᱯᱩᱱᱭᱟ ᱯᱚᱨᱵᱚ᱾ ᱢᱤᱫ ᱵᱚᱪᱷᱚᱨ ᱦᱩᱭᱩᱜ ᱠᱟᱱᱟ ᱯᱩᱱᱭᱟ ᱯᱚᱨᱵᱚ᱾ ᱛᱟᱦᱞᱮ 20%, ᱛᱟᱦᱞᱮ ᱯᱩᱨᱟᱹ ᱵᱚᱪᱷᱚᱨ ᱡᱩᱫᱤ ᱧᱟᱢ ᱠᱮᱫ, ᱛᱟᱦᱞᱮ ᱠᱷᱟᱱ ᱫᱚ ᱛᱤᱱᱟᱹᱜ ᱯᱟᱨᱥᱮᱱᱴ ᱮ ᱧᱟᱢ ᱮᱫᱟ? ᱵᱟᱨᱥᱤᱠ ᱡᱩᱫᱤ ᱧᱟᱢ ᱮᱫᱟ, ᱛᱟᱦᱞᱮ ᱠᱷᱟᱱ 20%᱾ ᱠᱤᱱᱛᱩ ᱢᱤᱫᱴᱮᱱ ᱵᱚᱪᱷᱚᱨ ᱨᱮ ᱛᱤᱱᱟᱹᱜ ᱯᱚᱨᱵᱚ ᱦᱩᱭᱩᱜ ᱠᱟᱱᱟ? ᱪᱟᱨᱴᱟ ᱜᱮ ᱯᱚᱨᱵᱚ ᱦᱩᱭᱩᱜ ᱠᱟᱱᱟ᱾ ᱛᱟᱦᱞᱮ ᱚᱸᱰᱮ ᱫᱚ ᱯᱟᱨᱥᱮᱱᱴᱮᱡᱽ ᱦᱚᱸ ᱦᱟᱹᱴᱤᱧᱚᱜᱼᱟ ᱛᱤᱱᱟᱹᱜ ᱨᱮ? ᱪᱟᱨᱴᱟ ᱯᱚᱨᱵᱚ ᱨᱮ ᱦᱟᱹᱴᱤᱧᱚᱜᱼᱟ᱾ ᱛᱟᱦᱞᱮ 20% ᱫᱚ ᱚᱸᱰᱮ ᱫᱚ ᱵᱟᱝ ᱛᱟᱦᱮᱱᱟ᱾ 20% ᱫᱚ ᱛᱤᱱᱟᱹᱜ ᱛᱮᱵᱚᱱ ᱦᱟᱹᱴᱤᱧᱟ ᱚᱸᱰᱮ ᱫᱚ? ᱡᱮᱦᱮᱛᱩ ᱛᱤᱱᱟᱹᱜ ᱯᱚᱨᱵᱚ ᱦᱩᱭᱩᱜ ᱠᱟᱱᱟ? ᱪᱟᱨᱴᱟ ᱯᱚᱨᱵᱚ, ᱢᱟᱱᱮ ᱪᱟᱨᱴᱟ ᱯᱚᱨᱵᱚ ᱨᱮ ᱦᱟᱹᱴᱤᱧᱚᱜᱼᱟ᱾ ᱢᱟᱱᱮ ᱴᱳᱴᱟᱞ ᱯᱟᱨᱥᱮᱱᱴᱮᱡᱽ ᱛᱚᱠᱷᱚᱱ ᱫᱚ ᱦᱩᱭᱩᱜᱼᱟ 5%᱾ ᱛᱟᱦᱞᱮ ᱢᱤᱢᱤᱫᱴᱟᱝ ᱯᱚᱨᱵᱚ ᱨᱮ ᱛᱤᱱᱟᱹᱜ ᱠᱟᱛᱮ ᱧᱟᱢᱟᱭ ᱯᱟᱨᱥᱮᱱᱴᱮᱡᱽ ᱚᱸᱰᱮ ᱫᱚ? 5%᱾ ᱟᱪᱪᱷᱟ, ᱛᱤᱱᱟᱹᱜ ᱢᱟᱥ? 9 ᱢᱟᱥᱮ ᱧᱟᱢ ᱮᱫᱟ᱾ ᱛᱟᱦᱞᱮ 9 ᱢᱟᱥ ᱨᱮ ᱛᱤᱱᱟᱹᱜ ᱯᱚᱨᱵᱚ ᱦᱩᱭᱩᱜᱼᱟ? ᱛᱚᱠᱷᱚᱱ ᱫᱚ 9 ᱛᱤᱱᱟᱹᱜ ᱛᱮᱵᱚᱱ ᱵᱷᱟᱜᱟ? ᱢᱤᱢᱤᱫᱴᱟᱝ ᱯᱚᱨᱵᱚ ᱛᱤᱱᱟᱹᱜ ᱨᱮᱱᱟᱜ ᱠᱟᱱᱟ? 3 ᱢᱟᱥ ᱨᱮᱱᱟᱜ᱾ ᱛᱟᱦᱞᱮ ᱱᱚᱭᱴᱟ ᱯᱚᱨᱵᱚ ᱢᱟᱱᱮ ᱛᱤᱱᱟᱹᱜ ᱢᱟᱥ ᱦᱩᱭᱩᱜᱼᱟ? 9 ᱰᱤᱵᱷᱟᱭᱤᱰ ᱵᱟᱭ 3 ᱢᱟᱱᱮ ᱛᱤᱱᱴᱟ ᱯᱚᱨᱵᱚ ᱦᱩᱭᱩᱜ ᱠᱟᱱᱟ᱾ ᱛᱟᱦᱞᱮ ᱯᱟᱨᱥᱮᱱᱴᱮᱡᱽ ᱦᱩᱭᱩᱜ ᱠᱟᱱᱟ 5%, ᱯᱚᱨᱵᱚ ᱦᱩᱭᱩᱜ ᱠᱟᱱᱟ ᱛᱤᱱᱴᱟ᱾ ᱱᱚᱣᱟ ᱡᱮ ᱛᱤᱱᱟᱹᱜ ᱯᱟᱨᱥᱮᱱᱴ ᱦᱩᱭᱩᱜᱼᱟ, ᱚᱱᱟ ᱫᱚ ᱪᱤᱠᱟᱹ ᱛᱮᱵᱚᱱ ᱦᱟᱹᱴᱤᱧᱟ? ᱡᱮ ᱴᱳᱴᱟᱞ ᱢᱤᱫ ᱵᱚᱪᱷᱚᱨ ᱨᱮ ᱛᱤᱱᱟᱹᱜ ᱯᱚᱨᱵᱚ ᱦᱩᱭᱩᱜ ᱠᱟᱱᱟ, ᱢᱤᱫ ᱵᱚᱪᱷᱚᱨ ᱨᱮ ᱛᱤᱱᱟᱹᱜ ᱦᱩᱭ ᱠᱟᱱᱟ? ᱪᱟᱨᱴᱟ ᱯᱚᱨᱵᱚ᱾ ᱛᱟᱦᱚᱞᱮ ᱯᱨᱚᱛᱛᱮᱠᱴᱟ ᱯᱚᱨᱵᱚ ᱨᱮ ᱛᱤᱱᱟᱹᱜ ᱠᱟᱛᱮ, ᱱᱚᱜᱼᱚᱭ ᱡᱮᱢᱚᱱ ᱯᱟᱨᱥᱮᱱᱴᱮᱡᱽ ᱛᱤᱱᱟᱹᱜ ᱢᱮᱱᱟᱜ ᱟᱠᱟᱫᱟ, ᱯᱩᱨᱟᱹ ᱵᱚᱪᱷᱚᱨ ᱨᱮ ᱡᱩᱫᱤ ᱥᱩᱫᱮᱨ ᱦᱟᱨ ᱮ ᱧᱟᱢᱟ, ᱛᱟᱦᱚᱞᱮ ᱠᱷᱟᱱ ᱫᱚ 20% ᱮ ᱧᱟᱢ ᱮᱫᱟ᱾ ᱠᱤᱱᱛᱩ ᱢᱤᱢᱤᱫᱴᱟᱝ ᱯᱚᱨᱵᱚ ᱛᱤᱱᱟᱹᱜ ᱨᱮᱱᱟᱜ ᱠᱟᱱᱟ? 3 ᱢᱟᱥ ᱨᱮᱱᱟᱜ, ᱛᱟᱦᱚᱞᱮ ᱯᱩᱨᱟᱹ ᱵᱚᱪᱷᱚᱨ ᱨᱮ ᱪᱟᱨᱴᱟ ᱯᱚᱨᱵᱚ, ᱛᱟᱦᱚᱞᱮ ᱯᱟᱨᱥᱮᱱᱴᱮᱡᱽ ᱱᱚᱰᱮ ᱠᱷᱚᱱᱟᱜ ᱦᱩᱭᱩᱜ ᱠᱟᱱ ᱛᱟᱵᱚᱱᱟ 5%᱾ ᱟᱪᱪᱷᱟ, 5% ᱢᱟᱱᱮ 5% ᱨᱮᱱᱟᱜ ᱵᱷᱚᱜᱽᱱᱟᱝᱥᱚ ᱪᱮᱫ ᱵᱚᱱ ᱵᱟᱲᱟᱭᱟ? 5% ᱢᱟᱱᱮ ᱦᱩᱭᱩᱜ ᱠᱟᱱᱟ 1 ᱵᱟᱭ 20᱾ ᱟᱪᱪᱷᱟ, 5% ᱦᱩᱭᱩᱜ ᱠᱟᱱᱟ 1 ᱵᱟᱭ 20᱾ ᱛᱟᱦᱞᱮ ᱯᱨᱚᱛᱷᱚᱢ ᱵᱚᱪᱷᱚᱨ ᱛᱤᱱᱟᱹᱜ ᱥᱩᱫ ᱮ ᱧᱟᱢᱟ? ᱯᱨᱚᱛᱷᱚᱢ ᱵᱚᱪᱷᱚᱨ ᱡᱩᱫᱤ ᱢᱩᱞᱫᱷᱚᱱ ᱡᱩᱫᱤ 20 ᱦᱩᱭᱩᱜᱼᱟ, ᱛᱟᱦᱞᱮ ᱥᱩᱫᱮ ᱟᱥᱚᱞᱮ ᱦᱩᱭᱩᱜ ᱠᱟᱱ ᱛᱟᱭᱟ 20 ᱠᱷᱚᱱᱟᱜ 21᱾ ᱛᱟᱨᱯᱚᱨᱮᱨ ᱵᱚᱪᱷᱚᱨ ᱦᱚᱸ 20 ᱠᱷᱚᱱᱟᱜ, ᱢᱟᱱᱮ ᱛᱟᱨᱯᱚᱨᱮᱨ 3 ᱢᱟᱥ ᱦᱚᱸ 20 ᱠᱷᱚᱱᱟᱜ 21᱾ ᱚᱱᱟ ᱯᱚᱨᱮ ᱦᱚᱸ ᱛᱤᱱᱟᱹᱜ ᱮ ᱧᱟᱢᱟ? ᱯᱚᱨᱮᱨ 3 ᱢᱟᱥ ᱨᱮᱫᱚ ᱟᱨᱦᱚᱸ 20 ᱠᱷᱚᱱᱟᱜ ᱛᱤᱱᱟᱹᱜ ᱦᱩᱭᱩᱜᱼᱟ? 21 ᱦᱩᱭᱩᱜᱼᱟ᱾ ᱛᱟᱦᱚᱞᱮ ᱢᱩᱞᱫᱷᱚᱱ ᱛᱤᱱᱟᱹᱜ ᱦᱩᱭᱩᱜ ᱠᱟᱱᱟ? 20 ᱜᱩণᱤᱛᱚ 20 ᱜᱩণᱤᱛᱚ 20, ᱢᱟᱱᱮ ᱛᱟᱦᱞᱮ 20 ᱜᱩণᱤᱛᱚ 20 ᱜᱩণᱤᱛᱚ 20, ᱟᱨ ᱱᱚᱛᱮ ᱫᱚ ᱦᱩᱭᱩᱜ ᱠᱟᱱᱟ 21 ᱜᱩণᱤᱛᱚ 21 ᱜᱩণᱤᱛᱚ 21᱾ ᱟᱪᱪᱷᱟ, ᱢᱩᱞᱫᱷᱚᱱ ᱱᱚᱰᱮ ᱮᱢ ᱢᱮᱱᱟᱜ ᱟᱠᱟᱫᱟ ᱛᱤᱱᱟᱹᱜ? 16,000᱾ ᱛᱟᱦᱞᱮ ᱱᱚᱣᱟ ᱡᱮ ᱢᱩᱞᱫᱷᱚᱱ ᱦᱩᱭᱩᱜ ᱠᱟᱱᱟ, ᱱᱚᱣᱟ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 16,000᱾ ᱱᱚᱣᱟ ᱡᱟᱭᱜᱟ ᱨᱮ ᱛᱤᱱᱟᱹᱜ ᱢᱮᱱᱟᱜ ᱟᱠᱟᱫᱟ? 16,000᱾ ᱠᱤᱝᱵᱟ ᱱᱚᱣᱟ ᱡᱩᱫᱤ ᱵᱚᱱ ᱜᱩᱱ ᱠᱟᱜᱼᱟ, ᱛᱟᱦᱞᱮ ᱛᱤᱱᱟᱹᱜ ᱦᱩᱭᱩᱜᱼᱟ? ᱡᱮ 2 ᱫᱩᱜᱩᱱᱮ 4 ᱫᱩᱜᱩᱱᱮ 8, ᱢᱟᱱᱮ ᱱᱚᱣᱟ ᱫᱚ ᱦᱩᱭᱩᱜ ᱠᱟᱱᱟ 8,000᱾ ᱛᱟᱦᱞᱮ 8,000 ᱨᱮᱱᱟᱜ ᱰᱚᱵᱚᱞ, 8,000 ᱨᱮᱱᱟᱜ ᱡᱟᱭᱜᱟ ᱨᱮ ᱛᱤᱱᱟᱹᱜ ᱢᱮᱱᱟᱜ ᱟᱠᱟᱫᱟ? 16,000᱾ 8,000 ᱨᱮᱱᱟᱜ ᱡᱟᱭᱜᱟ ᱨᱮ ᱛᱤᱱᱟᱹᱜ ᱢᱮᱱᱟᱜ ᱟᱠᱟᱫᱟ? 16,000᱾ ᱛᱟᱦᱚᱞᱮ ᱱᱚᱣᱟ 21 ᱜᱩণᱤᱛᱚ 21 ᱜᱩণᱤᱛᱚ 21, ᱢᱟᱱᱮ ᱱᱚᱣᱟ ᱦᱚᱸ ᱛᱤᱱᱟᱹᱜ ᱫᱤᱭᱮ ᱜᱩᱱᱚᱜᱼᱟ? ᱱᱚᱣᱟ ᱦᱚᱸ ᱜᱩᱱᱚᱜᱼᱟ 2 ᱫᱤᱭᱮ᱾ ᱟᱪᱪᱷᱟ, ᱛᱟᱦᱚᱞᱮ ᱪᱮᱫ ᱠᱷᱚᱡ ᱠᱟᱱᱟ? ᱥᱩᱫ ᱮ ᱠᱷᱚᱡ ᱠᱟᱱᱟ᱾ ᱛᱟᱦᱞᱮ 21 ᱨᱮᱱᱟᱜ ᱠᱤᱭᱩᱵ, ᱱᱚᱜᱼᱚ ᱱᱟ ᱡᱩᱫᱤ ᱵᱚᱱ ᱫᱤᱥᱟᱹ ᱫᱚᱦᱚ ᱠᱟᱜᱼᱟ, ᱛᱟᱦᱚᱞᱮ ᱠᱷᱟᱱ ᱟᱨᱚ ᱢᱤᱫᱴᱮᱱ ᱥᱩᱵᱤᱫᱷᱟᱜᱼᱟ, ᱡᱮ ᱡᱮᱦᱮᱛᱩ, ᱢᱟᱱᱮ ᱚᱱᱛᱚᱛᱚ 1 ᱨᱮᱱᱟᱜ ᱠᱤᱭᱩᱵ ᱠᱷᱚᱱᱟᱜ ᱚᱱᱛᱚᱛᱚ ᱡᱟᱛᱮ 30 ᱫᱷᱟᱹᱵᱤᱡ ᱨᱮᱱᱟᱜ ᱠᱤᱭᱩᱵ ᱡᱩᱫᱤ ᱵᱚᱱ ᱫᱤᱥᱟᱹ ᱫᱚᱦᱚ ᱠᱟᱜᱼᱟ, ᱛᱟᱦᱚᱞᱮ ᱚᱱᱟ ᱠᱷᱮᱛᱨᱮ ᱨᱮ ᱪᱮᱫ ᱥᱩᱵᱤᱫᱷᱟ ᱢᱮᱱᱟᱜ ᱟᱠᱟᱫᱟ, ᱡᱮ ᱱᱚᱜᱼᱚ ᱱᱚᱣᱟ ᱠᱚ ᱚᱝᱠᱚ ᱠᱚ ᱠᱚᱨᱟᱣ ᱥᱚᱢᱚᱭ ᱱᱟᱥᱮᱱᱟᱜ ᱵᱮᱱᱤᱯᱷᱤᱴ ᱵᱚᱱ ᱧᱟᱢᱟ᱾ ᱡᱮᱢᱚᱱ ᱱᱚᱰᱮ ᱡᱩᱫᱤ 21 ᱜᱩণᱤᱛᱚ 21 ᱡᱩᱫᱤ 21 ᱜᱩᱱ ᱛᱮᱜᱮ ᱵᱚᱱ ᱛᱟᱦᱮᱱᱟ, ᱛᱟᱦᱚᱞᱮ ᱠᱷᱟᱱ ᱫᱚ ᱪᱤᱠᱟᱹᱜᱼᱟ? ᱥᱚᱢᱚᱭ ᱵᱟᱹᱲᱛᱤ ᱞᱟᱜᱟᱜᱼᱟ᱾ ᱠᱤᱝᱵᱟ ᱩᱱ ᱫᱚᱵᱚᱱ ᱪᱤᱠᱟᱹᱭᱟ ᱡᱮ ᱱᱚᱜᱼᱚᱭ ᱞᱟᱝ 21 ᱨᱮᱱᱟᱜ ᱠᱤᱭᱩᱵ ᱰᱟᱭᱨᱮᱠᱴ ᱡᱩᱫᱤ ᱵᱚᱱ ᱚᱞ ᱫᱟᱲᱮᱭᱟᱜᱼᱟ, ᱛᱟᱦᱚᱞᱮ ᱠᱷᱟᱱ ᱫᱚ ᱥᱩᱵᱤᱫᱷᱟᱜ ᱛᱟᱵᱚᱱᱟ᱾ ᱛᱟᱦᱞᱮ 21 ᱨᱮᱱᱟᱜ ᱠᱤᱭᱩᱵ ᱛᱤᱱᱟᱹᱜ ᱦᱩᱭᱩᱜᱼᱟ? 21 ᱨᱮᱱᱟᱜ ᱠᱤᱭᱩᱵ ᱦᱩᱭᱩᱜ ᱠᱟᱱᱟ 21 ᱨᱮᱱᱟᱜ ᱠᱤᱭᱩᱵ ᱦᱩᱭᱩᱜ ᱠᱟᱱᱟ ᱛᱤᱱᱟᱹᱜ? 9261᱾ ᱛᱟᱦᱞᱮ 21 ᱨᱮᱱᱟᱜ ᱠᱤᱭᱩᱵ ᱦᱩᱭᱩᱜ ᱠᱟᱱᱟ 9261᱾ ᱚᱱᱟ ᱠᱷᱟᱹᱛᱤᱨ ᱛᱮ ᱡᱟᱛᱮ ᱠᱚᱨᱮ 1 ᱠᱷᱚᱱᱟᱜ 30 ᱫᱷᱟᱹᱵᱤᱡ ᱨᱮᱱᱟᱜ ᱠᱤᱭᱩᱵ ᱟᱨ 1 ᱠᱷᱚᱱᱟᱜ 50 ᱫᱷᱟᱹᱵᱤᱡ ᱨᱮᱱᱟᱜ, 1 ᱠᱷᱚᱱᱟᱜ 50 ᱫᱷᱟᱹᱵᱤᱡ ᱨᱮᱱᱟᱜ ᱥᱠᱚᱭᱟᱨ ᱫᱚᱵᱚᱱ ᱫᱤᱥᱟᱹ ᱫᱚᱦᱚ ᱠᱟᱜ ᱢᱟ᱾ ᱛᱟᱦᱚᱞᱮ ᱪᱮᱫ ᱠᱷᱚᱡ ᱠᱟᱱᱟᱭ? ᱮᱠᱪᱩᱭᱮᱞᱤ ᱢᱩᱞᱫᱷᱚᱱ ᱫᱚ ᱵᱟᱭ ᱠᱷᱚᱡ ᱠᱟᱱᱟ, ᱢᱩᱞᱫᱷᱚᱱ ᱫᱚ ᱵᱟᱭ ᱠᱷᱚᱡ ᱠᱟᱱᱟ, ᱥᱚᱨᱤ, ᱥᱩᱫᱮ ᱟᱥᱚᱞ ᱵᱟᱭ ᱠᱷᱚᱡ ᱠᱟᱱᱟ᱾ ᱪᱮᱫ ᱠᱷᱚᱡ ᱠᱟᱱᱟᱭ? ᱥᱩᱫᱷᱩ ᱠᱷᱚᱡ ᱠᱟᱱᱟᱭ ᱡᱮ ᱥᱩᱫ ᱛᱤᱱᱟᱹᱜ ᱦᱩᱭᱩᱜᱼᱟ, ᱥᱩᱫ ᱛᱤᱱᱟᱹᱜ ᱦᱩᱭᱩᱜᱼᱟ᱾ ᱛᱟᱦᱚᱞᱮ ᱱᱚᱰᱮ ᱦᱩᱭᱩᱜ ᱠᱟᱱ ᱛᱟᱵᱚᱱᱟ ᱥᱩᱫᱮ ᱟᱥᱚᱞᱮ 9261, ᱟᱨ ᱟᱥᱚᱞ ᱢᱮᱱᱟᱜ ᱟᱠᱟᱫᱟ 8000᱾ ᱛᱟᱦᱚᱞᱮ 9261 ᱠᱷᱚᱱ 8000 ᱡᱩᱫᱤ ᱵᱚᱱ ᱢᱟᱭᱱᱟᱥᱟ, ᱛᱟᱦᱚᱞᱮ ᱠᱷᱟᱱ ᱫᱚ ᱪᱮᱫ ᱩᱰᱩᱠᱚᱜᱼᱟ? ᱪᱚᱠᱨᱚᱵᱨᱤᱫᱽᱫᱷᱤ ᱥᱩᱫ᱾ ᱛᱟᱦᱚᱞᱮ ᱛᱤᱱᱟᱹᱜ ᱦᱩᱭᱩᱜ ᱠᱟᱱᱟ? 1261, 1261᱾ ᱟᱪᱪᱷᱟ, ᱟᱥᱚᱞ ᱛᱤᱱᱟᱹᱜ ᱢᱮᱱᱟᱜ ᱟᱠᱟᱫᱟ ᱱᱚᱰᱮ? ᱟᱥᱚᱞ ᱮᱢ ᱢᱮᱱᱟᱜ ᱟᱠᱟᱫᱟ 16000᱾ ᱛᱟᱦᱚᱞᱮ ᱚᱱᱟ 8000 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 8000 ᱡᱟᱭᱜᱟ ᱨᱮ ᱮᱢ ᱢᱮᱱᱟᱜ ᱟᱠᱟᱫᱟ 16000᱾ ᱛᱟᱦᱚᱞᱮ 8000 ᱡᱟᱭᱜᱟ ᱨᱮ 16000 ᱮᱢ ᱢᱮᱱᱟᱜᱼᱟ᱾ ᱛᱟᱦᱚᱞᱮ ᱮᱠ ᱮᱠ ᱤᱭᱩᱱᱤᱴ ᱨᱮᱱᱟᱜ ᱵᱷᱮᱞᱩ ᱛᱤᱱᱟᱹᱜ ᱦᱩᱭᱩᱜᱼᱟ? ᱮᱠ ᱮᱠ ᱤᱭᱩᱱᱤᱴ ᱨᱮᱱᱟᱜ ᱵᱷᱮᱞᱩ ᱦᱩᱭᱩᱜ ᱠᱟᱱᱟ 2 ᱴᱟᱠᱟ᱾ ᱛᱟᱦᱚᱞᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 1261᱾ ᱛᱟᱦᱚᱞᱮ 1261 ᱛᱤᱱᱟᱹᱜ ᱫᱤᱭᱮ ᱜᱩᱱᱚᱜᱼᱟ? 2 ᱫᱤᱭᱮ᱾ ᱛᱟᱦᱚᱞᱮ ᱚᱯᱥᱮᱱ ᱚᱠᱟᱴᱟᱜ ᱦᱩᱭᱩᱜ ᱠᱟᱱᱟ? ᱚᱯᱥᱮᱱ ᱥᱤ ᱜᱚᱝᱠᱮ᱾ ᱚᱯᱥᱮᱱ ᱥᱤ᱾ ᱛᱟᱦᱚᱞᱮ ᱚᱯᱥᱮᱱ ᱥᱤ ᱦᱩᱭᱩᱜ ᱠᱟᱱᱟ᱾ ᱟᱪᱪᱷᱟ, ᱡᱮᱢᱚᱱ 2 ᱮᱠᱮ 2, 6 ᱫᱩᱜᱩᱱᱮ 12, 2᱾ ᱛᱟᱦᱚᱞᱮ ᱡᱟᱦᱟᱸ ᱨᱮᱜᱮ ᱵᱚᱱ ᱧᱮᱞ ᱮᱫᱟ ᱡᱮ ᱞᱟᱥᱴ ᱨᱮ ᱛᱤᱱᱟᱹᱜ ᱦᱩᱭᱩᱜ ᱠᱟᱱᱟ? ᱞᱟᱥᱴ ᱨᱮ ᱱᱚᱰᱮ ᱵᱚᱱ ᱧᱮᱞᱮᱫ ᱜᱮᱭᱟ ᱡᱮ 2 ᱟᱨ 1, ᱢᱟᱱᱮ ᱞᱟᱥᱴ ᱨᱮ 2 ᱢᱮᱱᱟᱜ ᱟᱠᱟᱫᱟ᱾ ᱛᱟᱦᱚᱞᱮ ᱱᱚᱰᱮ ᱚᱠᱟᱴᱟᱜ ᱨᱮᱦᱚᱸ ᱞᱟᱥᱴ ᱨᱮ 2 ᱵᱟᱹᱱᱩᱜ ᱟᱠᱟᱫᱟ, ᱛᱟᱦᱚᱞᱮ ᱢᱤᱫᱴᱮᱱ ᱨᱮᱜᱮ 2 ᱢᱮᱱᱟᱜ ᱟᱠᱟᱫᱟ, ᱚᱱᱟᱜᱮ ᱮᱱᱥᱟᱨ ᱦᱩᱭᱩᱜ ᱛᱟᱵᱚᱱᱟ ᱚᱯᱥᱮᱱ ᱥᱤ᱾ ᱟᱪᱪᱷᱟ, ᱱᱚᱣᱟ ᱠᱚᱨᱟᱣ ᱠᱟᱛᱮ ᱞᱟᱹᱭ ᱛᱟᱵᱚᱱ ᱯᱮ ᱚᱠᱟᱴᱟᱜ ᱦᱩᱭᱩᱜᱼᱟ᱾ 10% হারে 15,000 টাকা নিয়োজিত করলে 1 বছরে সুদে আসলে কত টাকা হবে, যখন সুদ 6 মাস অন্তর দেওয়া হয়? ᱠᱷᱟᱴᱚ ᱠᱟᱛᱮ ᱞᱟᱹᱭ ᱛᱟᱵᱚᱱ ᱯᱮ᱾ ᱡᱮᱦᱮᱛᱩ ᱥᱩᱫ ᱛᱤᱱᱟᱹᱜ ᱢᱟᱥ ᱨᱮᱱᱟᱜ ᱦᱩᱭᱩᱜ ᱠᱟᱱᱟ? 6 ᱢᱟᱥ ᱨᱮᱱᱟᱜ᱾ ᱛᱟᱦᱞᱮ ᱜᱚᱴᱟ ᱵᱚᱪᱷᱚᱨ ᱨᱮ ᱛᱤᱱᱟᱹᱜ ᱯᱚᱨᱵᱚ ᱦᱩᱭᱩᱜᱼᱟ? ᱜᱚᱴᱟ ᱵᱚᱪᱷᱚᱨ, ᱢᱟᱱᱮ 1 ᱵᱚᱪᱷᱚᱨ ᱢᱟᱱᱮ 12 ᱢᱟᱥ᱾ ᱛᱟᱦᱞᱮ 6 ᱢᱟᱥ ᱚᱱᱛᱚᱨ ᱡᱩᱫᱤ ᱦᱩᱭᱩᱜᱼᱟ, ᱛᱟᱦᱚᱞᱮ 1 ᱵᱚᱪᱷᱚᱨ ᱨᱮ ᱛᱤᱱᱟᱹᱜ ᱯᱚᱨᱵᱚ ᱦᱩᱭᱩᱜ ᱠᱟᱱᱟ? ᱵᱟᱨᱭᱟ᱾ ᱟᱪᱪᱷᱟ, ᱱᱚᱜᱼᱚᱭ ᱡᱟᱦᱟᱸ ᱯᱟᱨᱥᱮᱱᱴᱮᱡᱽ ᱡᱟᱦᱟᱸ ᱢᱮᱱᱟᱜ ᱟᱠᱟᱫᱟ 10%, ᱚᱱᱟ ᱫᱚ ᱵᱟᱨᱥᱤᱠ ᱥᱩᱫ ᱨᱮ ᱛᱟᱦᱮᱸ ᱠᱟᱱᱟ, ᱠᱤᱱᱛᱩ ᱡᱚᱠᱷᱚᱱ 6 ᱢᱟᱥ ᱨᱮ ᱧᱟᱢᱟᱭ, ᱛᱟᱦᱞᱮ ᱩᱱ ᱫᱚ ᱚᱱᱟ ᱫᱚ ᱯᱟᱨᱥᱮᱱᱴᱮᱡᱽ ᱛᱤᱱᱟᱹᱜ ᱫᱤᱱ ᱵᱷᱟᱜᱚᱜᱼᱟ, ᱛᱤᱱᱟᱹᱜ ᱯᱚᱨᱵᱚ ᱢᱮᱱᱟᱜ ᱟᱠᱟᱫᱟ, ᱤᱱᱟᱹᱜ ᱛᱮ ᱵᱷᱟᱜᱚᱜᱼᱟ ᱟᱨᱠᱤ᱾ 10% ᱢᱮᱱᱟᱜ ᱟᱠᱟᱫᱟ, ᱟᱨ 1 ᱵᱚᱪᱷᱚᱨ ᱨᱮ ᱛᱤᱱᱟᱹᱜ ᱯᱚᱨᱵᱚ ᱢᱮᱱᱟᱜᱼᱟ? ᱵᱟᱨᱭᱟ ᱯᱚᱨᱵᱚ ᱢᱮᱱᱟᱜᱼᱟ, ᱛᱟᱦᱞᱮ ᱩᱱ ᱫᱚ ᱯᱟᱨᱥᱮᱱᱴᱮᱡᱽ ᱦᱚᱸ ᱦᱟᱹᱴᱤᱧᱚᱜᱼᱟ 2 ᱛᱮ, ᱛᱟᱦᱞᱮ ᱴᱳᱴᱟᱞ ᱦᱩᱭᱩᱜ ᱛᱟᱵᱚᱱᱟ ᱩᱱ ᱫᱚ 5%᱾ ᱪᱮᱫ ᱠᱷᱚᱡ ᱠᱟᱱᱟ? ᱡᱮ ᱥᱩᱫᱮ ᱟᱥᱚᱞᱮ ᱛᱤᱱᱟᱹᱜ ᱦᱩᱭᱩᱜᱼᱟ? ᱟᱪᱪᱷᱟ, ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ᱾ 5% ᱢᱟᱱᱮ ᱦᱩᱭᱩᱜ ᱠᱟᱱᱟ ᱛᱤᱱᱟᱹᱜ? 1/20᱾ 1/20᱾ ᱛᱟᱦᱞᱮ ᱯᱨᱚᱛᱷᱚᱢ 6 ᱢᱟᱥᱮ ᱨᱮᱱᱟᱜ ᱢᱩᱞᱫᱷᱚᱱ ᱡᱩᱫᱤ 20 ᱦᱩᱭᱩᱜᱼᱟ, ᱛᱟᱦᱞᱮ ᱥᱩᱫᱮ ᱟᱥᱚᱞᱮ 20 ᱠᱷᱚᱱᱟᱜ ᱛᱤᱱᱟᱹᱜ ᱦᱩᱭᱩᱜ ᱠᱟᱱᱟ? 21᱾ ᱛᱟᱨᱯᱚᱨᱮ 6 ᱢᱟᱥ 20 ᱠᱷᱚᱱᱟᱜ 21᱾ ᱛᱤᱱᱟᱹᱜ ᱦᱩᱭᱩᱜ ᱠᱟᱱᱟ ᱱᱚᱰᱮ? 400᱾ ᱟᱨ ᱱᱚᱣᱟ ᱫᱚ ᱛᱤᱱᱟᱹᱜ ᱦᱩᱭᱩᱜ ᱠᱟᱱᱟ? 440᱾ ᱛᱟᱦᱞᱮ 400 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 15,000᱾ ᱛᱟᱦᱞᱮ 441 ᱡᱟᱭᱜᱟ ᱨᱮ ᱛᱤᱱᱟᱹᱜ ᱦᱩᱭᱩᱜᱼᱟ? ᱮᱠ ᱮᱠ ᱤᱭᱩᱱᱤᱴ ᱡᱚᱠᱷᱚᱱ ᱵᱚᱱ ᱩᱰᱩᱠᱟ, ᱛᱟᱦᱞᱮ ᱱᱚᱣᱟ 15,000 ᱛᱤᱱᱟᱹᱜ ᱛᱮ ᱦᱟᱹᱴᱤᱧᱚᱜᱼᱟ? 400 ᱛᱮ ᱵᱷᱟᱜᱚᱜᱼᱟ᱾ ᱛᱟᱦᱞᱮ ᱛᱤᱱᱟᱹᱜ ᱤᱭᱩᱱᱤᱴ ᱮ ᱠᱷᱚᱡ ᱠᱟᱱᱟ? 441᱾ ᱛᱟᱦᱞᱮ ᱤᱱᱴᱩ 441᱾ ᱚᱯᱥᱮᱱ ᱮ ᱜᱚᱝᱠᱮ᱾ ᱛᱟᱦᱚᱞᱮ ᱛᱤᱱᱟᱹᱜ ᱦᱩᱭᱩᱜ ᱠᱟᱱᱟ? Option A. ᱟᱪᱪᱷᱟ, ᱪᱮᱫ ᱞᱮᱠᱟ ᱥᱚᱦᱚᱡ ᱛᱮᱵᱚᱱ ᱠᱚᱨᱟᱣ ᱫᱟᱲᱮᱭᱟᱜ ᱠᱮᱭᱟ ᱱᱚᱣᱟ ᱫᱚ? ᱟᱨᱚ 0 0 ᱵᱚᱱ ᱠᱮᱱᱥᱮᱞ, ᱡᱩᱫᱤ ᱵᱚᱱ ᱠᱮᱱᱥᱮᱞ ᱠᱟᱜᱼᱟ, ᱛᱟᱦᱚᱞᱮ ᱞᱟᱛᱟᱨ ᱨᱮ ᱛᱤᱱᱟᱹᱜ ᱢᱮᱱᱟᱜ ᱟᱠᱟᱫᱟ? 4᱾ 4᱾ ᱟᱪᱪᱷᱟ, ᱞᱟᱛᱟᱨ ᱨᱮ ᱡᱚᱠᱷᱚᱱ 4 ᱛᱟᱦᱮᱱᱟ, ᱛᱟᱦᱞᱮ ᱛᱤᱱᱟᱹᱜ ᱛᱮᱵᱚᱱ ᱜᱩᱱ ᱠᱟᱜ ᱞᱮᱠᱷᱟᱱ ᱞᱟᱛᱟᱨ ᱨᱮ 0 ᱦᱩᱭᱩᱜᱼᱟ, ᱡᱟᱦᱟᱸ ᱫᱚ ᱰᱤᱡᱤᱴᱟᱞ ᱥᱟᱢ ᱨᱮᱵᱚᱱ ᱠᱚᱨᱟᱣᱟ, ᱡᱩᱫᱤ ᱵᱚᱱ ᱰᱤᱡᱤᱴ ᱥᱟᱢ ᱨᱮᱵᱚᱱ ᱠᱚᱨᱟᱣᱟ, ᱛᱟᱦᱞᱮ ᱠᱷᱟᱱ ᱛᱤᱱᱟᱹᱜ ᱛᱮᱵᱚᱱ ᱜᱩᱱᱟ 4 ᱛᱟᱦᱮᱱ ᱠᱷᱟᱱ ᱫᱚ? 4 7 28, 4 ᱤᱱᱴᱩ 7, 4 ᱤᱱᱴᱩ 7 ᱢᱟᱱᱮ ᱛᱤᱱᱟᱹᱜ ᱦᱩᱭᱩᱜ ᱠᱟᱱᱟ? 4 7 28, ᱢᱟᱱᱮ ᱦᱩᱭᱩᱜ ᱠᱟᱱ ᱛᱟᱵᱚᱱᱟ 28, ᱢᱟᱱᱮ 2 ᱟᱨ 8, ᱢᱟᱱᱮ 2 ᱟᱨ 8 ᱵᱚᱱ ᱡᱳᱜ ᱞᱮᱠᱷᱟᱱ ᱛᱤᱱᱟᱹᱜ ᱦᱩᱭᱩᱜᱼᱟ? 10, ᱢᱟᱱᱮ ᱰᱤᱡᱤᱴ ᱥᱟᱢ ᱦᱩᱭᱩᱜ ᱠᱟᱱᱟ 1 ᱟᱨ 0 ᱢᱟᱱᱮ ᱦᱩᱭᱩᱜ ᱠᱟᱱᱟ ᱛᱤᱱᱟᱹᱜ? 1᱾ ᱛᱟᱦᱞᱮ ᱱᱚᱣᱟ ᱫᱚ ᱪᱮᱛᱟᱱ ᱨᱮᱦᱚᱸ 7 ᱛᱮ ᱡᱩᱫᱤ ᱵᱚᱱ ᱜᱩᱱᱟ, ᱞᱟᱛᱟᱨ ᱨᱮᱦᱚᱸ 7 ᱛᱮ ᱡᱩᱫᱤ ᱵᱚᱱ ᱜᱩᱱᱟ, ᱛᱟᱦᱞᱮ ᱰᱤᱡᱤᱴ ᱥᱟᱢ ᱦᱩᱭᱩᱜ ᱠᱟᱱᱟ 1᱾ ᱛᱟᱦᱚᱞᱮ ᱠᱷᱟᱱ ᱧᱮᱞᱟᱵᱚᱱ, ᱡᱟᱦᱟᱸ ᱨᱮ ᱰᱤᱡᱤᱴ ᱥᱟᱢ ᱛᱤᱱᱟᱹᱜ ᱦᱩᱭᱩᱜᱼᱟ, ᱱᱚᱰᱮ ᱡᱩᱫᱤ ᱵᱚᱱ ᱡᱳᱜᱟ, 4 5 9, 4 4 8 ᱟᱨ 1 9, ᱢᱟᱱᱮ 9 ᱠᱤᱝᱵᱟ 0᱾ ᱛᱟᱦᱞᱮ ᱡᱟᱦᱟᱸᱴᱟᱜ ᱜᱮ 9 ᱠᱤᱝᱵᱟ 0 ᱦᱩᱭᱩᱜᱼᱟ, ᱚᱱᱟᱜᱮ ᱮᱱᱥᱟᱨ ᱦᱩᱭᱩᱜ ᱛᱟᱵᱚᱱᱟ᱾ ᱢᱟᱱᱮ 9 ᱠᱤᱝᱵᱟ 0 ᱛᱮᱵᱚᱱ ᱡᱟᱦᱟᱸᱴᱟᱜ ᱛᱮᱵᱚᱱ ᱜᱩᱱ ᱞᱮᱠᱷᱟᱱ ᱜᱮ ᱟᱫᱚ ᱚᱱᱟ ᱫᱚ ᱪᱮᱫ ᱦᱩᱭᱩᱜᱼᱟ? ᱡᱮ ᱤᱱᱟᱹᱜ ᱜᱮ ᱦᱩᱭᱩᱜᱼᱟ, 9 ᱠᱤᱝᱵᱟ ᱡᱮᱠᱳᱱᱳ ᱱᱟᱢᱵᱟᱨ ᱜᱮ ᱡᱩᱫᱤ 0 ᱛᱮᱵᱚᱱ ᱜᱩᱱᱟ, ᱛᱟᱦᱞᱮ ᱠᱷᱟᱱ 0 ᱜᱮ ᱦᱩᱭᱩᱜᱼᱟ᱾ ᱛᱟᱦᱞᱮ ᱱᱚᱰᱮ ᱵᱚᱱ ᱧᱮᱞᱟ, ᱡᱟᱦᱟᱸᱴᱟᱜ ᱨᱮᱜᱮ ᱰᱤᱡᱤᱴ ᱥᱟᱢ 0 ᱦᱩᱭᱩᱜᱼᱟ, ᱛᱟᱦᱞᱮ ᱮᱱᱥᱟᱨ ᱫᱚ ᱚᱱᱟ ᱜᱮ ᱦᱩᱭᱩᱜ ᱛᱟᱵᱚᱱᱟ᱾ ᱟᱪᱪᱷᱟ, ᱚᱯᱥᱮᱱ ᱠᱚ ᱱᱟᱥᱮᱱᱟᱜ ᱤᱧ ᱧᱮᱞ ᱮᱫᱟ ᱴᱮᱥᱴ ᱠᱟᱛᱮ, ᱡᱮ ᱚᱯᱥᱮᱱ ᱮ ᱡᱩᱫᱤ ᱵᱚᱱ ᱧᱮᱞᱟ, ᱛᱟᱦᱞᱮ 1 ᱟᱨ 6 7, 7 ᱟᱨ 3 10, 10 ᱟᱨ 5 15, 15 ᱢᱟᱱᱮ 6᱾ 6 ᱮᱠᱮ 7, 3 10, 10 ᱟᱨ 5 15, 15 ᱢᱟᱱᱮ ᱦᱩᱭᱩᱜ ᱠᱟᱱᱟ, 15 ᱢᱟᱱᱮ ᱦᱩᱭᱩᱜ ᱠᱟᱱᱟ 6, ᱟᱨ 6 7 13, 13 ᱢᱟᱱᱮ ᱦᱩᱭᱩᱜ ᱠᱟᱱᱟ 1 ᱟᱨ 3, ᱢᱟᱱᱮ 4 ᱟᱨ 5, ᱛᱟᱦᱞᱮ 9, ᱠᱤᱝᱵᱟ ᱰᱤᱡᱤᱴ ᱥᱟᱢ ᱦᱩᱭᱩᱜ ᱠᱟᱱᱟ 0᱾ ᱟᱪᱪᱷᱟ, ᱱᱚᱰᱮ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ, ᱦᱮᱸ, ᱡᱮ ᱰᱤᱡᱤᱴ ᱥᱟᱢ ᱡᱚᱠᱷᱚᱱ ᱜᱮᱵᱚᱱ ᱠᱚᱨᱟᱣᱟ, ᱡᱮᱢᱚᱱ 1 ᱟᱨ 6 ᱦᱩᱭᱩᱜ, 6 ᱟᱨ 1 7, 7 ᱟᱨ 5 ᱦᱩᱭᱩᱜ ᱠᱟᱱᱟ 12, 12, 12 ᱢᱟᱱᱮ ᱛᱤᱱᱟᱹᱜ? 1 ᱟᱨ 2 ᱢᱟᱱᱮ ᱦᱩᱭᱩᱜ ᱠᱟᱱᱟ 3, ᱟᱨ 3 ᱟᱨ 3 ᱦᱩᱭᱩᱜ ᱠᱟᱱᱟ ᱛᱤᱱᱟᱹᱜ? 6᱾ ᱢᱟᱱᱮ ᱡᱚᱠᱷᱚᱱ ᱜᱮ ᱵᱟᱹᱲᱛᱤ ᱤᱫᱤᱭᱟ, ᱛᱚᱠᱷᱚᱱ ᱟᱫᱚ ᱟᱨᱦᱚᱸ ᱵᱚᱱ ᱠᱟᱹᱴᱤᱡ ᱤᱫᱤᱭᱟ᱾ ᱡᱮᱢᱚᱱ 12, 13, 14, 15 ᱡᱟᱦᱟᱸ ᱛᱤᱱᱟᱹᱜ ᱜᱮ ᱦᱩᱭᱩᱜ ᱠᱟᱱᱟ, ᱛᱟᱦᱞᱮ ᱚᱱᱟ ᱟᱨᱦᱚᱸ ᱵᱚᱱ ᱡᱳᱜᱟ᱾ 12, 12 ᱢᱟᱱᱮ ᱦᱩᱭᱩᱜ ᱠᱟᱱᱟ ᱰᱤᱡᱤᱴ ᱥᱟᱢ ᱛᱤᱱᱟᱹᱜ? 3᱾ 3 ᱟᱨ 3, 3 ᱟᱨ 3 6᱾ ᱠᱤᱝᱵᱟ ᱱᱚᱰᱮ ᱡᱩᱫᱤ ᱵᱚᱱ ᱧᱮᱞᱟ, 3 ᱟᱨ 7 ᱟᱨ 3 10, ᱟᱨ ᱱᱚᱛᱮ ᱦᱩᱭᱩᱜ ᱠᱟᱱᱟ ᱛᱤᱱᱟᱹᱜ? 13, ᱢᱟᱱᱮ 4, 4 ᱟᱨ 5 ᱦᱩᱭᱩᱜ ᱠᱟᱱᱟ 9, ᱢᱟᱱᱮ ᱱᱚᱣᱟ ᱦᱩᱭᱩᱜ ᱠᱟᱱᱟ ᱰᱤᱡᱤᱴ ᱥᱟᱢ 9 ᱠᱤᱝᱵᱟ 0᱾ ᱟᱪᱪᱷᱟ, ᱟᱨᱚ ᱡᱩᱫᱤ ᱠᱚᱱᱴᱨᱟᱰᱤᱠᱴᱚᱜᱼᱟ, ᱚᱱᱟ ᱠᱷᱮᱛᱨᱮ ᱨᱮᱫᱚ ᱜᱩᱱ ᱞᱟᱜᱟᱣ ᱟᱵᱚᱱᱟ᱾ ᱟᱫᱚ ᱚᱠᱟᱴᱟᱜ ᱨᱮᱦᱚᱸ ᱰᱤᱡᱤᱴ ᱥᱟᱢ ᱫᱚ 9 ᱵᱟᱝ ᱦᱤᱡᱩᱜ ᱠᱟᱱᱟ ᱠᱤᱝᱵᱟ 0 ᱵᱟᱝ ᱦᱤᱡᱩᱜ ᱠᱟᱱᱟ, ᱛᱟᱦᱚᱞᱮ ᱠᱷᱟᱱ ᱫᱚ ᱚᱯᱥᱮᱱ A ᱜᱮ ᱥᱚᱴᱷᱤᱠ ᱟᱱᱥᱟᱨ ᱦᱩᱭᱩᱜᱼᱟ᱾ ᱟᱪᱪᱷᱟ, ᱱᱚᱣᱟ ᱠᱚ ᱠᱷᱮᱛᱨᱮ ᱫᱚ ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱪᱮᱫ ᱞᱮᱠᱟ? ᱛᱤᱱᱟᱹᱜ ᱢᱮᱱᱟᱜ ᱟᱠᱟᱫᱟ? ᱯᱟᱨᱥᱮᱱᱴᱮᱡᱽ ᱦᱩᱭᱩᱜ ᱠᱟᱱᱟ, ᱯᱟᱨᱥᱮᱱᱴᱮᱡᱽ 5%, ᱟᱨ ᱦᱩᱭᱩᱜ ᱠᱟᱱᱟ ᱛᱤᱱᱟᱹᱜ ᱯᱚᱨᱵᱚ ᱢᱮᱱᱟᱜ ᱟᱠᱟᱫᱟ? ᱫᱩᱴᱟ ᱯᱚᱨᱵᱚ ᱢᱮᱱᱟᱜ ᱟᱠᱟᱫᱟ᱾ ᱪᱮᱫ ᱠᱷᱚᱡ ᱠᱟᱱᱟᱭ? ᱡᱮ ᱥᱩᱫᱮ ᱟᱥᱚᱞᱮ ᱛᱤᱱᱟᱹᱜ ᱦᱩᱭᱩᱜᱼᱟ? ᱟᱪᱪᱷᱟ, ᱯᱚᱨᱵᱚ ᱥᱚᱝᱠᱷᱟ ᱢᱮᱱᱟᱜ ᱟᱠᱟᱫᱟ ᱵᱟᱨᱭᱟ, ᱟᱨ ᱥᱩᱫᱮᱨ ᱦᱟᱨ ᱛᱤᱱᱟᱹᱜ ᱵᱚᱱ ᱩᱰᱩᱠ ᱟᱠᱟᱫᱟ? ᱥᱩᱫᱮᱨ ᱦᱟᱨ ᱦᱩᱭᱩᱜ ᱠᱟᱱᱟ 5%᱾ ᱟᱪᱪᱷᱟ, 5% ᱢᱟᱱᱮ ᱛᱤᱱᱟᱹᱜ ᱵᱚᱱ ᱵᱟᱲᱟᱭᱟ? 5% ᱢᱟᱱᱮ ᱦᱩᱭᱩᱜ ᱠᱟᱱᱟ 1/20᱾ ᱟᱪᱪᱷᱟ, ᱢᱩᱞᱫᱷᱚᱱ ᱛᱤᱱᱟᱹᱜ ᱢᱮᱱᱟᱜ ᱟᱠᱟᱫᱟ? ᱢᱩᱞᱫᱷᱚᱱ ᱢᱮᱱᱟᱜ ᱟᱠᱟᱫᱟ, ᱢᱩᱞᱫᱷᱚᱱ ᱦᱩᱭᱩᱜ ᱠᱟᱱᱟ 15,000᱾ ᱛᱟᱦᱞᱮ 15,000, ᱚᱱᱟ ᱨᱮᱱᱟᱜ ᱯᱨᱚᱛᱷᱚᱢ ᱵᱚᱪᱷᱚᱨ 5% ᱥᱩᱫᱮ ᱧᱟᱢ ᱮᱫᱟ᱾ ᱢᱟᱱᱮ ᱱᱚᱣᱟ ᱫᱚ ᱰᱟᱭᱨᱮᱠᱴ ᱡᱩᱫᱤ ᱟᱵᱚ ᱥᱟᱠᱥᱮᱥᱤᱵᱷ, ᱢᱟᱱᱮ ᱡᱟᱦᱟᱸ ᱠᱨᱚᱢᱟᱜᱚᱛᱚ ᱡᱟᱦᱟᱸ ᱯᱟᱨᱥᱮᱱᱴᱮᱡᱽ ᱵᱟᱲᱦᱟᱜ ᱠᱟᱱᱟ, ᱚᱱᱠᱟ ᱡᱩᱫᱤ ᱵᱚᱱ ᱠᱚᱨᱟᱣᱟ, ᱛᱟᱦᱞᱮ ᱯᱨᱚᱛᱷᱚᱢ ᱵᱚᱪᱷᱚᱨ ᱛᱤᱱᱟᱹᱜ ᱮ ᱧᱟᱢᱟ? 20 ᱠᱷᱚᱱᱟᱜ ᱛᱤᱱᱟᱹᱜ ᱦᱩᱭᱩᱜᱼᱟ? 20 ᱠᱷᱚᱱᱟᱜ 21 ᱦᱩᱭᱩᱜᱼᱟ᱾ ᱛᱟᱨᱯᱚᱨᱮᱨ ᱵᱚᱪᱷᱚᱨ ᱦᱚᱸ ᱛᱤᱱᱟᱹᱜ ᱦᱩᱭᱩᱜᱼᱟ? 20 ᱠᱷᱚᱱᱟᱜ, ᱛᱟᱨᱯᱚᱨᱮ 6 ᱢᱟᱥ 20 ᱠᱷᱚᱱᱟᱜ 21᱾ ᱛᱟᱦᱞᱮ ᱱᱚᱝᱠᱟ ᱰᱟᱭᱨᱮᱠᱴ ᱜᱩᱱ ᱠᱟᱛᱮ ᱦᱚᱸᱵᱚᱱ ᱠᱚᱨᱟᱣ ᱫᱟᱲᱮᱭᱟᱜᱼᱟ᱾ ᱱᱚᱝᱠᱟ ᱯᱨᱚᱥᱮᱥ ᱵᱟᱝ ᱠᱟᱛᱮ ᱰᱟᱭᱨᱮᱠᱴ ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ, ᱡᱚᱠᱷᱚᱱ ᱥᱩᱫᱮ ᱟᱥᱚᱞᱮ ᱠᱷᱚᱡᱚᱜᱼᱟ᱾ ᱛᱟᱦᱞᱮ ᱮᱨᱯᱚᱨᱮ ᱵᱚᱱ ᱪᱤᱠᱟᱹᱭᱟ? ᱠᱟᱴᱟᱠᱟᱴᱤ ᱠᱮᱫ ᱜᱮᱵᱚᱱ, 0 0 ᱠᱮᱱᱥᱮᱞ᱾ ᱛᱟᱦᱞᱮ ᱞᱟᱛᱟᱨ ᱨᱮ ᱡᱚᱠᱷᱚᱱ ᱛᱤᱱᱟᱹᱜ ᱦᱩᱭᱩᱜ ᱠᱟᱱᱟ? 2 ᱫᱩᱜᱩᱱᱮ 4, 2 ᱫᱩᱜᱩᱱᱮ 4 ᱦᱩᱭᱩᱜ ᱠᱟᱱᱟ᱾ ᱛᱟᱦᱞᱮ ᱚᱱᱟ ᱠᱷᱮᱛᱨᱮ ᱨᱮᱫᱚ ᱡᱚᱠᱷᱚᱱ ᱰᱤᱡᱤᱴ ᱥᱟᱢ ᱵᱚᱱ ᱮᱯᱞᱟᱭᱟ, ᱛᱟᱦᱞᱮ ᱚᱸᱰᱮ ᱵᱚᱱ ᱪᱤᱠᱟᱹᱭᱟ? ᱡᱩᱫᱤ 4 ᱛᱟᱦᱮᱱᱟ, ᱛᱟᱦᱞᱮ ᱠᱷᱟᱱ 7 ᱫᱮᱵᱚᱱ ᱜᱩᱱᱟ, ᱟᱨ ᱡᱩᱫᱤ 7 ᱛᱟᱦᱮᱱᱟ, ᱛᱚᱵᱮ ᱩᱱ ᱨᱮᱫᱚ 4 ᱫᱤᱭᱮ ᱵᱚᱱ ᱜᱩᱱ ᱠᱟᱛᱮ ᱰᱤᱡᱤᱴ ᱥᱟᱢ ᱵᱚᱱ ᱩᱰᱩᱠ ᱫᱟᱲᱮᱭᱟᱜᱼᱟ᱾ ᱡᱮᱦᱮᱛᱩ ᱰᱤᱡᱤᱴ ᱥᱟᱢ ᱠᱷᱮᱛᱨᱮ ᱨᱮᱫᱚ ᱪᱤᱠᱟᱹᱭᱟᱵᱚᱱ? ᱞᱟᱛᱟᱨ ᱨᱮ ᱡᱟᱦᱟᱸ ᱦᱚᱨ ᱢᱮᱱᱟᱜ ᱟᱠᱟᱫᱟ, ᱚᱱᱟ ᱡᱟᱛᱮ 1 ᱦᱩᱭᱩᱜ ᱪᱟᱹᱦᱤ, 0 ᱵᱟᱝ ᱦᱩᱭ ᱠᱟᱛᱮ, ᱢᱟᱱᱮ 0 ᱫᱚ ᱛᱤᱱ ᱦᱚᱸ ᱵᱟᱝ ᱦᱩᱭᱩᱜ ᱪᱟᱹᱦᱤ᱾ ᱚᱱᱟ ᱫᱚ ᱪᱤᱠᱟᱹᱭᱟᱵᱚᱱ ᱡᱮ ᱞᱟᱛᱟᱨ ᱨᱮ ᱡᱟᱛᱮ 1 ᱦᱩᱭᱩᱜᱼᱟ, ᱚᱱᱟ ᱠᱟᱭᱛᱮ ᱡᱮᱦᱮᱛᱩ 4 ᱦᱩᱭᱩᱜ ᱠᱟᱱᱟ, ᱛᱟᱦᱞᱮ 4 ᱫᱚ 7 ᱛᱮᱵᱚᱱ ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 28᱾ ᱛᱟᱦᱞᱮ 28 ᱨᱮᱱᱟᱜ ᱰᱤᱡᱤᱴ ᱥᱟᱢ ᱦᱩᱭᱩᱜ ᱠᱟᱱᱟ 1᱾ আচ্ছা, নেক্সট কোশ্চেন ᱢᱮᱱᱟᱜ ᱟᱠᱟᱫᱟ, 6 মাস অন্তর সুদ দেওয়া হলে 1000 টাকার 20% হারে 6 মাসে, 18 মাসের সুদ কত হবে? ᱟᱪᱪᱷᱟ, ᱱᱟᱥᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ᱾ 331 ᱜᱚᱢᱠᱮ᱾ 331᱾ ᱟᱪᱪᱷᱟ, 331᱾ ᱛᱟᱦᱞᱮ ᱠᱷᱟᱱ ᱟᱫᱚ ᱪᱮᱫ ᱞᱮᱠᱟ ᱡᱮ ᱱᱚᱜᱼᱚᱭ ᱞᱟᱝ ᱡᱮ ᱡᱮᱦᱮᱛᱩ 6%, 6 ᱢᱟᱥ ᱚᱱᱛᱚᱨ, ᱛᱟᱦᱞᱮ 20% ᱦᱟᱨ ᱛᱮ, ᱛᱟᱦᱞᱮ ᱠᱷᱟᱱ 1 ᱵᱚᱪᱷᱚᱨ ᱨᱮ ᱛᱤᱱᱟᱹᱜ ᱯᱚᱨᱵᱚ ᱦᱩᱭᱩᱜ ᱠᱟᱱᱟ? ᱫᱩᱭᱴᱟ ᱯᱚᱨᱵᱚ ᱦᱩᱭᱩᱜ ᱠᱟᱱᱟ᱾ ᱛᱟᱦᱞᱮ 800, ᱛᱟᱦᱞᱮ ᱫᱩᱭᱴᱟ ᱯᱚᱨᱵᱚ, ᱢᱟᱱᱮ ᱡᱮᱦᱮᱛᱩ 20% ᱢᱮᱱᱟᱜ ᱟᱠᱟᱫᱟ, ᱛᱟᱦᱞᱮ 20% ᱵᱟᱨᱭᱟ ᱯᱚᱨᱵᱚ ᱨᱮ ᱦᱟᱹᱴᱤᱧᱚᱜᱼᱟ, ᱛᱟᱦᱞᱮ ᱦᱩᱭᱩᱜ ᱠᱟᱱᱟ 10%᱾ ᱛᱟᱦᱞᱮ ᱛᱤᱱᱟᱹᱜ ᱢᱟᱥ ᱢᱮᱱᱟᱜ ᱟᱠᱟᱫᱟ? 18 ᱢᱟᱥ᱾ ᱛᱟᱦᱞᱮ 18 ᱢᱟᱥ 6, ᱢᱟᱱᱮ ᱛᱤᱱᱴᱟ ᱯᱚᱨᱵᱚ ᱦᱩᱭᱩᱜ ᱠᱟᱱᱟ᱾ ᱟᱪᱪᱷᱟ, 10% ᱢᱟᱱᱮ ᱪᱮᱫ ᱵᱚᱱ ᱵᱟᱲᱟᱭᱟ? 10% ᱢᱟᱱᱮ 1/10᱾ ᱛᱟᱦᱞᱮ 10 ᱠᱷᱚᱱᱟᱜ 11 ᱦᱩᱭᱩᱜᱼᱟ, ᱛᱟᱨᱯᱚᱨᱮ 6 ᱢᱟᱥ 10 ᱠᱷᱚᱱᱟᱜ 11, ᱛᱟᱨᱯᱚᱨᱮ 6 ᱢᱟᱥ 10 ᱠᱷᱚᱱᱟᱜ 11᱾ ᱛᱟᱦᱞᱮ ᱱᱚᱰᱮ ᱛᱤᱱᱟᱹᱜ ᱦᱩᱭᱩᱜ ᱠᱟᱱᱟ? 1000, ᱟᱨ ᱱᱚᱛᱮ ᱦᱩᱭᱩᱜ ᱠᱟᱱᱟ 1331᱾ ᱛᱟᱦᱞᱮ ᱥᱩᱫ ᱦᱩᱭᱩᱜ ᱠᱟᱱᱟ ᱛᱤᱱᱟᱹᱜ? 331᱾ ᱛᱟᱦᱞᱮ ᱢᱩᱞᱫᱷᱚᱱ 1000 ᱜᱮ ᱮᱢ ᱢᱮᱱᱟᱜ ᱟᱠᱟᱫᱟ, ᱛᱟᱦᱞᱮ ᱥᱩᱫ ᱛᱤᱱᱟᱹᱜ ᱦᱩᱭᱩᱜ ᱛᱟᱵᱚᱱᱟ? 331 ᱴᱟᱠᱟ᱾ ᱟᱪᱪᱷᱟ, ᱞᱟᱹᱭ ᱛᱟᱵᱚᱱ ᱯᱮ ᱱᱚᱣᱟ ᱦᱩᱭᱩᱜ᱾ কত টাকার বার্ষিক 5% হারে 2 বছরের চক্রবৃদ্ধি সুদ 615 টাকা? 5%, 5% ᱢᱟᱱᱮ ᱦᱩᱭᱩᱜ ᱠᱟᱱᱟ 1/20᱾ 2 ᱵᱚᱪᱷᱚᱨᱮ ᱠᱷᱚᱡ ᱠᱟᱱᱟ, ᱛᱟᱦᱞᱮ ᱛᱤᱱᱟᱹᱜ ᱦᱩᱭᱩᱜ ᱠᱟᱱᱟ? 20 ᱠᱷᱚᱱᱟᱜ 21, ᱫᱤᱛᱤᱭᱚ ᱵᱚᱪᱷᱚᱨ 20 ᱠᱷᱚᱱᱟᱜ 21 ᱦᱩᱭᱩᱜᱼᱟ᱾ ᱟᱪᱪᱷᱟ, ᱛᱟᱦᱞᱮ ᱛᱤᱱᱟᱹᱜ ᱦᱩᱭᱩᱜ ᱠᱟᱱᱟ? 400, ᱟᱨ ᱱᱚᱣᱟ ᱫᱚ 21 ᱜᱩণᱤᱛ 21 ᱢᱟᱱᱮ 441᱾ ᱥᱩᱫ ᱛᱤᱱᱟᱹᱜ? 441, ᱢᱟᱱᱮ ᱥᱩᱫ ᱦᱩᱭᱩᱜ ᱠᱟᱱᱟ 41 ᱤᱭᱩᱱᱤᱴ᱾ ᱛᱟᱦᱞᱮ 41 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ ᱥᱩᱫ? 615 ᱴᱟᱠᱟ᱾ ᱛᱟᱦᱞᱮ 41 ᱤᱭᱩᱱᱤᱴ ᱡᱟᱭᱜᱟ ᱨᱮ ᱢᱮᱱᱟᱜ ᱟᱠᱟᱫᱟ 615 ᱴᱟᱠᱟ᱾ ᱛᱟᱦᱞᱮ ᱪᱮᱫ ᱢᱮᱱᱫᱟᱭ ᱡᱮ ᱟᱥᱚᱞ ᱛᱤᱱᱟᱹᱜ ᱦᱩᱭᱩᱜᱼᱟ? ᱚᱯᱥᱮᱱ ᱮ ᱜᱚᱝᱠᱮ᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ ᱱᱚᱰᱮ? 4, 15᱾ 15 ᱦᱩᱭᱩᱜ ᱠᱟᱱᱟ, 4 15 60, 15᱾ ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ 15 ᱴᱟᱠᱟ᱾ ᱛᱟᱦᱞᱮ 400 ᱤᱭᱩᱱᱤᱴ, 400 ᱤᱱᱴᱩ 15, ᱢᱟᱱᱮ 4 15 60, ᱢᱟᱱᱮ 6000 ᱴᱟᱠᱟ᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, 6 ᱱᱟᱢᱵᱟᱨ ᱥᱮᱢ ᱜᱮ ᱢᱮᱱᱟᱜ ᱟᱠᱟᱫᱟ, ᱠᱚᱨᱟᱣ ᱫᱟᱲᱮᱭᱟᱜᱼᱟ ᱵᱚᱱ, ᱵᱟᱝ ᱥᱮ ᱮᱠᱤ ᱫᱚ ᱵᱟᱹᱱᱩᱜ ᱟᱠᱟᱫᱟ᱾ ᱞᱟᱹᱭ ᱫᱟ, ᱵᱟᱨᱥᱤᱠ ᱠᱚᱛᱚ ᱯᱟᱨᱥᱮᱱᱴ ᱦᱟᱨᱮ ᱥᱩᱫᱮ 3000 ᱴᱟᱠᱟᱨ 2 ᱵᱚᱪᱷᱚᱨᱮᱨ ᱪᱚᱠᱨᱚᱵᱨᱤᱫᱽᱫᱷᱤ ᱥᱩᱫ ᱮᱛᱚ ᱴᱟᱠᱟ ᱦᱚᱵᱮ? ᱟᱪᱪᱷᱟ, ᱱᱚᱰᱮ ᱫᱚ ᱪᱮᱫ ᱠᱷᱚᱡ ᱠᱟᱱᱟ? ᱡᱮ ᱥᱩᱫᱮᱨ ᱦᱟᱨ ᱛᱤᱱᱟᱹᱜ ᱦᱩᱭᱩᱜᱼᱟ? ᱟᱪᱪᱷᱟ, ᱱᱚᱝᱠᱟᱱᱟᱜ ᱫᱚᱵᱚᱱ ᱪᱤᱠᱟᱹᱭᱟ, ᱥᱩᱫᱮᱨ ᱦᱟᱨ ᱡᱚᱠᱷᱚᱱ ᱩᱰᱩᱠ ᱢᱮᱱᱫᱟ, ᱛᱤᱱᱟᱹᱜ ᱢᱮᱱᱟᱜ ᱟᱠᱟᱫᱟ? 3000᱾ ᱟᱥᱚᱞ ᱢᱮᱱᱟᱜ ᱟᱠᱟᱫᱟ ᱛᱤᱱᱟᱹᱜ? 3000᱾ ᱥᱩᱫ, ᱪᱚᱠᱨᱚᱵᱨᱤᱫᱽᱫᱷᱤ ᱥᱩᱫ ᱦᱩᱭ ᱠᱟᱱᱟ ᱛᱤᱱᱟᱹᱜ? 307 ᱴᱟᱠᱟ 50 ᱯᱚᱭᱥᱟ᱾ ᱛᱟᱦᱞᱮ ᱥᱩᱫᱮ ᱟᱥᱚᱞᱮ ᱛᱤᱱᱟᱹᱜ ᱦᱩᱭᱩᱜᱼᱟ? 3000 ᱴᱟᱠᱟ᱾ ᱟᱨ ᱥᱩᱫ ᱦᱩᱭ ᱠᱟᱱᱟ 307 ᱴᱟᱠᱟ 50 ᱯᱚᱭᱥᱟ᱾ ᱛᱟᱦᱞᱮ ᱥᱩᱫᱮ ᱟᱥᱚᱞᱮ ᱦᱩᱭᱩᱜ ᱛᱟᱵᱚᱱᱟ 307 5, 3307 ᱴᱟᱠᱟ 50 ᱯᱚᱭᱥᱟ᱾ ᱟᱪᱪᱷᱟ, ᱱᱚᱣᱟ ᱠᱚ ᱠᱷᱮᱛᱨᱮ ᱨᱮᱫᱚ ᱵᱚᱱ ᱪᱤᱠᱟᱹᱭᱟ ᱡᱮ ᱱᱚᱜᱼᱚᱭ ᱱᱚᱣᱟ ᱡᱟᱦᱟᱸ ᱢᱮᱱᱟᱜ ᱟᱠᱟᱫᱟ ᱢᱩᱞᱫᱷᱚᱱ ᱟᱨ ᱥᱩᱫᱮ ᱟᱥᱚᱞ, ᱢᱩᱞᱫᱷᱚᱱ ᱛᱤᱱᱟᱹᱜ ᱢᱮᱱᱟᱜ ᱟᱠᱟᱫᱟ? 3000 ᱴᱟᱠᱟ᱾ ᱛᱚ ᱥᱩᱫᱮ ᱟᱥᱚᱞᱮ ᱦᱩᱭ ᱠᱟᱱᱟ 3307 ᱴᱟᱠᱟ 50 ᱯᱚᱭᱥᱟ᱾ ᱛᱟᱦᱞᱮ ᱱᱚᱣᱟ ᱨᱮᱱᱟᱜ ᱯᱨᱚᱛᱷᱚᱢ ᱫᱚᱵᱚᱱ ᱪᱤᱠᱟᱹᱭᱟ, ᱚᱱᱩᱯᱟᱛ ᱵᱚᱱ ᱩᱰᱩᱠᱟ᱾ ᱚᱱᱩᱯᱟᱛ ᱢᱟᱱᱮ ᱡᱩᱫᱤ ᱵᱚᱱ ᱧᱮᱞᱟ ᱡᱮ 3000 ᱟᱨ ᱛᱤᱱᱟᱹᱜ ᱦᱩᱭᱩᱜ ᱠᱟᱱᱟ? 3307 ᱴᱟᱠᱟ 50 ᱯᱚᱭᱥᱟ᱾ ᱛᱟᱦᱞᱮ ᱚᱱᱩᱯᱟᱛ ᱵᱚᱱ ᱠᱚᱨᱟᱣ ᱠᱟᱜ ᱢᱟ, ᱫᱚᱥᱚᱢᱤᱠ ᱡᱩᱫᱤ ᱵᱚᱱ ᱚᱪᱚᱜᱟ, ᱛᱟᱦᱞᱮ ᱪᱮᱛᱟᱱ ᱨᱮ ᱟᱨᱚ 10 ᱫᱤᱭᱮ ᱜᱩᱱᱚᱜᱼᱟ᱾ ᱠᱟᱴᱟᱠᱟᱴᱤ ᱠᱟᱛᱮ ᱵᱚᱱ ᱠᱟᱹᱴᱤᱡ ᱠᱟᱜ ᱢᱟ, 3 দিয়ে 1000, 10, আচ্ছা। 3কে যদি ᱵᱚᱱ ᱠᱟᱴᱟᱣ, 3 একে 3, 3 একে 3, ᱟᱪᱪᱷᱟ, 7 3 10, ᱟᱫᱚ ᱚᱱᱟ ᱠᱚ ᱡᱟᱭᱜᱟ ᱠᱚᱢ ᱥᱮ ᱠᱚᱢ 3 ᱫᱤᱱ᱾ 3 একে 3, 0, 3 দুগুণে 6, ᱟᱪᱪᱷᱟ, 3 পাঁচে 15, ᱟᱨᱚ ᱠᱟᱴᱟᱠᱟᱴᱤ ᱪᱟᱞᱟᱜᱼᱟ᱾ 5 ᱫᱤᱭᱮ ᱵᱚᱱ ᱠᱟᱴᱟ ᱠᱟᱜᱼᱟ, 25 ᱫᱤᱭᱮ ᱦᱚᱸ ᱠᱟᱴᱟ ᱪᱟᱞᱟᱜᱼᱟ᱾ 5 ᱫᱤᱭᱮᱧ ᱠᱟᱴᱟᱣ ᱮᱫᱟ, 5 ᱫᱩᱜᱩᱱᱮ 10, 5 ᱫᱩᱜᱩᱱᱮ 10, 5 ᱫᱩᱜᱩᱱᱮ 10, 0, 5 5 25᱾ ᱟᱪᱪᱷᱟ᱾ ᱟᱨᱦᱚᱸ 5 ᱫᱤᱭᱮ ᱠᱟᱴᱟᱜᱼᱟ᱾ 5 ᱫᱩᱜᱩᱱᱮ 10, 0, 0, 5 ᱪᱟᱨᱮ 20, 5 ᱪᱟᱨᱮ 20, 5 ᱮᱠᱮ 5᱾ ᱛᱟᱦᱚᱞᱮ ᱚᱱᱩᱯᱟᱛ ᱦᱩᱭᱩᱜ ᱠᱟᱱ ᱛᱟᱵᱚᱱᱟ 2 ᱫᱩᱜᱩᱱᱮ 4, ᱢᱟᱱᱮ 400 ᱟᱨ ᱦᱩᱭᱩᱜ ᱠᱟᱱᱟ 441᱾ ᱛᱟᱦᱚᱞᱮ ᱠᱟᱴᱟᱠᱟᱴᱤ ᱠᱟᱛᱮ ᱪᱮᱫ ᱚᱱᱩᱯᱟᱛ ᱛᱤᱱᱟᱹᱜ ᱦᱩᱭᱩᱜ ᱠᱟᱱᱟ? ᱡᱮ 400 ᱠᱷᱚᱱᱟᱜ 441 ᱦᱩᱭ ᱠᱟᱱᱟ᱾ ᱡᱮ ᱢᱩᱞᱫᱷᱚᱱ ᱡᱩᱫᱤ 400 ᱛᱟᱦᱮᱸ ᱠᱟᱱᱟ, ᱛᱟᱦᱚᱞᱮ ᱦᱩᱭ ᱠᱟᱱᱟ ᱛᱤᱱᱟᱹᱜ? 400, ᱥᱩᱫᱮ ᱢᱩᱞᱮ ᱦᱩᱭ ᱠᱟᱱᱟ 441᱾ ᱮᱨᱯᱚᱨᱮ ᱵᱚᱱ ᱪᱤᱠᱟᱹᱭᱟ, ᱡᱟᱦᱟᱸ ᱛᱤᱱᱟᱹᱜ ᱜᱮ ᱡᱮᱢᱚᱱ ᱡᱩᱫᱤ ᱡᱮᱦᱮᱛᱩ 2 ᱵᱚᱪᱷᱚᱨ ᱢᱮᱱᱟᱜᱼᱟ, ᱛᱟᱦᱚᱞᱮ 2 ᱵᱚᱪᱷᱚᱨ ᱠᱷᱮᱛᱨᱮ ᱫᱚᱵᱚᱱ ᱪᱤᱠᱟᱹᱭᱟ? ᱵᱚᱨᱜᱚᱢᱩᱞ ᱟᱵᱚᱱ᱾ ᱡᱩᱫᱤ 3 ᱵᱚᱪᱷᱚᱨ ᱛᱟᱦᱮᱱᱟ, ᱩᱱ ᱫᱚᱵᱚᱱ ᱜᱷᱚᱱᱚᱢᱩᱞ᱾ ᱛᱟᱦᱚᱞᱮ 2 ᱵᱚᱪᱷᱚᱨ ᱛᱟᱦᱚᱞᱮ ᱠᱷᱟᱱ ᱫᱚ ᱱᱚᱣᱟ ᱨᱮᱱᱟᱜ ᱵᱚᱨᱜᱚᱢᱩᱞ ᱞᱮᱠᱷᱟᱱ ᱛᱤᱱᱟᱹᱜ ᱦᱩᱭᱩᱜᱼᱟ? 400 ᱨᱮᱱᱟᱜ ᱵᱚᱨᱜᱚᱢᱩᱞ ᱦᱩᱭᱩᱜ ᱠᱟᱱᱟ 20, ᱟᱨ 441 ᱨᱮᱱᱟᱜ ᱵᱚᱨᱜᱚᱢᱩᱞ ᱦᱩᱭᱩᱜ ᱠᱟᱱᱟ ᱛᱤᱱᱟᱹᱜ? 21᱾ ᱛᱟᱦᱚᱞᱮ 20 ᱠᱷᱚᱱᱟᱜ ᱛᱤᱱᱟᱹᱜ ᱦᱩᱭ ᱠᱟᱱᱟ? 21 ᱦᱩᱭ ᱠᱟᱱᱟ ᱢᱤᱫ ᱵᱚᱪᱷᱚᱨ᱾ 20 ᱠᱷᱚᱱᱟᱜ 21 ᱦᱩᱭ ᱠᱟᱱᱟ᱾ ᱛᱟᱦᱚᱞᱮ ᱥᱩᱫ ᱛᱤᱱᱟᱹᱜ ᱮ ᱧᱟᱢ ᱠᱟᱫᱟ? 1 ᱴᱟᱠᱟ᱾ 1 ᱴᱟᱠᱟ ᱥᱩᱫ ᱮ ᱧᱟᱢ ᱠᱟᱫᱟ᱾ ᱛᱟᱦᱚᱞᱮ 1 ᱴᱟᱠᱟ ᱥᱩᱫ ᱮ ᱧᱟᱢ ᱠᱟᱫᱟ ᱛᱤᱱᱟᱹᱜ ᱨᱮ? 20 ᱨᱮ᱾ ᱛᱟᱦᱚᱞᱮ ᱯᱟᱨᱥᱮᱱᱴᱮᱡᱽ ᱠᱷᱟᱹᱛᱤᱨ ᱵᱚᱱ ᱪᱤᱠᱟᱹᱭᱟ? 100 ᱫᱤᱭᱮ ᱵᱚᱱ ᱜᱩᱱᱟ᱾ ᱛᱟᱦᱚᱞᱮ 20, 5 20 100, ᱢᱟᱱᱮ ᱛᱤᱱᱟᱹᱜ ᱯᱟᱨᱥᱮᱱᱴ ᱦᱩᱭᱩᱜᱼᱟ? 5%᱾ 5%᱾ ᱟᱪᱪᱷᱟ, ᱵᱩᱡᱷᱟᱹᱣ ᱧᱟᱢ ᱮᱱᱟ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱱᱚᱣᱟ ᱠᱚ ᱠᱷᱮᱛᱨᱮ ᱫᱚᱵᱚᱱ ᱪᱤᱠᱟᱹᱭᱟ ᱡᱮ ᱟᱥᱚᱞ ᱟᱨ ᱥᱩᱫᱮ ᱟᱥᱚᱞ ᱨᱮᱱᱟᱜ ᱡᱟᱦᱟᱸ, ᱢᱟᱱᱮ ᱟᱥᱚᱞ ᱟᱨ ᱥᱩᱫ ᱟᱥᱚᱞ ᱨᱮᱱᱟᱜ ᱯᱨᱚᱛᱷᱚᱢ ᱵᱚᱱ ᱪᱤᱠᱟᱹᱭᱟ ᱡᱮ ᱚᱱᱩᱯᱟᱛ ᱵᱚᱱ ᱩᱰᱩᱠᱟ᱾ ᱚᱱᱩᱯᱟᱛ ᱠᱟᱛᱮ ᱵᱚᱱ ᱠᱟᱹᱴᱤᱡ ᱞᱮᱠᱷᱟᱱ ᱧᱮᱞᱟᱵᱚᱱ ᱡᱮ ᱛᱤᱱᱟᱹᱜ ᱵᱚᱪᱷᱚᱨ ᱨᱮ ᱠᱟᱱᱟ, 2 ᱵᱚᱪᱷᱚᱨ ᱨᱮ ᱭᱟ 3 ᱵᱚᱪᱷᱚᱨ ᱨᱮ᱾ ᱛᱟᱦᱞᱮ 2 ᱵᱚᱪᱷᱚᱨ ᱨᱮ, ᱛᱟᱦᱞᱮ ᱠᱷᱟᱱ ᱫᱚ ᱵᱚᱨᱜᱚᱢᱩᱞ, 3 ᱵᱚᱪᱷᱚᱨ ᱡᱩᱫᱤ ᱛᱟᱦᱮᱸ ᱠᱚᱜᱼᱟ, ᱛᱟᱦᱞᱮ ᱠᱷᱟᱱ ᱫᱚ ᱜᱷᱚᱱᱚᱢᱩᱞ ᱵᱚᱱ ᱠᱚᱨᱟᱣ ᱠᱮᱭᱟ᱾ ᱛᱟᱦᱞᱮ ᱡᱮᱦᱮᱛᱩ 2 ᱵᱚᱪᱷᱚᱨ ᱠᱟᱱᱟ, ᱛᱟᱦᱞᱮ ᱵᱚᱨᱜᱚᱢᱩᱞ ᱠᱟᱛᱮ ᱵᱚᱱ ᱧᱮᱞ ᱠᱮᱫᱟ, ᱛᱟᱦᱞᱮ ᱢᱤᱫ ᱵᱚᱪᱷᱚᱨ ᱨᱮ ᱪᱤᱠᱟᱹᱣ ᱠᱟᱱᱟ? 20 ᱠᱷᱚᱱᱟᱜ 21 ᱦᱩᱭ ᱠᱟᱱᱟ᱾ ᱛᱟᱦᱞᱮ ᱢᱤᱫ ᱵᱚᱪᱷᱚᱨ ᱨᱮ 20 ᱠᱷᱚᱱᱟᱜ ᱡᱩᱫᱤ 21 ᱦᱩᱭᱩᱜᱼᱟ, ᱛᱟᱦᱞᱮ ᱥᱩᱫ ᱛᱤᱱᱟᱹᱜ ᱮ ᱧᱟᱢ ᱮᱫᱟ? 1 ᱴᱟᱠᱟ ᱥᱩᱫ ᱮ ᱧᱟᱢ ᱮᱫᱟ᱾ ᱢᱩᱞᱫᱷᱚᱱ ᱛᱤᱱᱟᱹᱜ ᱨᱮ? 20 ᱨᱮ᱾ ᱛᱟᱦᱞᱮ ᱯᱟᱨᱥᱮᱱᱴᱮᱡᱽ ᱠᱷᱟᱹᱛᱤᱨ, ᱛᱟᱦᱞᱮ 20 ᱨᱮᱱᱟᱜ ᱥᱩᱫ ᱛᱤᱱᱟᱹᱜ ᱦᱩᱭᱩᱜ ᱠᱟᱱᱟ? 1᱾ ᱛᱟᱦᱞᱮ ᱯᱟᱨᱥᱮᱱᱴᱮᱡᱽ ᱠᱷᱟᱹᱛᱤᱨ 100 ᱫᱤᱭᱮ ᱵᱚᱱ ᱜᱩᱱᱟ, ᱛᱟᱦᱞᱮ ᱴᱳᱴᱟᱞ ᱯᱟᱨᱥᱮᱱᱴᱮᱡᱽ ᱦᱩᱭᱱᱟ 5%᱾ ᱟᱪᱪᱷᱟ, 6 ᱢᱟᱥ ᱫᱚ ᱫᱮᱣᱟ ᱦᱩᱭᱩᱜᱼᱟ᱾ ᱟᱪᱪᱷᱟ, ᱱᱮᱠᱥᱴ ᱪᱮᱫ ᱢᱮᱱᱟᱜ ᱟᱠᱟᱫᱟ? ᱡᱮ 6 ᱢᱟᱥ ᱚᱱᱛᱚᱨ ᱥᱩᱫ ᱫᱮᱣᱟ ᱦᱚᱞᱮ ᱠᱚᱛᱚ ᱴᱟᱠᱟᱨ 20% ᱦᱟᱨᱮ 2 ᱵᱚᱪᱷᱚᱨᱮ ᱥᱩᱫᱮ ᱟᱥᱚᱞᱮ? ᱟᱪᱪᱷᱟ᱾ ᱢᱮᱱᱫᱟᱭ, 6 ᱢᱟᱥ ᱚᱱᱛᱚᱨ, 6 ᱢᱟᱥ ᱚᱱᱛᱚᱨ ᱥᱩᱫ ᱫᱮᱣᱟ ᱦᱚᱞᱮ ᱠᱚᱛᱚ ᱴᱟᱠᱟᱨ 20% ᱦᱟᱨᱮ 2 ᱵᱚᱪᱷᱚᱨᱮ ᱥᱩᱫᱮ ᱟᱥᱚᱞᱮ ᱤᱱᱟᱹᱜ ᱴᱟᱠᱟ ᱦᱩᱭᱩᱜᱼᱟ᱾ ᱛᱟᱦᱚᱞᱮ ᱪᱤᱠᱟᱹᱭᱟᱵᱚᱱ? 6 ᱢᱟᱥ ᱚᱱᱛᱚᱨ ᱛᱤᱱᱟᱹᱜ ᱦᱩᱭᱩᱜ ᱠᱟᱱᱟ? ᱛᱟᱦᱞᱮ 1 ᱵᱚᱪᱷᱚᱨ ᱨᱮ ᱛᱤᱱᱟᱹᱜ ᱯᱚᱨᱵᱚ ᱦᱩᱭᱩᱜᱼᱟ? 1 ᱵᱚᱪᱷᱚᱨ ᱢᱟᱱᱮ ᱦᱩᱭᱩᱜ ᱠᱟᱱᱟ ᱵᱟᱨᱭᱟ ᱯᱚᱨᱵᱚ᱾ ᱛᱟᱦᱞᱮ ᱡᱟᱦᱟᱸ ᱯᱟᱨᱥᱮᱱᱴᱮᱡᱽ ᱢᱮᱱᱟᱜ ᱟᱠᱟᱫᱟ 20%, ᱚᱱᱟ ᱫᱚ ᱵᱟᱨᱭᱟ ᱯᱚᱨᱵᱚ ᱨᱮ ᱦᱟᱹᱴᱤᱧᱚᱜᱼᱟ᱾ ᱢᱟᱱᱮ ᱴᱳᱴᱟᱞ ᱯᱟᱨᱥᱮᱱᱴᱮᱡᱽ ᱫᱚ ᱛᱚᱠᱷᱚᱱ ᱛᱤᱱᱟᱹᱜ ᱯᱟᱨᱥᱮᱱᱴ ᱠᱟᱛᱮ ᱦᱩᱭᱩᱜᱼᱟ? 10% ᱠᱟᱛᱮ᱾ ᱟᱪᱪᱷᱟ, 10% ᱠᱟᱛᱮ, ᱛᱟᱦᱞᱮ 2 ᱵᱚᱪᱷᱚᱨ ᱢᱮᱱᱟᱜ ᱟᱠᱟᱫᱟ, ᱛᱟᱦᱞᱮ ᱢᱟᱱᱮ 1 ᱵᱚᱪᱷᱚᱨ ᱨᱮ ᱡᱩᱫᱤ ᱵᱟᱨᱭᱟ ᱯᱚᱨᱵᱚ ᱦᱩᱭᱩᱜᱼᱟ, ᱛᱟᱦᱞᱮ 2 ᱵᱚᱪᱷᱚᱨ ᱢᱟᱱᱮ ᱴᱳᱴᱟᱞ ᱛᱤᱱᱟᱹᱜ ᱯᱚᱨᱵᱚ ᱦᱩᱭᱩᱜᱼᱟ? 2 ᱵᱚᱪᱷᱚᱨ ᱢᱟᱱᱮ ᱦᱩᱭᱩᱜ ᱛᱟᱵᱚᱱᱟ, 1 ᱵᱚᱪᱷᱚᱨ ᱡᱩᱫᱤ ᱵᱟᱨᱭᱟ ᱯᱚᱨᱵᱚ, ᱛᱟᱦᱞᱮ 2 ᱵᱚᱪᱷᱚᱨ ᱢᱟᱱᱮ 24 ᱢᱟᱥ, ᱛᱟᱦᱞᱮ 24/6 ᱢᱟᱱᱮ ᱛᱤᱱᱟᱹᱜ ᱯᱚᱨᱵᱚ ᱦᱩᱭᱩᱜᱼᱟ? ᱪᱟᱨᱴᱟ ᱯᱚᱨᱵᱚ ᱦᱩᱭᱩᱜᱼᱟ᱾ ᱪᱮᱫ ᱠᱷᱚᱡ ᱠᱟᱱᱟᱭ? ᱡᱮ ᱟᱥᱚᱞ ᱛᱤᱱᱟᱹᱜ ᱦᱩᱭᱩᱜᱼᱟ? ᱛᱟᱦᱞᱮ ᱯᱨᱚᱛᱷᱚᱢ, ᱟᱪᱪᱷᱟ, 10% ᱢᱟᱱᱮ 10% ᱨᱮᱱᱟᱜ ᱵᱷᱚᱜᱽᱱᱟᱝᱥᱚ 1/10᱾ ᱛᱟᱦᱞᱮ ᱯᱨᱚᱛᱷᱚᱢ 6 ᱢᱟᱥ 10 ᱠᱷᱚᱱᱟᱜ, 10 ᱨᱮᱱᱟᱜ 10% ᱥᱩᱫ ᱢᱟᱱᱮ 1 ᱨᱮᱱᱟᱜ ᱥᱩᱫ ᱮ ᱧᱟᱢ ᱮᱫᱟ᱾ ᱛᱟᱦᱞᱮ ᱯᱨᱚᱛᱷᱚᱢ 10 ᱠᱷᱚᱱᱟᱜ 11 ᱦᱩᱭᱩᱜᱼᱟ, ᱛᱟᱨᱯᱚᱨᱮ 6 ᱢᱟᱥ 10 ᱠᱷᱚᱱᱟᱜ 11 ᱦᱩᱭᱩᱜᱼᱟ, ᱛᱟᱨᱯᱚᱨᱮ 10 ᱠᱷᱚᱱᱟᱜ 11, ᱢᱟᱱᱮ ᱴᱳᱴᱟᱞ 2 ᱵᱚᱪᱷᱚᱨ, ᱢᱟᱱᱮ ᱪᱟᱨᱴᱟ ᱯᱚᱨᱵᱚ ᱦᱩᱭᱩᱜᱼᱟ, 10 ᱠᱷᱚᱱᱟᱜ 11᱾ ᱛᱟᱦᱞᱮ ᱱᱚᱛᱮ ᱛᱤᱱᱟᱹᱜ ᱦᱩᱭᱩᱜ ᱠᱟᱱ ᱛᱟᱵᱚᱱᱟ? ᱮᱠᱮᱨ ᱯᱚᱨᱮ ᱟᱥᱚᱞ ᱦᱩᱭᱩᱜ ᱠᱟᱱᱟ ᱟᱪᱪᱷᱟ, 121᱾ 1331 ᱜᱩᱱᱤᱛᱚ 11, ᱢᱟᱱᱮ 11 ᱛᱮ ᱡᱚᱠᱷᱚᱱ ᱠᱳᱱᱳ ᱥᱚᱝᱠᱷᱟ ᱵᱚᱱ ᱜᱩᱱᱟ, ᱛᱟᱦᱞᱮ ᱛᱤᱱᱟᱹᱜ ᱦᱩᱭᱩᱜᱼᱟ? ᱯᱨᱚᱛᱷᱚᱢ ᱨᱮ ᱪᱮᱫ ᱵᱚᱱ ᱚᱞᱟ? ᱯᱨᱚᱛᱷᱚᱢ ᱦᱩᱭᱩᱜ ᱠᱟᱱᱟ 1 ᱮᱠᱮ 1, ᱛᱟᱨᱯᱚᱨᱮ ᱦᱩᱭᱩᱜ ᱠᱟᱱᱟ 3 ᱟᱨ 1ᱮ 4, 3 ᱟᱨ 3 ᱡᱳᱜᱽ ᱞᱮᱠᱷᱟᱱ ᱵᱚ ᱛᱤᱱᱟᱹᱜ ᱦᱩᱭᱩᱜ ᱠᱟᱱᱟ? 6, 3 ᱟᱨ 1 ᱦᱩᱭᱩᱜ ᱠᱟᱱᱟ 4, ᱟᱨ ᱦᱩᱭᱩᱜ ᱠᱟᱱᱟ 1, ᱢᱟᱱᱮ 1 ᱜᱮ ᱦᱩᱭᱩᱜᱼᱟ᱾ 11 ᱛᱮ ᱡᱚᱠᱷᱚᱱ ᱠᱳᱱᱳ ᱥᱚᱝᱠᱷᱟ ᱵᱚᱱ ᱜᱩᱱ ᱞᱮᱠᱷᱟᱱ ᱪᱮᱫ ᱦᱩᱭᱩᱜᱼᱟ? ᱡᱮ ᱡᱮᱢᱚᱱ 100, ᱢᱚᱱᱮ ᱠᱚᱨᱚ 216 ᱢᱮᱱᱟᱜ ᱟᱠᱟᱫᱟ, ᱱᱚᱣᱟ 11 ᱛᱤᱧ ᱜᱩᱱᱟ᱾ ᱛᱟᱦᱞᱮ ᱪᱮᱫ ᱞᱮᱠᱟ ᱵᱚᱱ ᱜᱩᱱᱟ? ᱡᱮ ᱯᱨᱚᱛᱷᱚᱢ ᱡᱟᱦᱟᱸ ᱢᱮᱱᱟᱜ ᱟᱠᱟᱫᱟ ᱚᱱᱟ ᱜᱮᱵᱚᱱ ᱟᱬᱜᱚᱭ ᱢᱟ, 6 ᱢᱟᱱᱮ 6᱾ ᱛᱟᱦᱞᱮ 6 ᱟᱨ 1 ᱱᱚᱣᱟ ᱛᱮᱵᱚᱱ ᱡᱳᱜ ᱤᱫᱤ ᱢᱟ, 6 ᱟᱨ 1 ᱛᱤᱱᱟᱹᱜ ᱦᱩᱭᱩᱜ ᱠᱟᱱᱟ? 7, ᱢᱟᱱᱮ 7 ᱵᱚᱱ ᱚᱞᱟ᱾ 2 ᱢᱟᱱᱮ 1 ᱟᱨ 2 ᱵᱚᱱ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? ᱡᱮ 2 ᱟᱨ 1 3, ᱢᱟᱱᱮ 3 ᱜᱮ ᱦᱩᱭᱩᱜᱼᱟ᱾ ᱞᱟᱥᱴ ᱨᱮ ᱡᱟᱦᱟᱸ ᱢᱮᱱᱟᱜ ᱟᱠᱟᱫᱟ ᱚᱱᱟ ᱵᱚᱱ ᱟᱨᱚ ᱵᱚᱱ ᱟᱬᱜᱚ ᱠᱟᱜᱼᱟ᱾ ᱛᱟᱦᱞᱮ ᱚᱸᱰᱮ ᱛᱤᱱᱟᱹᱜ ᱦᱩᱭᱩᱜ ᱠᱟᱱᱟ ᱜᱩᱱ ᱠᱟᱛᱮ? 14641᱾ ᱛᱟᱦᱞᱮ ᱥᱩᱫᱮ ᱟᱥᱚᱞᱮ ᱱᱤᱱᱟᱹᱜ ᱦᱩᱭ ᱠᱟᱱᱟ᱾ ᱛᱟᱦᱞᱮ ᱱᱚᱣᱟ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱥᱩᱫᱮ ᱟᱥᱚᱞᱮ 720, ᱥᱚᱨᱤ, 73205, .5᱾ 7000᱾ ᱟᱪᱪᱷᱟ, ᱱᱚᱣᱟ ᱡᱩᱫᱤ ᱵᱚᱱ ᱧᱮᱞᱟ, ᱛᱟᱦᱞᱮ ᱡᱩᱫᱤ ᱱᱟᱥᱮᱱᱟᱜ ᱵᱚᱱ ᱞᱚᱠᱠᱷᱚᱭᱟ, ᱛᱟᱦᱞᱮ ᱠᱷᱟᱱ ᱫᱚ ᱛᱤᱱᱟᱹᱜ ᱦᱩᱭᱩᱜ ᱠᱟᱱᱟ? ᱡᱮ 7320.5᱾ ᱛᱟᱦᱚᱞᱮ ᱱᱟᱥᱮᱱᱟᱜ ᱡᱩᱫᱤ ᱵᱚᱱ ᱞᱚᱠᱠᱷᱚᱭᱟ, ᱛᱟᱦᱚᱞᱮ ᱠᱷᱟᱱ ᱪᱮᱫ ᱵᱚᱱ ᱧᱮᱞ ᱮᱫᱟ? ᱡᱮ 7320.5᱾ ᱛᱟᱦᱚᱞᱮ ᱱᱚᱣᱟ ᱨᱮᱱᱟᱜ, ᱱᱚᱜᱼᱚᱭ ᱱᱚᱣᱟ ᱨᱮᱱᱟᱜ 2 ᱜᱩᱱ ᱦᱩᱭᱩᱜ ᱠᱟᱱᱟ, ᱱᱚᱣᱟ ᱨᱮᱱᱟᱜ, ᱤᱭᱟᱹ, ᱱᱚᱣᱟᱴᱟᱜ ᱨᱮᱱᱟᱜ ᱦᱟᱯ ᱦᱩᱭᱩᱜ ᱠᱟᱱᱟ ᱛᱤᱱᱟᱹᱜ? 7320᱾ ᱛᱟᱦᱞᱮ ᱚᱱᱟᱜᱮ ᱱᱚᱣᱟ ᱛᱤᱱᱟᱹᱜ ᱢᱮᱱᱟᱜ ᱠᱟᱫᱟ? 10,000᱾ ᱛᱟᱦᱞᱮ 10,000 ᱨᱮᱱᱟᱜ ᱛᱤᱱᱟᱹᱜ ᱦᱩᱭᱩᱜᱼᱟ? 10,000 ᱨᱮᱱᱟᱜ ᱦᱟᱯ ᱦᱩᱭᱩᱜᱼᱟ ᱛᱤᱱᱟᱹᱜ? ᱛᱟᱦᱞᱮ 10,000 ᱨᱮᱱᱟᱜ ᱦᱟᱯ ᱦᱩᱭᱩᱜ ᱛᱟᱵᱚᱱᱟ 5,000᱾ ᱛᱟᱦᱞᱮ ᱚᱯᱥᱮᱱ ᱥᱤ ᱦᱩᱭᱩᱜ ᱛᱟᱵᱚᱱᱟ ᱥᱚᱴᱷᱤᱠ ᱮᱱᱥᱟᱨ ᱫᱚ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱞᱳ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱡᱮᱦᱮᱛᱩ 14,641, ᱟᱨ ᱱᱚᱰᱮ ᱛᱤᱱᱟᱹᱜ ᱢᱮᱱᱟᱜ ᱟᱠᱟᱫᱟ? 7,320᱾ ᱛᱟᱦᱞᱮ ᱱᱚᱰᱮ ᱡᱩᱫᱤ ᱵᱚᱱ ᱧᱮᱞᱟ, ᱛᱟᱦᱞᱮ 7,320 ᱨᱮ 20.5 ᱨᱮᱱᱟᱜ ᱱᱚᱣᱟ ᱦᱩᱭᱩᱜ ᱠᱟᱱᱟ᱾ ᱱᱟᱥᱮᱱᱟᱜ ᱵᱷᱟᱞᱮ ᱠᱷᱚᱱ ᱫᱚ ᱡᱩᱫᱤ ᱵᱚᱱ ᱧᱮᱞᱟ ᱡᱮ 7,320.5 ᱨᱮᱱᱟᱜ ᱜᱮ ᱱᱚᱣᱟ ᱰᱚᱵᱚᱞ ᱠᱟᱱᱟ, ᱠᱤᱝᱵᱟ ᱱᱚᱣᱟ ᱨᱮᱱᱟᱜ ᱦᱟᱯ ᱦᱩᱭᱩᱜ ᱠᱟᱱᱟ ᱱᱚᱣᱟ, ᱛᱟᱦᱞᱮ ᱚᱱᱟ ᱠᱚ ᱱᱚᱣᱟ ᱨᱮᱱᱟᱜ ᱵᱚᱱ ᱪᱤᱠᱟᱹᱭᱟᱵᱚᱱ? ᱚᱨᱫᱷᱮᱠ ᱟᱵᱚᱱ, ᱛᱟᱦᱞᱮ ᱛᱤᱱᱟᱹᱜ ᱦᱩᱭᱩᱜ ᱠᱟᱱᱟ? 5,000᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱞᱳ, ᱟᱸᱡᱚᱢᱚᱜ ᱠᱟᱱᱟ? ᱵᱩᱡᱷᱟᱹᱣ ᱠᱟᱱᱟ ᱜᱚᱝᱠᱮ᱾ ᱟᱪᱪᱷᱟ, ᱛᱟᱦᱚᱞᱮ 8 ᱱᱚᱢᱵᱚᱨ ᱴᱟᱜ ᱱᱟᱥᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ ᱦᱟᱸᱜ᱾ ᱠᱚᱥᱪᱮᱱ ᱦᱩᱭᱩᱜ ᱠᱟᱱᱟ, 3 ᱢᱟᱥ ᱚᱱᱛᱚᱨ ᱥᱩᱫ ᱫᱮᱣᱟ ᱦᱚᱞᱮ ᱠᱚᱛᱚ ᱴᱟᱠᱟᱨ 10% ᱦᱟᱨᱮ 6 ᱢᱟᱥᱮᱨ ᱥᱩᱫᱮ ᱟᱥᱚᱞᱮ 10,506 ᱴᱟᱠᱟ 25 ᱯᱚᱭᱥᱟ ᱦᱚᱵᱮ? ᱠᱚᱨᱟᱣ ᱠᱟᱛᱮ ᱞᱟᱹᱭ ᱛᱟᱵᱚᱱ ᱯᱮ ᱦᱟᱸᱜ ᱛᱤᱱᱟᱹᱜ ᱦᱩᱭᱩᱜ ᱠᱟᱱᱟ᱾ 3 ᱢᱟᱥ ᱚᱱᱛᱚᱨ ᱥᱩᱫ ᱫᱮᱣᱟ ᱦᱚᱞᱮ ᱠᱚᱛᱚ ᱴᱟᱠᱟᱨ 10% ᱦᱟᱨᱮ 6 ᱢᱟᱥᱮᱨ ᱥᱩᱫᱮ ᱟᱥᱚᱞᱮ, 6 ᱢᱟᱥᱮᱨ ᱥᱩᱫᱮ ᱟᱥᱚᱞ 10,506 ᱴᱟᱠᱟ 25 ᱯᱚᱭᱥᱟ ᱦᱚᱵᱮ? ᱥᱚᱵ ᱥᱚᱢᱚᱭ ᱵᱚᱱ ᱧᱮᱞᱟ ᱡᱟᱛᱮ ᱠᱚᱨᱮ ᱚᱯᱥᱮᱱ ᱠᱚᱴᱷᱮᱱ ᱠᱷᱚᱱ ᱵᱚᱱ, ᱢᱟᱱᱮ ᱡᱮᱦᱮᱛᱩ ᱮᱠᱡᱟᱢ ᱦᱚᱞ ᱨᱮᱫᱚ ᱟᱵᱚ ᱫᱚ ᱰᱟᱭᱨᱮᱠᱴ, ᱢᱟᱱᱮ ᱯᱩᱨᱟᱹᱯᱩᱨᱤ ᱩᱛᱛᱚᱨ ᱫᱚ ᱵᱟᱝ ᱢᱤᱞᱟᱹᱣ ᱠᱟᱛᱮ ᱪᱮᱫ ᱵᱚᱱ ᱧᱮᱞᱟ ᱡᱮ ᱡᱟᱛᱮ ᱠᱚᱨᱮ ᱥᱚᱢᱚᱭ ᱠᱚᱢ ᱞᱟᱜᱟᱜ ᱢᱟ ᱟᱨ ᱠᱳᱱᱳ ᱱᱟ ᱠᱳᱱᱳ ᱩᱭᱤᱠ ᱯᱚᱭᱮᱱᱴ ᱛᱟᱦᱮᱱᱟ, ᱚᱱᱮ ᱚᱱᱟ ᱠᱚ ᱥᱟᱵ ᱞᱟᱜᱟᱣ ᱟᱵᱚᱱ᱾ ᱚᱯᱥᱮᱱ ᱥᱤ ᱜᱚᱢᱠᱮ, 10,000᱾ ᱟᱪᱪᱷᱟ, ᱥᱩᱫᱮᱨ ᱦᱟᱨ ᱛᱤᱱᱟᱹᱜ ᱯᱟᱨᱥᱮᱱᱴ ᱦᱩᱭᱩᱜ ᱠᱟᱱᱟ ᱛᱟᱦᱞᱮ? 3 ᱢᱟᱥ ᱚᱱᱛᱚᱨ ᱡᱩᱫᱤ ᱦᱩᱭᱩᱜᱼᱟ, ᱛᱟᱦᱞᱮ 3 ᱢᱟᱥ ᱚᱱᱛᱚᱨ, ᱢᱟᱱᱮ ᱢᱤᱫ ᱵᱚᱪᱷᱚᱨ ᱨᱮ ᱛᱤᱱᱟᱹᱜ ᱯᱚᱨᱵᱚ ᱦᱩᱭᱩᱜ ᱠᱟᱱᱟ? ᱢᱤᱫ ᱵᱚᱪᱷᱚᱨ ᱦᱩᱭᱩᱜ ᱠᱟᱱ ᱛᱟᱵᱚᱱᱟ 12 ᱵᱟᱭ 3, ᱢᱟᱱᱮ ᱪᱟᱨᱴᱟ ᱯᱚᱨᱵᱚ᱾ ᱛᱟᱦᱞᱮ ᱯᱟᱨᱥᱮᱱᱴᱮᱡᱽ ᱫᱚ ᱛᱤᱱᱟᱹᱜ ᱦᱩᱭᱩᱜᱼᱟ? ᱡᱮᱦᱮᱛᱩ ᱛᱤᱱᱟᱹᱜ 10% ᱢᱮᱱᱟᱜ ᱟᱠᱟᱫᱟ, ᱛᱟᱦᱞᱮ 10% ᱨᱮᱫᱚ ᱦᱟᱹᱴᱤᱧᱚᱜᱼᱟ ᱛᱤᱱᱟᱹᱜ ᱡᱟᱭᱜᱟ ᱨᱮ? 10% ᱦᱟᱹᱴᱤᱧᱚᱜᱼᱟ ᱪᱟᱨ ᱴᱷᱮᱱ, ᱢᱟᱱᱮ 2.5%᱾ ᱟᱪᱪᱷᱟ, 6 ᱢᱟᱥ ᱚᱱᱛᱚᱨ, 3 ᱢᱟᱥ ᱚᱱᱛᱚᱨ ᱢᱟᱱᱮ 6 ᱢᱟᱥ ᱨᱮ ᱛᱤᱱᱟᱹᱜ ᱯᱚᱨᱵᱚ ᱦᱩᱭᱩᱜ ᱠᱟᱱᱟ? ᱵᱟᱨᱭᱟ ᱯᱚᱨᱵᱚ ᱦᱩᱭᱩᱜ ᱠᱟᱱᱟ᱾ ᱟᱪᱪᱷᱟ, ᱛᱤᱱᱟᱹᱜ ᱯᱟᱨᱥᱮᱱᱴ ᱦᱩᱭ ᱠᱟᱱᱟ? 2.5%᱾ ᱛᱟᱦᱚᱞᱮ 2.5% ᱢᱟᱱᱮ ᱛᱤᱱᱟᱹᱜ ᱦᱩᱭᱩᱜᱼᱟ? ᱡᱮ 1/40, ᱦᱮᱸ ᱵᱟᱝ? ᱥᱚᱵ ᱥᱚᱢᱚᱭ ᱡᱮ ᱵᱷᱚᱜᱽᱱᱟᱝᱥᱚ ᱨᱮᱜᱮ ᱵᱷᱟᱸᱜᱟᱣ ᱦᱩᱭᱩᱜᱼᱟ, ᱚᱱᱠᱟ ᱫᱚ ᱵᱟᱝ ᱦᱚᱸᱵᱚᱱ ᱠᱚᱨᱟᱣ ᱫᱟᱲᱮᱭᱟᱜᱼᱟ᱾ ᱡᱮ ᱵᱟᱨ ᱵᱟᱨ ᱡᱮ ᱵᱷᱚᱜᱽᱱᱟᱝᱥᱚ ᱡᱚᱠᱷᱚᱱ ᱵᱚᱱ ᱧᱮᱞᱟ ᱡᱮ ᱵᱷᱚᱜᱽᱱᱟᱝᱥᱚ ᱵᱟᱝ ᱠᱟᱛᱮ ᱡᱩᱫᱤ ᱵᱷᱚᱜᱽᱱᱟᱝᱥᱚ ᱨᱮ ᱵᱷᱟᱸᱜᱟᱣ ᱵᱟᱝ ᱠᱟᱛᱮ ᱡᱩᱫᱤ ᱰᱟᱭᱨᱮᱠᱴ ᱢᱟᱱᱮ 100 ᱛᱮᱜᱮ ᱠᱤᱝᱵᱟ ᱱᱚᱣᱟ ᱯᱟᱨᱥᱮᱱᱴᱮᱡᱽ ᱠᱚᱛᱮ ᱜᱮ ᱡᱩᱫᱤ ᱠᱟᱢ ᱪᱟᱞᱟᱜᱼᱟ, ᱛᱟᱦᱚᱞᱮ ᱦᱮᱸ, ᱚᱱᱟ ᱠᱚ ᱠᱷᱮᱛᱨᱮ ᱫᱚ ᱵᱷᱚᱜᱽᱱᱟᱝᱥᱚ, ᱡᱟᱦᱟᱸ ᱨᱮᱫᱚ ᱵᱷᱚᱜᱽᱱᱟᱝᱥᱚ ᱡᱚᱴᱤᱞᱚᱜᱼᱟ, ᱛᱟᱦᱚᱞᱮ ᱚᱱᱟ ᱠᱚᱨᱮ ᱫᱚ ᱵᱷᱚᱜᱽᱱᱟᱝᱥᱚ ᱫᱚ ᱵᱟᱝ ᱵᱚᱱ ᱟᱹᱜᱩᱭᱟ᱾ 40 ᱠᱷᱚᱱᱟᱜ 40᱾ ᱛᱟᱦᱚᱞᱮ 40 ᱠᱷᱚᱱᱟᱜ ᱛᱤᱱᱟᱹᱜ ᱦᱩᱭᱩᱜ ᱠᱟᱱᱟ? ᱯᱨᱚᱛᱷᱚᱢ 6 ᱢᱟᱥ 40 ᱠᱷᱚᱱᱟᱜ 41, ᱛᱟᱨᱯᱚᱨᱮ 6 ᱢᱟᱥ ᱦᱩᱭᱩᱜ ᱠᱟᱱᱟ, ᱥᱚᱨᱤ, ᱯᱨᱚᱛᱷᱚᱢ 3 ᱢᱟᱥ ᱦᱩᱭᱩᱜ ᱠᱟᱱᱟ 40 ᱠᱷᱚᱱᱟᱜ 41, ᱛᱟᱨᱯᱚᱨᱮ 3 ᱢᱟᱥ 40 ᱠᱷᱚᱱᱟᱜ 41᱾ ᱟᱪᱪᱷᱟ, ᱛᱟᱦᱞᱮ 41, 41 ᱨᱮᱱᱟᱜ ᱥᱠᱚᱭᱟᱨ 41 ᱨᱮᱱᱟᱜ ᱥᱠᱚᱭᱟᱨ ᱦᱩᱭᱩᱜ ᱠᱟᱱ ᱛᱟᱵᱚᱱᱟ 16,081᱾ 1681, ᱱᱚᱣᱟ ᱦᱩᱭᱩᱜ ᱠᱟᱱᱟ 1600᱾ ᱛᱟᱦᱞᱮ 1681 ᱡᱟᱭᱜᱟ ᱨᱮ ᱮᱢ ᱢᱮᱱᱟᱜ ᱟᱠᱟᱫᱟ ᱛᱤᱱᱟᱹᱜ? 10506.25᱾ ᱛᱟᱦᱞᱮ ᱱᱚᱰᱮ ᱛᱤᱱᱟᱹᱜ ᱦᱩᱭᱩᱜᱼᱟ? ᱱᱚᱣᱟ ᱫᱚ ᱥᱚᱦᱚᱡ ᱞᱮᱱᱠᱷᱟᱱ ᱫᱚ ᱟᱪᱪᱷᱟ, ᱱᱚᱣᱟ ᱫᱚ ᱱᱟᱦᱟᱜ ᱡᱮ ᱠᱮᱞᱠᱩᱞᱮᱥᱚᱱ ᱫᱚ ᱮᱠᱤ ᱜᱮ ᱠᱚᱨᱟᱣ ᱦᱩᱭᱩᱜ ᱛᱟᱵᱚᱱᱟ, ᱡᱩᱫᱤ ᱱᱚᱣᱟ ᱟᱨᱚ ᱥᱚᱦᱚᱡ ᱠᱳᱱᱳ ᱯᱨᱚᱥᱮᱥ ᱢᱮᱱᱟᱜ ᱠᱷᱟᱱ ᱫᱚ ᱱᱟᱦᱟᱜ ᱞᱟᱹᱭ ᱟᱵᱚᱱ ᱛᱟᱵᱚᱱᱟ ᱯᱚᱨᱮᱛᱮ᱾ ᱥᱮᱢ ᱫᱚ ᱤᱱᱠᱟᱹ ᱜᱮ ᱠᱚᱨᱟᱣ ᱜᱟᱱᱚᱜᱼᱟ ᱡᱮ ᱱᱤᱭᱟᱹ ᱵᱟᱭ 1681, ᱛᱟᱦᱞᱮ ᱛᱤᱱᱟᱹᱜ ᱢᱮᱱᱟᱜ ᱟᱠᱟᱫᱟ? 16,000 ᱤᱭᱩᱱᱤᱴ, 1600 ᱤᱭᱩᱱᱤᱴ ᱛᱤᱱᱟᱹᱜ ᱦᱩᱭᱩᱜᱼᱟ? ᱛᱟᱦᱞᱮ ᱪᱤᱠᱟᱹᱭᱟᱵᱚᱱ ᱡᱮ 10506.25 ᱵᱟᱭ ᱛᱤᱱᱟᱹᱜ ᱢᱮᱱᱟᱜ ᱟᱠᱟᱫᱟ? 1681᱾ ᱛᱟᱦᱞᱮ ᱮᱱᱮ ᱤᱱᱴᱩ ᱛᱤᱱᱟᱹᱜ ᱢᱮᱱᱟᱜ ᱟᱠᱟᱫᱟ? 1600᱾ ᱚᱱᱠᱟᱜᱮ ᱰᱤᱡᱤᱴ ᱥᱟᱢ ᱡᱩᱫᱤ ᱵᱚᱱ ᱮᱯᱞᱟᱭᱟ, ᱛᱟᱦᱞᱮ ᱠᱷᱟᱱ ᱱᱚᱰᱮ ᱛᱤᱱᱟᱹᱜ ᱦᱩᱭᱩᱜ ᱠᱟᱱᱟ? 1 ᱟᱨ 8, 9, ᱟᱨ 9 ᱢᱟᱱᱮ 0, ᱟᱨ 6 ᱟᱨ 1 ᱛᱤᱱᱟᱹᱜ ᱦᱩᱭᱩᱜ ᱠᱟᱱᱟ? 7᱾ ᱛᱟᱦᱞᱮ 7 ᱡᱮᱦᱮᱛᱩ ᱢᱮᱱᱟᱜ ᱟᱠᱟᱫᱟ, ᱞᱟᱛᱟᱨ ᱨᱮ 7 ᱢᱮᱱᱟᱜ ᱟᱠᱟᱫᱟ, ᱛᱟᱦᱞᱮ ᱠᱷᱟᱱ ᱫᱚ ᱪᱤᱠᱟᱹᱭᱟᱵᱚᱱ? 7 ᱫᱚ ᱟᱨᱚ 4 ᱛᱮᱵᱚᱱ ᱜᱩᱱ ᱞᱮᱠᱷᱟᱱ, ᱛᱟᱦᱞᱮ ᱪᱮᱛᱟᱱ ᱨᱮᱦᱚᱸ 4, ᱞᱟᱛᱟᱨ ᱨᱮᱦᱚᱸ 4 ᱛᱮᱵᱚᱱ ᱜᱩᱱᱟ᱾ ᱛᱟᱦᱞᱮ ᱞᱟᱛᱟᱨ ᱨᱮᱦᱚᱸ ᱰᱤᱡᱤᱴ ᱥᱟᱢ ᱛᱤᱱᱟᱹᱜ ᱦᱩᱭᱩᱜ ᱠᱟᱱᱟ? ᱞᱟᱛᱟᱨ ᱨᱮᱦᱚᱸ ᱱᱤᱥᱪᱚᱭ ᱰᱤᱡᱤᱴ ᱥᱟᱢ ᱛᱤᱱᱟᱹᱜ ᱦᱩᱭᱱᱟ? 7, 4 7 28, ᱢᱟᱱᱮ ᱦᱩᱭᱩᱜ ᱠᱟᱱᱟ 1᱾ ᱟᱪᱪᱷᱟ, ᱮᱨᱯᱚᱨᱮ ᱵᱚᱱ ᱧᱮᱞᱟ ᱰᱤᱡᱤᱴ ᱥᱟᱢ ᱛᱤᱱᱟᱹᱜ ᱦᱩᱭᱩᱜ ᱠᱟᱱᱟ᱾ ᱪᱮᱛᱟᱱ ᱨᱮ ᱡᱩᱫᱤᱢ ᱧᱮᱞᱟ ᱡᱮ 5 ᱟᱨ ᱦᱩᱭᱩᱜ ᱠᱟᱱᱟ 7, 7 ᱟᱨ 6, 7 ᱟᱨ 6 ᱦᱩᱭᱩᱜ ᱠᱟᱱᱟ 13, 13 ᱢᱟᱱᱮ ᱦᱩᱭᱩᱜ ᱠᱟᱱᱟ 4, 4 ᱟᱨ 5, 4 ᱟᱨ 5 ᱦᱩᱭᱩᱜ ᱠᱟᱱᱟ 9, ᱟᱨ 1 10, ᱢᱟᱱᱮ ᱰᱤᱡᱤᱴ ᱥᱟᱢ ᱱᱚᱛᱮ ᱦᱩᱭᱱᱟ 1, ᱱᱚᱰᱮ 7 ᱟᱨ 1 7, ᱱᱚᱰᱮ ᱦᱩᱭᱩᱜ ᱠᱟᱱᱟ 7, ᱟᱨ ᱱᱚᱰᱮ ᱦᱩᱭᱩᱜ ᱠᱟᱱᱟ 4, ᱢᱟᱱᱮ 4 7 28, ᱢᱟᱱᱮ ᱰᱤᱡᱤᱴ ᱥᱟᱢ ᱦᱩᱭᱩᱜ ᱠᱟᱱᱟ ᱛᱤᱱᱟᱹᱜ? ᱛᱟᱦᱞᱮ ᱯᱩᱨᱟᱹᱴᱟ ᱨᱮᱱᱟᱜ ᱰᱤᱡᱤᱴ ᱥᱟᱢ ᱦᱩᱭᱩᱜ ᱠᱟᱱᱟ 1᱾ ᱛᱟᱦᱞᱮ ᱡᱟᱦᱟᱸᱴᱟᱜ ᱨᱮᱱᱟᱜ ᱜᱮ ᱰᱤᱡᱤᱴ ᱥᱟᱢ 1 ᱦᱩᱭᱩᱜᱼᱟ, ᱛᱟᱦᱞᱮ ᱚᱱᱟᱜᱮ ᱟᱱᱥᱟᱨ ᱦᱩᱭᱩᱜ ᱛᱟᱵᱚᱱᱟ᱾ ᱛᱟᱦᱞᱮ 9 ᱢᱟᱱᱮ 0 ᱵᱟᱝ ᱦᱩᱭᱩᱜ ᱠᱟᱱᱟ, 9 ᱟᱨ 5, ᱛᱟᱦᱞᱮ ᱱᱚᱣᱟ ᱦᱚᱸ ᱵᱟᱝ ᱦᱩᱭᱩᱜ ᱠᱟᱱᱟ᱾ ᱛᱟᱦᱞᱮ ᱢᱤᱫᱴᱮᱱ ᱜᱮ ᱢᱮᱱᱟᱜ ᱟᱠᱟᱫᱟ, ᱛᱤᱱᱟᱹᱜ? 1, 5, 6, 9᱾ ᱟᱪᱪᱷᱟ, ᱱᱚᱰᱮ ᱚᱯᱥᱮᱱ ᱠᱚᱱᱴᱨᱟᱰᱤᱠᱴᱚᱜ ᱠᱟᱱᱟ, ᱱᱚᱣᱟ ᱨᱮᱦᱚᱸ ᱰᱤᱡᱤᱴ ᱥᱟᱢ 1 ᱦᱩᱭᱩᱜ ᱠᱟᱱᱟ, ᱟᱨ ᱱᱚᱣᱟ ᱦᱚᱸ ᱰᱤᱡᱤᱴ ᱥᱟᱢ ᱛᱤᱱᱟᱹᱜ ᱦᱩᱭᱩᱜ ᱠᱟᱱᱟ? 5 ᱟᱨ 5, 5 ᱟᱨ 10, 9 ᱢᱟᱱᱮ 0, ᱱᱚᱣᱟ ᱦᱚᱸ ᱰᱤᱡᱤᱴ ᱥᱟᱢ 1 ᱦᱩᱭᱩᱜ ᱠᱟᱱᱟ᱾ ᱛᱟᱦᱚᱞᱮ ᱟᱨ ᱩᱱ ᱨᱮᱫᱚ ᱪᱮᱫ ᱵᱚᱱ ᱧᱮᱞᱟ? ᱡᱮᱦᱮᱛᱩ ᱱᱚᱰᱮ ᱵᱟᱨᱭᱟ ᱥᱩᱱᱱᱚ ᱢᱮᱱᱟᱜ ᱟᱠᱟᱫᱟ, ᱟᱨ ᱱᱚᱰᱮ ᱪᱮᱫ ᱢᱮᱱᱟᱜ ᱟᱠᱟᱫᱟ? ᱢᱤᱫᱴᱮᱱ ᱜᱮ ᱥᱩᱱᱱᱚ ᱢᱮᱱᱟᱜ ᱟᱠᱟᱫᱟ᱾ ᱡᱚᱠᱷᱚᱱ ᱜᱮ ᱠᱳᱱᱳ ᱥᱚᱝᱠᱷᱟ ᱵᱚᱱ ᱜᱩᱱᱟ 0 0 ᱛᱮ, ᱛᱟᱦᱚᱞᱮ ᱠᱷᱟᱱ ᱫᱚ ᱚᱱᱟ ᱠᱚ ᱠᱷᱮᱛᱨᱮ ᱨᱮᱫᱚ ᱡᱚᱠᱷᱚᱱ ᱜᱮ ᱵᱟᱨᱭᱟ ᱠᱳᱱᱳ ᱥᱚᱝᱠᱷᱟ ᱡᱚᱠᱷᱚᱱ 0 ᱛᱮᱵᱚᱱ ᱜᱩᱱᱟ, ᱛᱟᱦᱚᱞᱮ ᱠᱷᱟᱱ, ᱟᱪᱪᱷᱟ, 25 4 25 100᱾ ᱡᱮᱦᱮᱛᱩ ᱱᱚᱰᱮ ᱯᱚᱭᱮᱱᱴ ᱢᱮᱱᱟᱜ ᱟᱠᱟᱫᱟ, ᱛᱟᱦᱚᱞᱮ ᱯᱚᱭᱮᱱᱴ ᱡᱩᱫᱤ ᱞᱟᱛᱟᱨ ᱛᱮᱵᱚᱱ ᱟᱝᱲᱩ ᱠᱟᱜᱼᱟ, ᱛᱟᱦᱚᱞᱮ ᱠᱷᱟᱱ 0 0 ᱠᱮᱱᱥᱮᱞᱚᱜ ᱠᱟᱱᱟ᱾ 0 0 ᱡᱩᱫᱤ ᱵᱚᱱ ᱠᱟᱴᱟᱣ ᱠᱟᱜᱼᱟ, ᱛᱟᱦᱚᱞᱮ 4 25 100, ᱟᱨ ᱢᱟᱱᱮ 4 25 100, ᱢᱟᱱᱮ ᱱᱚᱰᱮ ᱡᱮᱦᱮᱛᱩ ᱵᱟᱨᱭᱟ 0 ᱦᱩᱭᱩᱜ ᱠᱟᱱᱟ᱾ ᱟᱪᱪᱷᱟ, ᱧᱮᱞ ᱯᱮ ᱦᱟᱸᱜ ᱵᱷᱟᱹᱞᱤ ᱠᱷᱟᱱ ᱫᱚ ᱛᱤᱱᱟᱹᱜ ᱢᱮᱱᱟᱜ ᱟᱠᱟᱫᱟ, ᱡᱮ 10506.25 ᱵᱟᱭ ᱞᱟᱛᱟᱨ ᱨᱮ ᱛᱤᱱᱟᱹᱜ ᱢᱮᱱᱟᱜ ᱟᱠᱟᱫᱟ, 1681 ᱤᱱᱴᱩ ᱛᱤᱱᱟᱹᱜ ᱦᱩᱭᱱᱟ? 1600 ᱤᱱᱴᱩ ᱪᱮᱫ ᱤᱧ ᱢᱮᱱᱫᱟ, ᱡᱮ ᱰᱤᱡᱤᱴ ᱥᱟᱶ ᱥᱟᱶᱛᱮ ᱪᱮᱛᱟᱱ ᱨᱮᱦᱚᱸ 4 ᱫᱤᱧ ᱜᱩᱱ ᱠᱟᱫᱟ, ᱞᱟᱛᱟᱨ ᱨᱮᱦᱚᱸ 4 ᱫᱤᱧ ᱜᱩᱱ ᱠᱟᱫᱟ᱾ ᱟᱨ ᱢᱤᱫᱴᱮᱱ ᱠᱟᱹᱢᱤ ᱡᱩᱫᱤ ᱵᱚᱱ, ᱡᱮᱦᱮᱛᱩ ᱵᱟᱨᱭᱟ ᱚᱯᱥᱮᱱ ᱜᱮ ᱵᱟᱱᱟᱨ ᱨᱮᱜᱮ ᱰᱤᱡᱤᱴ ᱥᱟᱢ ᱮᱠᱤ ᱜᱮ ᱦᱩᱭᱩᱜ ᱠᱟᱱᱟ, ᱛᱟᱦᱞᱮ ᱡᱚᱠᱷᱚᱱ ᱰᱤᱡᱤᱴ ᱥᱟᱢ ᱮᱠᱤ ᱜᱮ ᱦᱩᱭᱩᱜᱼᱟ, ᱛᱟᱦᱞᱮ ᱠᱷᱟᱱ ᱩᱱ ᱨᱮᱫᱚ ᱟᱨᱚ ᱮᱴᱟᱜ ᱯᱨᱚᱥᱮᱥ ᱧᱮᱞ ᱞᱟᱜᱟᱣ ᱟᱵᱚᱱᱟ, ᱡᱟᱦᱟᱸ ᱠᱷᱮᱛᱨᱮ ᱫᱚ ᱰᱤᱡᱤᱴ ᱥᱟᱢ ᱡᱮᱦᱮᱛᱩ ᱮᱠᱤ ᱜᱮ ᱦᱩᱭᱩᱜ ᱠᱟᱱᱟ, ᱛᱟᱦᱞᱮ ᱠᱷᱟᱱ ᱫᱚ ᱮᱴᱟᱜ ᱯᱨᱚᱥᱮᱥ ᱵᱚᱱ ᱧᱮᱞᱟ, ᱡᱮ ᱠᱳᱱᱳ ᱤᱭᱩᱱᱤᱴ ᱰᱤᱡᱤᱴ ᱵᱚᱱ ᱧᱮᱞᱟ᱾ ᱛᱟᱦᱚᱞᱮ ᱤᱭᱩᱱᱤᱴ ᱰᱤᱡᱤᱴ ᱠᱷᱟᱱ ᱫᱚ ᱪᱮᱫ ᱦᱩᱭᱩᱜᱼᱟ? ᱱᱚᱣᱟ ᱡᱩᱫᱤᱧ ᱚᱪᱚᱜ ᱠᱟᱜᱼᱟ, ᱛᱟᱦᱚᱞᱮ ᱠᱷᱟᱱ ᱫᱚ ᱞᱟᱛᱟᱨ ᱨᱮ 1000 ᱦᱤᱡᱩᱜ ᱠᱟᱱᱟ, ᱥᱚᱨᱤ, ᱞᱟᱛᱟᱨ ᱨᱮ 100 ᱦᱩᱭᱩᱜ ᱠᱟᱱᱟ᱾ ᱛᱟᱦᱚᱞᱮ ᱚᱱᱟ 100 ᱫᱤᱭᱮ ᱱᱚᱣᱟ 0 0 ᱠᱮᱱᱥᱮᱞᱚᱜᱼᱟ, ᱠᱤᱝᱵᱟ ᱯᱚᱭᱮᱱᱴ ᱡᱚᱠᱷᱚᱱ ᱜᱮ ᱵᱟᱨ ᱜᱷᱚᱨ ᱯᱚᱨᱮ ᱫᱚᱥᱚᱢᱤᱠ ᱢᱮᱱᱟᱜᱼᱟ, ᱛᱚ ᱵᱟᱨᱭᱟ 0 ᱵᱚᱱ ᱚᱪᱚᱜ ᱫᱟᱲᱮᱭᱟᱜᱼᱟ᱾ ᱡᱚᱠᱷᱚᱱ ᱜᱮ ᱱᱚᱣᱟᱧ ᱜᱩᱱᱟ, 4 25ᱮ ᱛᱤᱱᱟᱹᱜ ᱦᱩᱭᱩᱜ ᱠᱟᱱᱟ? 4 25ᱮ 100, ᱛᱟᱦᱚᱞᱮ ᱦᱩᱭᱩᱜᱼᱟ ᱵᱟᱨᱭᱟ 0 ᱦᱩᱭᱩᱜ ᱛᱤᱧᱟᱹ᱾ ᱟᱨ ᱱᱚᱰᱮ ᱚᱠᱟᱴᱟᱜ ᱨᱮᱦᱚᱸ ᱵᱟᱨᱭᱟ, ᱱᱚᱣᱟᱴᱟᱜ, ᱱᱚᱰᱮ ᱫᱚ ᱵᱟᱨᱭᱟ 0 ᱡᱮᱦᱮᱛᱩ ᱵᱟᱹᱱᱩᱜ ᱟᱠᱟᱫ ᱜᱮᱭᱟ, ᱛᱟᱦᱚᱞᱮ ᱠᱷᱟᱱ ᱫᱚ ᱢᱤᱫᱴᱮᱱ ᱜᱮ ᱚᱯᱥᱮᱱ ᱥᱟᱨᱮᱡᱚᱜ ᱠᱟᱱᱟ, ᱚᱯᱥᱮᱱ ᱥᱤ ᱦᱩᱭᱩᱜᱼᱟ ᱚᱱᱟ ᱫᱚ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱦᱮᱞᱳ᱾ ᱵᱩᱡᱷᱟᱹᱣ ᱠᱟᱱᱟ ᱜᱚᱝᱠᱮ᱾ ᱟᱪᱪᱷᱟ᱾ ᱟᱪᱪᱷᱟ, 9 ᱱᱚᱢᱵᱚᱨ ᱨᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ ᱦᱟᱸᱜ᱾ ᱛᱤᱱᱟᱹᱜ ᱦᱩᱭᱩᱜ ᱠᱟᱱᱟ ᱞᱟᱹᱭ ᱛᱟᱵᱚᱱ ᱯᱮ? 4500᱾ ᱟᱪᱪᱷᱟ, ᱱᱚᱣᱟ ᱫᱚ ᱥᱚᱦᱚᱡ ᱜᱮᱭᱟ, ᱡᱮ 10% ᱢᱮᱱᱟᱜ ᱟᱠᱟᱫᱟ, ᱛᱟᱦᱞᱮ 10% ᱦᱩᱭᱩᱜ ᱠᱟᱱᱟ 1/10᱾ ᱛᱟᱦᱞᱮ ᱯᱨᱚᱛᱷᱚᱢ ᱵᱚᱪᱷᱚᱨ 10 ᱠᱷᱚᱱᱟᱜ 11, ᱛᱟᱨ ᱯᱚᱨᱮᱨ ᱵᱚᱪᱷᱚᱨ ᱦᱚᱸ 10 ᱠᱷᱚᱱᱟᱜ 11 ᱦᱩᱭᱩᱜ ᱠᱟᱱᱟ᱾ ᱛᱟᱦᱞᱮ ᱡᱩᱫᱤ ᱟᱥᱚᱞ ᱦᱩᱭᱩᱜᱼᱟ 100, ᱛᱟᱦᱞᱮ ᱥᱩᱫᱮ ᱟᱥᱚᱞᱮ ᱦᱩᱭᱩᱜ ᱠᱟᱱᱟ 121᱾ 121, ᱛᱟᱦᱞᱮ ᱥᱩᱫ ᱛᱤᱱᱟᱹᱜ ᱦᱩᱭᱩᱜ ᱠᱟᱱᱟ? ᱥᱩᱫ ᱦᱩᱭᱩᱜ ᱠᱟᱱᱟ 21᱾ ᱛᱟᱦᱞᱮ 21 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 900᱾ ᱛᱟᱦᱞᱮ 100 ᱤᱭᱩᱱᱤᱴ ᱨᱮ, 100 ᱤᱭᱩᱱᱤᱴ ᱛᱤᱱᱟᱹᱜ ᱦᱩᱭᱩᱜᱼᱟ? ᱟᱪᱪᱷᱟ, ᱱᱚᱰᱮ ᱛᱤᱱᱟᱹᱜ ᱦᱩᱭᱩᱜ ᱠᱟᱱᱟ ᱛᱟᱦᱞᱮ? 45, 21 ᱤᱱᱴᱩ 45, ᱱᱚᱰᱮ ᱫᱚ ᱦᱩᱭᱩᱜ ᱛᱤᱱᱟᱹᱜ? ᱤᱱᱟᱹ ᱤᱱᱴᱩ 45 ᱢᱟᱱᱮ 4500 ᱴᱟᱠᱟ᱾ ᱟᱪᱪᱷᱟ, 10 ᱱᱚᱢᱵᱚᱨ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ? ᱢᱤᱫᱴᱮᱱ ᱵᱚᱱ ᱠᱚᱨᱟᱣ ᱠᱮᱫᱟ ᱡᱮ 2 ᱵᱚᱪᱷᱚᱨ ᱥᱩᱫ 615 ᱴᱟᱠᱟ ᱦᱚᱞᱮ ᱥᱩᱫᱮᱨ ᱦᱟᱨ ᱠᱚᱛᱚ? ᱯᱩᱨᱟᱹ ᱟᱯᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ? ᱛᱟᱦᱚᱞᱮ 2 ᱵᱚᱪᱷᱚᱨ ᱢᱮᱱᱟᱜ ᱟᱠᱟᱫᱟ ᱡᱮᱦᱮᱛᱩ, ᱛᱟᱦᱚᱞᱮ ᱯᱨᱚᱛᱷᱚᱢ ᱠᱟᱡᱽ ᱦᱩᱭᱩᱜ ᱛᱟᱵᱚᱱᱟ ᱡᱮ ᱟᱥᱚᱞ ᱟᱨ ᱥᱩᱫ ᱟᱥᱚᱞ ᱨᱮᱱᱟᱜ ᱚᱱᱩᱯᱟᱛ ᱛᱤᱱᱟᱹᱜ ᱦᱩᱭᱩᱜᱼᱟ᱾ ᱡᱮᱦᱮᱛᱩ 2 ᱵᱚᱪᱷᱚᱨ ᱢᱮᱱᱟᱜ ᱟᱠᱟᱫᱟ, ᱛᱟᱦᱚᱞᱮ 2 ᱵᱚᱪᱷᱚᱨ ᱨᱮᱱᱟᱜ ᱵᱚᱱ ᱪᱤᱠᱟᱹᱭᱟᱵᱚᱱ, ᱚᱱᱟ ᱫᱚᱵᱚᱱ ᱵᱚᱨᱜᱚᱢᱩᱞ ᱵᱚᱱ ᱠᱚᱨᱟᱣᱟ᱾ 6000 ᱴᱟᱠᱟ ᱢᱮᱱᱟᱜ ᱟᱠᱟᱫᱟ ᱟᱥᱚᱞ, ᱟᱨ ᱡᱮᱦᱮᱛᱩ ᱱᱚᱣᱟ ᱫᱚ ᱥᱩᱫ ᱠᱟᱱᱟ, 615 ᱴᱟᱠᱟ ᱥᱩᱫ ᱠᱟᱱᱟ, ᱛᱟᱦᱚᱞᱮ ᱟᱥᱚᱞ ᱢᱮᱱᱟᱜ ᱟᱠᱟᱫᱟ 6000, ᱛᱟᱦᱚᱞᱮ 6000 ᱥᱚᱸᱜᱮ ᱚᱱᱟ ᱫᱚ ᱪᱤᱠᱟᱹᱜᱼᱟ? ᱡᱳᱜᱽ ᱟᱵᱚᱱ, ᱥᱩᱫᱮ ᱟᱥᱚᱞ ᱠᱟᱛᱮ ᱫᱚ 615, ᱛᱟᱦᱚᱞᱮ ᱥᱩᱫᱮ ᱟᱥᱚᱞ ᱦᱩᱭ ᱠᱟᱱᱟ 6615᱾ ᱚᱱᱩᱯᱟᱛ ᱠᱟᱴᱟᱠᱟᱴᱤ ᱠᱟᱛᱮ ᱵᱚᱱ ᱠᱟᱴᱤᱝ ᱢᱟᱵᱚᱱ, ᱛᱤᱱᱟᱹᱜ ᱦᱩᱭᱩᱜ ᱠᱟᱱᱟ? 5% ᱜᱚᱢᱠᱮ᱾ ᱟᱪᱪᱷᱟ᱾ ᱥᱟᱱᱟᱢ ᱠᱚᱣᱟᱜ ᱜᱮ ᱦᱩᱭᱱᱟ ᱛᱟᱦᱞᱮ? ᱵᱟᱝ ᱦᱩᱭ ᱠᱟᱱ ᱠᱷᱟᱱ ᱞᱟᱹᱭ ᱛᱟᱵᱚᱱ ᱯᱮ ᱦᱟᱸᱜ᱾ ᱟᱪᱪᱷᱟ, ᱟᱥᱟ ᱠᱚᱨᱤ ᱚᱱᱟ ᱫᱚᱵᱚᱱ ᱠᱚᱨᱟᱣ ᱫᱟᱲᱮ ᱠᱟᱫᱟ ᱡᱚᱛᱚ ᱜᱮ᱾ ᱞᱮᱠᱷᱟᱱ ᱫᱚ 11 ᱱᱚᱢᱵᱚᱨ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ᱾ ᱢᱮᱱᱫᱟᱭ ᱡᱮ ᱵᱟᱨᱥᱤᱠ 7% ᱪᱚᱠᱨᱚᱵᱨᱤᱫᱽᱫᱷᱤ ᱦᱟᱨᱮ 30,000 ᱴᱟᱠᱟᱨ কত বছরের চক্রবৃদ্ধি সুদ 4,347 টাকা? ᱪᱮᱫ ᱞᱮᱠᱟ ᱵᱚᱱ ᱠᱚᱨᱟᱣᱟ ᱚᱱᱟ ᱫᱚ? ᱡᱮᱦᱮᱛᱩ ᱚᱠᱟ ᱫᱚ ᱪᱮᱫ ᱛᱟᱦᱮᱸ ᱠᱟᱱᱟ ᱡᱮ ᱥᱚᱢᱚᱭ ᱮᱢ ᱢᱮᱱᱟᱜ ᱟᱠᱟᱫᱟ, ᱥᱩᱫ ᱢᱮᱱᱟᱜ ᱟᱠᱟᱫᱟ, ᱟᱥᱚᱞ ᱢᱮᱱᱟᱜ ᱟᱠᱟᱫᱟ, ᱥᱩᱫ ᱢᱮᱱᱟᱜ ᱟᱠᱟᱫᱟ, ᱥᱩᱫ ᱟᱥᱚᱞ ᱵᱚᱱ ᱩᱰᱩᱠ ᱫᱟᱲᱮᱭᱟᱜ ᱠᱟᱱᱟ᱾ 11 ᱱᱚᱢᱵᱚᱨ ᱨᱮᱫᱚ ᱪᱮᱫ ᱵᱚᱱ ᱧᱮᱞ ᱮᱫᱟ ᱡᱮ ᱥᱩᱫᱮᱨ ᱦᱟᱨ ᱮᱢ ᱢᱮᱱᱟᱜ ᱟᱠᱟᱫᱟ ᱟᱨ ᱟᱥᱚᱞ ᱢᱮᱱᱟᱜ ᱟᱠᱟᱫᱟ, ᱪᱚᱠᱨᱚᱵᱨᱤᱫᱽᱫᱷᱤ ᱥᱩᱫ ᱢᱮᱱᱟᱜ ᱟᱠᱟᱫᱟ, ᱛᱟᱦᱚᱞᱮ ᱠᱷᱟᱱ ᱫᱚ ᱥᱚᱢᱚᱭ ᱛᱤᱱᱟᱹᱜ ᱦᱩᱭᱩᱜᱼᱟ? ᱢᱤᱫᱴᱮᱱ ᱡᱤᱱᱤᱥ ᱵᱚᱱ ᱧᱮᱞ ᱫᱟᱲᱮᱭᱟᱜᱼᱟ ᱱᱚᱣᱟ ᱠᱚᱨᱮ ᱫᱚ ᱡᱮ, ᱟᱪᱪᱷᱟ, ᱛᱤᱱᱟᱹᱜ ᱠᱟᱱᱟ? ᱟᱥᱚᱞ ᱦᱩᱭᱩᱜ ᱠᱟᱱᱟ 30,000 ᱴᱟᱠᱟ᱾ ᱟᱪᱪᱷᱟ, ᱥᱩᱫᱮ ᱟᱥᱚᱞᱮ ᱛᱤᱱᱟᱹᱜ ᱦᱩᱭᱩᱜᱼᱟ? ᱪᱚᱠᱨᱚᱵᱨᱤᱫᱽᱫᱷᱤ ᱥᱩᱫ ᱛᱤᱱᱟᱹᱜ ᱢᱮᱱᱟᱜ ᱟᱠᱟᱫᱟ? ᱡᱮ ᱪᱚᱠᱨᱚᱵᱨᱤᱫᱽᱫᱷᱤ ᱥᱩᱫ ᱢᱮᱱᱟᱜ ᱟᱠᱟᱫᱟ 4,347᱾ ᱟᱪᱪᱷᱟ, ᱥᱩᱫᱮᱨ ᱦᱟᱨ ᱛᱤᱱᱟᱹᱜ ᱢᱮᱱᱟᱜ ᱛᱟᱵᱚᱱᱟ? 7%᱾ ᱛᱟᱦᱚᱞᱮ ᱠᱷᱟᱱ ᱢᱤᱫᱴᱮᱱ ᱡᱤᱱᱤᱥ ᱪᱮᱫ ᱞᱮᱠᱟ ᱵᱚᱱ ᱠᱚᱨᱟᱣ ᱫᱟᱲᱮᱭᱟᱜᱼᱟ? ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱛᱤᱱᱟᱹᱜ ᱠᱟᱱᱟ? ᱡᱮ 30,000 ᱴᱟᱠᱟ ᱠᱟᱱᱟ, ᱟᱥᱚᱞ ᱢᱮᱱᱟᱜ ᱟᱠᱟᱫᱟ 30,000 ᱴᱟᱠᱟ᱾ ᱛᱟᱦᱚᱞᱮ ᱠᱷᱟᱱ 30,000 ᱴᱟᱠᱟ ᱨᱮᱱᱟᱜ ᱥᱩᱫᱮ ᱟᱥᱚᱞᱮ ᱛᱤᱱᱟᱹᱜ ᱦᱩᱭ ᱠᱟᱱᱟ? ᱥᱩᱫᱮ ᱟᱥᱚᱞᱮ ᱡᱩᱫᱤ ᱵᱚᱱ ᱧᱮᱞᱟ, ᱡᱮ 30,000 ᱴᱟᱠᱟ ᱨᱮ ᱥᱩᱫ ᱮ ᱧᱟᱢ ᱠᱟᱫᱟ ᱛᱤᱱᱟᱹᱜ? 30,000 ᱴᱟᱠᱟ ᱨᱮ ᱥᱩᱫ ᱮ ᱧᱟᱢ ᱠᱟᱫᱟ 4,347᱾ ᱛᱟᱦᱞᱮ ᱥᱩᱫᱮ ᱟᱥᱚᱞᱮ ᱛᱤᱱᱟᱹᱜ ᱦᱩᱭᱩᱜᱼᱟ? ᱡᱮ 30,000 ᱥᱟᱶᱛᱮ 4,347, ᱢᱟᱱᱮ 34347᱾ ᱥᱩᱫᱮ ᱟᱥᱚᱞᱮ ᱱᱤᱱᱟᱹᱜ ᱦᱩᱭᱩᱜᱼᱟ᱾ ᱡᱮ 30,000, ᱚᱱᱟ ᱥᱟᱶᱛᱮ ᱡᱩᱫᱤ ᱥᱩᱫ ᱵᱚᱱ ᱡᱳᱜᱽ ᱠᱟᱜᱼᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? ᱡᱮ 34,347 ᱴᱟᱠᱟ ᱦᱩᱭᱩᱜᱼᱟ᱾ ᱟᱪᱪᱷᱟ, ᱱᱚᱝᱠᱟ ᱡᱩᱫᱤ ᱵᱚᱱ ᱠᱚᱨᱟᱣᱟ, ᱛᱟᱦᱚᱞᱮ ᱠᱷᱟᱱ ᱪᱮᱫ ᱵᱚᱱ ᱧᱮᱞ ᱫᱟᱲᱮᱭᱟᱜᱼᱟ? ᱡᱮ 100 ᱠᱷᱚᱱ 7% ᱢᱟᱱᱮ 100 ᱠᱷᱚᱱ 107 ᱦᱩᱭᱩᱜᱼᱟ᱾ ᱛᱟᱦᱚᱞᱮ ᱛᱤᱱᱟᱹᱜ ᱵᱚᱪᱷᱚᱨ ᱛᱮ, ᱤᱭᱟ ᱯᱚᱨᱮᱨ ᱵᱚᱪᱷᱚᱨ ᱡᱩᱫᱤ 2 ᱵᱚᱪᱷᱚᱨ ᱵᱚᱱ ᱠᱚᱨᱟᱣᱟ, ᱛᱟᱦᱚᱞᱮ ᱠᱷᱟᱱ 100 ᱠᱷᱚᱱᱟᱜ ᱛᱤᱱᱟᱹᱜ ᱦᱩᱭᱩᱜᱼᱟ? 107 ᱦᱩᱭᱩᱜᱼᱟ᱾ ᱛᱟᱦᱚᱞᱮ ᱠᱷᱟᱱ ᱫᱚ ᱱᱚᱰᱮ ᱚᱯᱥᱮᱱ ᱡᱮᱦᱮᱛᱩ ᱮᱢ ᱜᱮ ᱢᱮᱱᱟᱜ ᱟᱠᱟᱫᱟ, ᱛᱟᱦᱚᱞᱮ 2 ᱵᱚᱪᱷᱚᱨ ᱦᱩᱭᱩᱜᱼᱟ, ᱥᱮ 3 ᱵᱚᱪᱷᱚᱨ ᱦᱩᱭᱩᱜᱼᱟ, ᱥᱮ 4 ᱵᱚᱪᱷᱚᱨ ᱦᱩᱭᱩᱜᱼᱟ᱾ ᱱᱚᱰᱮ ᱠᱷᱚᱱᱟᱜ ᱵᱚᱱ ᱚᱯᱥᱮᱱ ᱵᱚᱱ ᱮᱞᱤᱢᱤᱱᱮᱴ ᱫᱟᱲᱮᱭᱟᱜᱼᱟ, ᱡᱮ ᱡᱟᱛᱮ ᱠᱚᱨᱮ ᱛᱤᱱᱟᱹᱜ ᱦᱩᱭᱩᱜ ᱪᱟᱹᱦᱤ, ᱡᱮ ᱛᱤᱱᱟᱹᱜ ᱦᱩᱭᱩᱜ ᱪᱟᱹᱦᱤ, ᱡᱮ 34,347 ᱦᱩᱭᱩᱜᱼᱟ᱾ ᱛᱟᱦᱚᱞᱮ ᱡᱩᱫᱤ 2 ᱵᱚᱪᱷᱚᱨᱤᱧ ᱧᱮᱞᱟ, ᱛᱟᱦᱚᱞᱮ 2 ᱵᱚᱪᱷᱚᱨ ᱨᱮ 2 ᱵᱚᱪᱷᱚᱨ ᱢᱟᱱᱮ 0 0 0 0 ᱠᱮᱱᱥᱮᱞ, 0 0 0 0 ᱠᱮᱱᱥᱮᱞ᱾ ᱛᱟᱦᱚᱞᱮ 7 7 49, 49 ᱤᱱᱴᱩ 3᱾ ᱡᱚᱠᱷᱚᱱᱤᱧ ᱧᱮᱞᱟ ᱡᱮ 7 7 49, ᱢᱟᱱᱮ ᱦᱩᱭᱩᱜ ᱠᱟᱱᱟ 49 ᱤᱱᱴᱩ 3, ᱢᱟᱱᱮ 3 7, ᱥᱚᱨᱤ, 3 ᱱᱟᱝ 27, ᱢᱟᱱᱮ ᱞᱟᱥᱴ ᱨᱮ 7 ᱦᱤᱡᱩᱜ ᱠᱟᱱᱟ, ᱢᱟᱱᱮ ᱦᱩᱭ ᱫᱟᱲᱮᱭᱟᱜᱼᱟ᱾ ᱟᱨ ᱡᱩᱫᱤ 3 ᱵᱚᱪᱷᱚᱨᱤᱧ ᱤᱫᱤᱭᱟ, ᱛᱟᱦᱚᱞᱮ 3 ᱵᱚᱪᱷᱚᱨ ᱠᱷᱮᱛᱨᱮ ᱨᱮᱫᱚ ᱛᱚᱠᱷᱚᱱ ᱫᱚ ᱟᱨᱦᱚᱸ ᱛᱤᱱᱟᱹᱜ ᱦᱩᱭᱩᱜᱼᱟ? 107 ᱵᱟᱭ 100᱾ ᱛᱟᱦᱚᱞᱮ ᱡᱚᱠᱷᱚᱱ 3 ᱵᱚᱪᱷᱚᱨ ᱥᱮᱱ ᱵᱚᱱ ᱪᱟᱞᱟᱜᱼᱟ, ᱛᱟᱦᱚᱞᱮ ᱠᱷᱟᱱ ᱫᱚ ᱟᱨᱚ ᱩᱱ ᱨᱮᱫᱚ ᱪᱤᱠᱟᱹᱜ ᱠᱟᱱᱟ ᱡᱮ ᱞᱟᱛᱟᱨ ᱨᱮ ᱡᱮᱦᱮᱛᱩ 100 ᱦᱤᱡᱩᱜ ᱠᱟᱱᱟ, ᱢᱟᱱᱮ ᱩᱱ ᱨᱮᱫᱚ ᱯᱚᱭᱮᱱᱴ ᱨᱮ ᱦᱤᱡᱩᱜ ᱛᱤᱧᱟ, ᱫᱩᱭ ᱜᱷᱚᱨ ᱯᱚᱨᱮ ᱫᱚᱥᱚᱢᱤᱠ ᱞᱟᱜᱟᱜᱼᱟ, ᱛᱟᱦᱞᱮ 3 ᱵᱚᱪᱷᱚᱨ ᱫᱚ ᱵᱟᱝ ᱦᱩᱭᱩᱜᱼᱟ, 4 ᱵᱚᱪᱷᱚᱨ ᱦᱚᱸ ᱵᱟᱝ ᱦᱩᱭᱩᱜᱼᱟ᱾ ᱛᱟᱦᱞᱮ ᱚᱯᱥᱮᱱ ᱚᱠᱟᱴᱟᱜ ᱦᱩᱭ ᱫᱟᱲᱮᱭᱟᱜᱼᱟ? ᱚᱯᱥᱮᱱ ᱢᱟᱱᱮ 2 ᱵᱚᱪᱷᱚᱨ ᱜᱮ ᱦᱩᱭᱩᱜᱼᱟ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱱᱟᱥᱮᱱᱟᱜ ᱱᱚᱣᱟ ᱠᱚ ᱚᱝᱠᱚ ᱠᱷᱮᱛᱨᱮ ᱫᱚ ᱪᱤᱠᱟᱹᱭᱟᱵᱚᱱ, ᱱᱟᱥᱮᱱᱟᱜ ᱛᱷᱚᱲᱟ ᱜᱟᱱ ᱵᱩᱫᱽᱫᱷᱤ ᱵᱚᱱ ᱞᱟᱜᱟᱣᱟ, ᱡᱟᱛᱮ ᱠᱚᱨᱮ ᱤᱧ ᱫᱚ ᱚᱯᱥᱮᱱ ᱢᱟᱱᱮ ᱯᱩᱨᱟᱹᱯᱩᱨᱤ ᱫᱚ ᱪᱮᱫ ᱠᱚ ᱢᱮᱛᱟᱜ ᱠᱟᱱᱟ, ᱡᱮ ᱯᱩᱨᱟᱹᱯᱩᱨᱤ ᱫᱚ ᱤᱧ ᱫᱚ ᱮᱱᱥᱟᱨ ᱫᱚ ᱢᱟᱱᱮ ᱡᱩᱫᱤᱧ ᱠᱚᱨᱟᱣᱤᱧ ᱪᱟᱞᱟᱜᱼᱟ, ᱛᱟᱦᱞᱮ ᱠᱷᱟᱱ ᱥᱚᱢᱚᱭ ᱵᱟᱹᱲᱛᱤ ᱞᱟᱜᱟᱜᱼᱟ᱾ ᱡᱮᱦᱮᱛᱩ ᱯᱚᱨᱤᱠᱠᱷᱟ ᱦᱚᱞ ᱫᱚ ᱥᱚᱵ ᱥᱚᱢᱚᱭ ᱚᱯᱥᱮᱱ ᱚᱸᱰᱮ ᱜᱮ ᱮᱢ ᱢᱮᱱᱟᱜ ᱟᱠᱟᱫᱟ, ᱛᱟᱦᱞᱮ ᱚᱱᱟ ᱚᱯᱥᱮᱱ ᱠᱚ ᱢᱚᱫᱽᱫᱷᱮ ᱨᱮᱜᱮ ᱤᱧ ᱫᱚ ᱚᱯᱥᱮᱱ ᱮᱞᱤᱢᱤᱱᱮᱴ ᱞᱟᱜᱟᱣᱟᱹᱧᱟ᱾ ᱵᱩᱡᱷᱟᱹᱣ ᱧᱟᱢ ᱮᱱᱟ ᱥᱮ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱦᱳᱭ ᱜᱚᱝᱠᱮ᱾ ᱛᱟᱦᱚᱞᱮ ᱱᱚᱰᱮ ᱡᱩᱫᱤ ᱵᱚᱱ ᱜᱩᱱ ᱠᱟᱛᱮ ᱵᱚᱱ ᱧᱮᱞᱟ, ᱛᱟᱦᱚᱞᱮ ᱠᱷᱟᱱ ᱦᱩᱭᱩᱜ ᱠᱟᱱᱟ 107, ᱢᱟᱱᱮ ᱮᱠᱚᱠ ᱜᱷᱚᱨ ᱨᱮᱱᱟᱜ ᱥᱚᱝᱠᱷᱟ ᱢᱟᱱᱮ ᱛᱤᱱᱟᱹᱜ ᱦᱩᱭᱩᱜ ᱠᱟᱱᱟ? 7 ᱜᱩᱱᱤᱛᱚ 7, ᱢᱟᱱᱮ ᱡᱮᱦᱮᱛᱩ 0 0 0 0 ᱱᱚᱛᱮ 2 ᱵᱚᱪᱷᱚᱨ ᱨᱮ ᱪᱤᱠᱟᱹᱜ ᱠᱟᱱᱟ? ᱠᱮᱱᱥᱮᱞᱚᱜ ᱠᱟᱱᱟ, 0 0 0 0 ᱠᱮᱱᱥᱮᱞᱚᱜ ᱠᱟᱱ ᱛᱤᱧᱟᱹ᱾ 7 7 49, ᱢᱟᱱᱮ ᱦᱩᱭᱩᱜ ᱠᱟᱱᱟ ᱞᱟᱥᱴ ᱨᱮ 9, ᱟᱨ 3 ᱱᱟᱢ 27, ᱢᱟᱱᱮ ᱦᱩᱭᱩᱜ ᱠᱟᱱᱟ 7, ᱢᱟᱱᱮ ᱚᱯᱥᱮᱱ ᱢᱟᱱᱮ ᱪᱮᱫ ᱠᱚ ᱢᱮᱛᱟᱜ ᱠᱟᱱᱟ, ᱞᱟᱥᱴ ᱨᱮ ᱡᱟᱦᱟᱸ ᱢᱮᱱᱟᱜ ᱟᱠᱟᱫᱟ ᱮᱠᱚᱠ ᱜᱷᱚᱨᱮᱨ ᱚᱝᱠᱚ, ᱚᱱᱟ ᱢᱤᱞᱟᱣ ᱫᱟᱲᱮᱭᱟᱜᱼᱟ ᱟᱨᱠᱤ᱾ ᱛᱟᱦᱞᱮ ᱟᱨ 7 ᱦᱤᱡᱩᱜ ᱠᱟᱱᱟ, ᱢᱟᱱᱮ ᱱᱚᱰᱮ ᱦᱚᱸ 7 ᱢᱮᱱᱟᱜ ᱟᱠᱟᱫᱟ, ᱛᱟᱦᱞᱮ ᱚᱯᱥᱮᱱ ᱛᱤᱱᱟᱹᱜ ᱵᱚᱪᱷᱚᱨ ᱦᱩᱭᱩᱜᱼᱟ? ᱱᱚᱣᱟ ᱫᱚ 2 ᱵᱚᱪᱷᱚᱨ ᱜᱮ ᱦᱩᱭᱩᱜᱼᱟ ᱟᱨᱠᱤ᱾ ᱚᱯᱥᱮᱱ ᱮ ᱥᱚᱴᱷᱤᱠ ᱟᱱᱥᱟᱨ ᱦᱩᱭᱩᱜᱼᱟ᱾ ᱟᱪᱪᱷᱟ, ᱪᱮᱫ ᱢᱮᱱᱫᱟᱭ ᱡᱮ 2500 টাকার 4% হারে 2 বছরের চক্রবৃদ্ধি সুদ আর সরল সুদের পার্থক্য কত টাকা? 2500 টাকার 4% হারে 2 বছরের চক্রবৃদ্ধি সুদ আর সরল সুদের পার্থক্য কত টাকা? ᱪᱮᱫ ᱞᱮᱠᱟ ᱵᱚᱱ ᱠᱚᱨᱟᱣ ᱫᱟᱲᱮᱭᱟᱜᱼᱟ ᱱᱚᱣᱟ ᱫᱚ? ᱡᱮ ᱛᱤᱱᱟᱹᱜ ᱢᱮᱱᱟᱜ ᱟᱠᱟᱫᱟ? 4%, 4%, ᱢᱩᱞᱫᱷᱚᱱ ᱢᱮᱱᱟᱜ ᱟᱠᱟᱫᱟ, ᱢᱩᱞᱫᱷᱚᱱ ᱢᱮᱱᱟᱜ ᱟᱠᱟᱫᱟ 2500᱾ ᱛᱟᱦᱞᱮ 2 ᱵᱚᱪᱷᱚᱨ ᱨᱮᱱᱟᱜ ᱪᱚᱠᱨᱚᱵᱨᱤᱫᱽᱫᱷᱤ ᱥᱩᱫ ᱛᱤᱱᱟᱹᱜ, ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ ᱛᱤᱱᱟᱹᱜ ᱴᱟᱠᱟ ᱦᱩᱭᱩᱜᱼᱟ? 4 ᱴᱟᱠᱟ ᱜᱚᱢᱠᱮ᱾ ᱛᱤᱱᱟᱹᱜ ᱦᱩᱭᱩᱜ ᱠᱟᱱᱟ? 4 ᱴᱟᱠᱟ᱾ ᱛᱟᱦᱞᱮ ᱱᱚᱣᱟ ᱫᱚ ᱱᱤᱝᱠᱟᱹ ᱦᱚᱸᱵᱚᱱ ᱠᱚᱨᱟᱣ ᱫᱟᱲᱮᱭᱟᱜᱼᱟ ᱡᱮ ᱯᱨᱚᱛᱷᱚᱢ ᱟᱥᱚᱞ ᱡᱩᱫᱤ ᱵᱚᱱ ᱥᱟᱵᱟ, ᱟᱥᱚᱞ ᱡᱟᱦᱟᱸ ᱢᱮᱱᱟᱜ ᱟᱠᱟᱫᱟ ᱚᱱᱟ ᱜᱮᱵᱚᱱ ᱠᱚᱨᱟᱣ ᱫᱟᱲᱮᱭᱟᱜᱼᱟ ᱡᱮ ᱟᱥᱚᱞ ᱢᱮᱱᱟᱜ ᱟᱠᱟᱫ ᱛᱤᱧᱟᱹ ᱛᱤᱱᱟᱹᱜ? ᱟᱥᱚᱞ ᱢᱮᱱᱟᱜ ᱟᱠᱟᱫᱟ 2500᱾ ᱛᱟᱦᱞᱮ 2500 ᱨᱮᱱᱟᱜ 4%, 2500 ᱨᱮᱱᱟᱜ 4% ᱡᱟᱦᱟᱸ ᱦᱩᱭᱩᱜᱼᱟ, ᱚᱱᱟ ᱨᱮᱱᱟᱜ ᱟᱨᱦᱚᱸ 4% ᱡᱚᱠᱷᱚᱱᱤᱧ ᱩᱰᱩᱠᱟ, ᱚᱱᱟ ᱜᱮ ᱦᱩᱭᱩᱜᱼᱟ ᱟᱥᱚᱞ᱾ ᱢᱟᱱᱮ ᱡᱮᱦᱮᱛᱩ 2 ᱵᱚᱪᱷᱚᱨ ᱠᱷᱮᱛᱨᱮ ᱨᱮ ᱢᱮᱱᱫᱟᱭ, ᱛᱟᱦᱞᱮ 2500 ᱨᱮᱱᱟᱜ ᱡᱟᱦᱟᱸ ᱯᱨᱚᱛᱷᱚᱢ ᱵᱚᱪᱷᱚᱨ ᱥᱩᱫ ᱮ ᱧᱟᱢ ᱮᱫᱟ 4%, ᱚᱱᱟ 4% ᱨᱮᱱᱟᱜ ᱡᱩᱫᱤ ᱟᱨᱦᱚᱸ 4% ᱤᱧ ᱩᱰᱩᱠᱟ, ᱛᱟᱦᱞᱮ ᱚᱱᱟ ᱫᱚ ᱪᱮᱫ ᱦᱩᱭᱩᱜ ᱠᱟᱱᱟ? ᱚᱱᱟ ᱫᱚ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ ᱦᱩᱭᱩᱜᱼᱟ᱾ ᱡᱮᱦᱮᱛᱩ ᱱᱚᱣᱟ ᱡᱮ 2500 ᱴᱟᱠᱟ ᱢᱮᱱᱟᱜᱼᱟ, ᱛᱟᱦᱞᱮ 2500 ᱴᱟᱠᱟ ᱨᱮᱱᱟᱜ ᱯᱨᱚᱛᱷᱚᱢ ᱵᱚᱪᱷᱚᱨ ᱦᱚᱸ ᱥᱩᱫ ᱡᱟᱦᱟᱸ ᱟᱨ ᱫᱤᱛᱤᱭᱚ ᱵᱚᱪᱷᱚᱨ ᱡᱟᱦᱟᱸ ᱥᱩᱫ ᱮ ᱧᱟᱢᱟ, ᱛᱟᱦᱞᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢᱟ ᱟᱨ ᱫᱤᱛᱤᱭᱚ ᱵᱚᱪᱷᱚᱨ, ᱢᱟᱱᱮ ᱡᱩᱫᱤ ᱥᱮᱢ ᱥᱮᱢ ᱜᱮ ᱥᱩᱫ ᱮ ᱧᱟᱢᱟ, ᱡᱮᱢᱚᱱ 2500 ᱴᱟᱠᱟ ᱨᱮᱱᱟᱜ ᱡᱩᱫᱤ 4% ᱥᱩᱫ ᱤᱧ ᱩᱰᱩᱠᱟ, ᱛᱟᱦᱞᱮ 2500 ᱴᱟᱠᱟ ᱨᱮᱱᱟᱜ 4%, 4% ᱢᱟᱱᱮ ᱪᱮᱫ ᱵᱚᱱ ᱵᱟᱲᱟᱭᱟ? 4% ᱢᱟᱱᱮ 1/25᱾ ᱛᱟᱦᱞᱮ ᱛᱤᱱᱟᱹᱜ ᱦᱩᱭᱩᱜ ᱠᱟᱱᱟ? 100᱾ ᱛᱟᱦᱞᱮ ᱯᱨᱚᱛᱷᱚᱢ ᱵᱚᱪᱷᱚᱨ ᱥᱩᱫ ᱛᱤᱱᱟᱹᱜ ᱮ ᱧᱟᱢᱟ? 4% ᱦᱟᱨ ᱠᱷᱟᱱ 100 ᱴᱟᱠᱟ ᱥᱩᱫ ᱮ ᱧᱟᱢᱟ᱾ ᱫᱤᱛᱤᱭᱚ ᱵᱚᱪᱷᱚᱨ ᱦᱚᱸ 100 ᱴᱟᱠᱟ ᱥᱩᱫ ᱮ ᱧᱟᱢᱟ᱾ ᱠᱤᱱᱛᱩ ᱪᱚᱠᱨᱚᱵᱨᱤᱫᱽᱫᱷᱤ ᱥᱩᱫ ᱠᱷᱮᱛᱨᱮ ᱨᱮᱫᱚ ᱪᱤᱠᱟᱹᱜ ᱠᱟᱱᱟ ᱡᱮ ᱱᱚᱜᱼᱚᱭ ᱡᱮ 100 ᱴᱟᱠᱟᱭ ᱧᱟᱢ ᱮᱫᱟ, ᱚᱱᱟ ᱨᱮᱱᱟᱜ ᱟᱨᱦᱚᱸ ᱥᱩᱫ ᱮ ᱧᱟᱢᱟ 25%᱾ ᱛᱟᱦᱞᱮ ᱱᱚᱜᱼᱚᱭ ᱡᱮ 100 ᱴᱟᱠᱟ ᱨᱮᱱᱟᱜ ᱥᱩᱫ ᱡᱟᱦᱟᱸ ᱦᱩᱭᱩᱜ ᱠᱟᱱᱟ, ᱥᱚᱨᱤ, 100 ᱴᱟᱠᱟ ᱨᱮᱱᱟᱜ ᱛᱤᱱᱟᱹᱜ ᱯᱟᱨᱥᱮᱱᱴ ᱥᱩᱫ ᱮ ᱧᱟᱢᱟ? 4%᱾ ᱛᱟᱦᱞᱮ 4% ᱢᱟᱱᱮ 1/25᱾ ᱛᱟᱦᱞᱮ ᱛᱤᱱᱟᱹᱜ ᱦᱩᱭᱩᱜ ᱠᱟᱱᱟ? 4᱾ ᱛᱟᱦᱞᱮ 100 ᱴᱟᱠᱟ ᱨᱮᱱᱟᱜ ᱥᱩᱫ ᱛᱤᱱᱟᱹᱜ ᱮ ᱧᱟᱢ ᱮᱫᱟ? 4 ᱴᱟᱠᱟ᱾ ᱛᱟᱦᱞᱮ 100 ᱴᱟᱠᱟ ᱨᱮᱱᱟᱜ ᱥᱩᱫ ᱮ ᱧᱟᱢ ᱮᱫᱟ 4 ᱴᱟᱠᱟ᱾ ᱛᱟᱦᱞᱮ ᱪᱚᱠᱨᱚᱵᱨᱤᱫᱽᱫᱷᱤ ᱠᱷᱮᱛᱨᱮ ᱨᱮᱫᱚ ᱱᱚᱜᱼᱚᱭ ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ, ᱚᱱᱟ ᱨᱮᱱᱟᱜ ᱥᱩᱫ ᱮ ᱧᱟᱢ ᱮᱫᱟ᱾ ᱟᱨ ᱥᱚᱨᱚᱞ ᱥᱩᱫ ᱠᱷᱮᱛᱨᱮ ᱨᱮᱫᱚ ᱯᱨᱚᱛᱛᱮᱠ ᱵᱚᱪᱷᱚᱨ ᱥᱮᱢ ᱜᱮ ᱥᱩᱫ ᱮ ᱧᱟᱢ ᱮᱫᱟ᱾ ᱯᱨᱚᱛᱷᱚᱢ ᱵᱚᱪᱷᱚᱨ ᱦᱚᱸ 100 ᱴᱟᱠᱟᱭ ᱧᱟᱢᱟ, ᱫᱤᱛᱤᱭᱚ ᱵᱚᱪᱷᱚᱨ ᱦᱚᱸ 100 ᱴᱟᱠᱟᱭ ᱧᱟᱢᱟ᱾ ᱠᱤᱱᱛᱩ ᱪᱚᱠᱨᱚᱵᱨᱤᱫᱽᱫᱷᱤ ᱥᱩᱫ ᱠᱷᱮᱛᱨᱮ ᱨᱮᱫᱚ ᱚᱱᱮ ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ, ᱚᱱᱟ ᱨᱮᱱᱟᱜ ᱥᱩᱫ ᱮ ᱧᱟᱢᱟ᱾ ᱛᱟᱦᱚᱞᱮ ᱠᱷᱟᱱ ᱫᱚ ᱪᱚᱠᱨᱚᱵᱨᱤᱫᱽᱫᱷᱤ ᱥᱩᱫ, ᱛᱟᱦᱞᱮ ᱪᱚᱠᱨᱚᱵᱨᱤᱫᱽᱫᱷᱤ ᱥᱩᱫ ᱫᱚ ᱦᱩᱭᱩᱜ ᱠᱟᱱᱟ ᱯᱩᱨᱟᱹᱴᱟ, ᱪᱚᱠᱨᱚᱵᱨᱤᱫᱽᱫᱷᱤ ᱥᱩᱫ ᱫᱚ ᱦᱩᱭᱩᱜ ᱠᱟᱱᱟ ᱯᱩᱨᱟᱹᱴᱟ, ᱟᱨ ᱥᱚᱨᱚᱞ ᱥᱩᱫ ᱫᱚ ᱦᱩᱭᱩᱜ ᱠᱟᱱᱟ ᱡᱟᱦᱟᱸ ᱱᱚᱜᱼᱚᱭ ᱡᱮ ᱯᱨᱚᱛᱛᱮᱠ ᱵᱚᱪᱷᱚᱨ ᱮᱠᱤ ᱜᱮ ᱡᱟᱦᱟᱸ ᱥᱩᱫ ᱮ ᱧᱟᱢ ᱤᱫᱤᱭᱮᱫᱟ, ᱚᱱᱟ ᱫᱚ ᱦᱩᱭᱩᱜ ᱠᱟᱱᱟ ᱥᱚᱨᱚᱞ ᱥᱩᱫ᱾ ᱛᱟᱦᱚᱞᱮ ᱯᱟᱨᱛᱷᱚᱠᱠᱚ ᱛᱤᱱᱟᱹᱜ ᱦᱩᱭᱩᱜ ᱠᱟᱱ ᱛᱟᱵᱚᱱᱟ? ᱯᱟᱨᱛᱷᱚᱠᱠᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ 4%, ᱥᱚᱨᱤ, 4 ᱴᱟᱠᱟ ᱟᱨᱠᱤ᱾ ᱟᱪᱪᱷᱟ, ᱱᱮᱠᱥᱴ ᱡᱮᱢᱚᱱ ᱢᱮᱱᱟᱜ ᱟᱠᱟᱫᱟ ᱡᱮ ᱠᱚᱛᱚ ᱴᱟᱠᱟ 5% ᱦᱟᱨᱮ 2 ᱵᱚᱪᱷᱚᱨ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫᱮᱨ ᱯᱟᱨᱛᱷᱚᱠᱠᱚ 16 ᱴᱟᱠᱟ ᱦᱚᱵᱮ᱾ ᱛᱟᱦᱚᱞᱮ ᱱᱚᱣᱟ ᱫᱚ ᱪᱮᱫ ᱞᱮᱠᱟ ᱵᱚᱱ ᱠᱚᱨᱟᱣᱟ? ᱯᱨᱚᱛᱷᱚᱢ ᱢᱮᱱᱟᱜ ᱟᱠᱟᱫᱟ 5%, ᱴᱷᱤᱠ ᱜᱮᱭᱟ᱾ ᱛᱟᱦᱚᱞᱮ 5% ᱨᱮᱱᱟᱜ ᱵᱷᱚᱜᱽᱱᱟᱝᱥᱚ ᱛᱤᱱᱟᱹᱜ ᱦᱩᱭᱩᱜᱼᱟ? 5% ᱨᱮᱱᱟᱜ ᱵᱷᱚᱜᱽᱱᱟᱝᱥᱚ ᱦᱩᱭᱩᱜ ᱠᱟᱱᱟ 1/20᱾ ᱟᱪᱪᱷᱟ, ᱛᱤᱱᱟᱹᱜ ᱵᱚᱪᱷᱚᱨ? 2 ᱵᱚᱪᱷᱚᱨ᱾ ᱴᱟᱭᱤᱢ ᱛᱤᱱᱟᱹᱜ ᱢᱮᱱᱟᱜ ᱟᱠᱟᱫᱟ? ᱴᱟᱭᱤᱢ ᱛᱤᱱᱟᱹᱜ ᱢᱮᱱᱟᱜ ᱟᱠᱟᱫᱟ? 2 ᱵᱚᱪᱷᱚᱨ᱾ ᱛᱟᱦᱚᱞᱮ ᱩᱱ ᱨᱮᱫᱚ ᱱᱚᱝᱠᱟᱱ ᱠᱷᱮᱛᱨᱮ ᱨᱮᱫᱚ ᱵᱚᱱ ᱪᱤᱠᱟᱹᱭᱟ ᱡᱮ ᱥᱟᱵ ᱟᱵᱚᱱ ᱟᱥᱚᱞ, ᱟᱥᱚᱞ ᱛᱤᱱᱟᱹᱜ ᱵᱚᱱ ᱥᱟᱵᱟ? ᱛᱟᱦᱞᱮ ᱱᱚᱜᱼᱚᱭ ᱡᱮ ᱡᱟᱦᱟᱸ ᱯᱟᱨᱥᱮᱱᱴᱮᱡᱽ ᱨᱮᱱᱟᱜ ᱡᱟᱦᱟᱸ ᱵᱷᱚᱜᱽᱱᱟᱝᱥᱚ ᱵᱚᱱ ᱟᱹᱜᱩᱭᱮᱫᱟ, ᱞᱟᱛᱟᱨ ᱨᱮ ᱡᱟᱦᱟᱸ ᱢᱮᱱᱟᱜ ᱟᱠᱟᱫᱟ, ᱚᱱᱟ ᱨᱮᱱᱟᱜ ᱯᱟᱣᱟᱨ ᱛᱤᱱᱟᱹᱜ ᱦᱩᱭᱩᱜᱼᱟ? ᱱᱚᱣᱟ ᱴᱟᱭᱤᱢ ᱪᱤᱠᱟᱹᱭᱟᱵᱚᱱ? ᱯᱟᱣᱟᱨ ᱨᱮᱵᱚᱱ ᱟᱹᱜᱩᱭᱟ᱾ ᱛᱟᱦᱞᱮ ᱟᱥᱚᱞ ᱡᱚᱠᱷᱚᱱ ᱵᱚᱱ ᱥᱟᱵᱟ, ᱛᱟᱦᱞᱮ 20 ᱨᱮᱱᱟᱜ ᱯᱟᱣᱟᱨ 2, ᱢᱟᱱᱮ ᱟᱥᱚᱞ ᱵᱚᱱ ᱥᱟᱵᱟ ᱛᱤᱱᱟᱹᱜ ᱛᱚᱠᱷᱚᱱ? 20 ᱨᱮᱱᱟᱜ ᱯᱟᱣᱟᱨ 3, ᱢᱟᱱᱮ 20 ᱨᱮᱱᱟᱜ ᱥᱠᱚᱭᱟᱨ, ᱛᱟᱦᱞᱮ ᱛᱤᱱᱟᱹᱜ ᱦᱩᱭᱩᱜ ᱠᱟᱱᱟ? ᱟᱥᱚᱞ ᱵᱚᱱ ᱥᱟᱵᱟ 400 ᱴᱟᱠᱟ᱾ ᱛᱟᱦᱚᱞᱮ ᱟᱥᱚᱞ ᱤᱧ ᱥᱟᱵ ᱮᱫᱟ ᱛᱤᱱᱟᱹᱜ? ᱟᱥᱚᱞ ᱦᱩᱭᱩᱜ ᱠᱟᱱᱟ 400 ᱴᱟᱠᱟ᱾ ᱛᱟᱦᱞᱮ 400 ᱴᱟᱠᱟ ᱨᱮᱱᱟᱜ 400 ᱴᱟᱠᱟ ᱨᱮᱱᱟᱜ ᱯᱨᱚᱛᱷᱚᱢ ᱵᱚᱪᱷᱚᱨ ᱛᱤᱱᱟᱹᱜ ᱥᱩᱫ ᱮ ᱧᱟᱢᱟ? ᱯᱨᱚᱛᱷᱚᱢ ᱵᱚᱪᱷᱚᱨ ᱥᱩᱫ ᱛᱤᱱᱟᱹᱜ ᱮ ᱧᱟᱢᱟ? 5% ᱦᱟᱨ ᱛᱮ᱾ ᱛᱟᱦᱞᱮ 400 ᱴᱟᱠᱟ, 400 ᱴᱟᱠᱟ ᱨᱮᱱᱟᱜ 5% ᱢᱟᱱᱮ ᱦᱩᱭᱩᱜ ᱠᱟᱱᱟ 1/20᱾ ᱛᱟᱦᱞᱮ 400 ᱴᱟᱠᱟ ᱨᱮᱱᱟᱜ ᱥᱩᱫ ᱛᱤᱱᱟᱹᱜ ᱮ ᱧᱟᱢ ᱮᱫᱟ? ᱯᱨᱚᱛᱷᱚᱢ ᱵᱚᱪᱷᱚᱨᱮ ᱧᱟᱢ ᱮᱫᱟ 20 ᱴᱟᱠᱟ᱾ ᱫᱤᱛᱤᱭᱚ ᱵᱚᱪᱷᱚᱨᱮ ᱧᱟᱢᱟ 20 ᱴᱟᱠᱟ᱾ ᱛᱟᱦᱚᱞᱮ ᱱᱚᱣᱟ ᱞᱟᱹᱜᱤᱫ ᱡᱮ 20 ᱨᱮᱱᱟᱜ ᱟᱨᱚ 20 ᱨᱮᱱᱟᱜ 5%, ᱛᱟᱦᱞᱮ 20 ᱨᱮᱱᱟᱜ 5% ᱛᱤᱱᱟᱹᱜ ᱦᱩᱭᱩᱜᱼᱟ? 20 ᱨᱮᱱᱟᱜ 5% ᱦᱩᱭᱩᱜ ᱠᱟᱱ ᱛᱟᱵᱚᱱᱟ 1 ᱴᱟᱠᱟ᱾ ᱛᱟᱦᱚᱞᱮ ᱛᱟᱦᱚᱞᱮ ᱛᱤᱱᱟᱹᱜ ᱦᱩᱭᱩᱜ ᱠᱟᱱᱟ? ᱜᱚᱢᱠᱮ, 6400 ᱴᱟᱠᱟ᱾ ᱛᱟᱦᱞᱮ 1 ᱤᱭᱩᱱᱤᱴ᱾ ᱛᱟᱦᱞᱮ ᱯᱟᱨᱛᱷᱚᱠᱠᱚ ᱛᱤᱱᱟᱹᱜ ᱢᱮᱱᱟᱜ ᱟᱠᱟᱫᱟ? ᱱᱚᱰᱮ ᱛᱤᱱᱟᱹᱜ ᱢᱮᱱᱟᱜ ᱟᱠᱟᱫᱟ ᱯᱟᱨᱛᱷᱚᱠᱠᱚ? 1 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 16 ᱴᱟᱠᱟ᱾ ᱱᱚᱣᱟ ᱡᱮ ᱯᱩᱨᱟᱹᱴᱟᱜ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱢᱟᱱᱮ ᱴᱳᱴᱟᱞ ᱡᱩᱫᱤ ᱦᱩᱭᱩᱜᱼᱟ ᱪᱚᱠᱨᱚᱵᱨᱤᱫᱽᱫᱷᱤ ᱥᱩᱫ 20 ᱯᱞᱟᱥ 20 ᱯᱞᱟᱥ 1, ᱱᱚᱣᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱟᱨ ᱥᱚᱨᱚᱞ ᱥᱩᱫ ᱫᱚ ᱦᱩᱭᱩᱜ ᱠᱟᱱᱟ 20 ᱯᱞᱟᱥ 20, ᱢᱟᱱᱮ ᱦᱩᱭᱩᱜ ᱠᱟᱱᱟ 40᱾ ᱠᱤᱝᱵᱟ ᱱᱚᱜᱼᱚᱭ ᱡᱮ ᱱᱚᱰᱮ ᱞᱟᱛᱟᱨ ᱨᱮ ᱡᱟᱦᱟᱸ ᱢᱮᱱᱟᱜ ᱟᱠᱟᱫᱟ, ᱡᱟᱦᱟᱸ ᱥᱩᱫ ᱨᱮᱱᱟᱜ ᱥᱩᱫ ᱮ ᱧᱟᱢ ᱮᱫᱟ, ᱚᱱᱟ ᱜᱮ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱛᱟᱦᱚᱞᱮ 1 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱯᱟᱨᱛᱷᱚᱠᱠᱚ ᱮᱢ ᱢᱮᱱᱟᱜ ᱟᱠᱟᱫᱟ 16 ᱴᱟᱠᱟ᱾ ᱛᱟᱦᱚᱞᱮ ᱴᱳᱴᱟᱞ ᱛᱤᱱᱟᱹᱜ ᱵᱚᱱ ᱥᱟᱵ ᱟᱠᱟᱫᱟ? 400 ᱴᱟᱠᱟ᱾ ᱛᱟᱦᱞᱮ 400 ᱤᱱᱴᱩ 16, ᱛᱟᱦᱞᱮ ᱛᱤᱱᱟᱹᱜ ᱦᱩᱭᱩᱜ ᱠᱟᱱᱟ? 64, ᱢᱟᱱᱮ 6400 ᱴᱟᱠᱟ᱾ ᱛᱟᱦᱞᱮ ᱚᱯᱥᱮᱱ ᱵᱤ ᱦᱩᱭᱩᱜ ᱠᱟᱱ ᱛᱟᱵᱚᱱᱟ᱾ ᱟᱪᱪᱷᱟ, ᱱᱮᱠᱥᱴ ᱡᱩᱫᱤ ᱵᱚᱱ ᱧᱮᱞᱟ, 14 ᱱᱟᱢᱵᱟᱨ᱾ ᱛᱤᱱᱟᱹᱜ ᱦᱩᱭᱩᱜ ᱠᱟᱱᱟ ᱥᱮ ᱞᱟᱹᱭ ᱛᱟᱵᱚᱱ ᱯᱮ ᱦᱟᱸᱜ, ᱡᱩᱫᱤ ᱵᱚᱱ ᱵᱩᱡᱽ ᱫᱟᱲᱮ ᱟᱠᱟᱫ ᱠᱷᱟᱱ᱾ 31 ᱴᱟᱠᱟ, ᱚᱯᱥᱮᱱ ᱵᱤ᱾ ᱟᱪᱪᱷᱟ᱾ ᱟᱨ ᱡᱩᱫᱤ ᱡᱟᱦᱟᱸᱭ ᱵᱟᱵᱚᱱ ᱵᱩᱡᱽ ᱫᱟᱲᱮᱭᱟᱜ ᱠᱟᱱ ᱠᱷᱟᱱ ᱵᱚᱱ ᱞᱟᱹᱭ ᱢᱟᱵᱚᱱ ᱡᱮ ᱵᱟᱝ ᱦᱩᱭᱩᱜ ᱠᱟᱱ ᱠᱷᱟᱱ᱾ ᱦᱩᱭ ᱠᱟᱱ ᱜᱮᱭᱟ ᱜᱚᱝᱠᱮ᱾ ᱟᱪᱪᱷᱟ᱾ 15 ᱱᱚᱢᱵᱚᱨ ᱠᱚᱨᱟᱣ ᱠᱟᱛᱮ ᱞᱟᱹᱭ ᱛᱟᱵᱚᱱ ᱯᱮ ᱦᱟᱸᱜ ᱛᱤᱱᱟᱹᱜ ᱦᱩᱭᱩᱜ ᱠᱟᱱᱟ᱾ ᱚᱯᱥᱮᱱ ᱵᱤ ᱦᱩᱭᱩᱜ ᱠᱟᱱᱟ ᱥᱮ ᱪᱮᱫ? ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱥᱚᱦᱚᱡ ᱛᱮ ᱪᱮᱫ ᱞᱮᱠᱟ ᱵᱚᱱ ᱠᱚᱨᱟᱣᱟ? ᱡᱮ 5000 ᱴᱟᱠᱟ ᱨᱮᱱᱟᱜ 12% ᱦᱟᱨᱮ 2 ᱵᱚᱪᱷᱚᱨ ᱨᱮ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱛᱟᱦᱞᱮ ᱠᱷᱟᱱ ᱫᱚ ᱯᱩᱨᱟᱹ ᱵᱟᱝ ᱠᱚᱨᱟᱣ ᱠᱟᱛᱮ ᱪᱤᱠᱟᱹᱭᱟᱵᱚᱱ? ᱡᱮ 2 ᱵᱚᱪᱷᱚᱨ ᱢᱮᱱᱟᱜ ᱟᱠᱟᱫᱟ, ᱛᱟᱦᱞᱮ ᱱᱚᱜᱼᱚᱭ ᱞᱮᱱ ᱡᱮ 5000 ᱴᱟᱠᱟ ᱨᱮᱱᱟᱜ 12%, ᱚᱱᱟ ᱨᱮᱱᱟᱜ ᱡᱩᱫᱤ ᱟᱨᱦᱚᱸ 12% ᱤᱧ ᱩᱰᱩᱠᱟ, ᱛᱟᱦᱞᱮ ᱡᱟᱦᱟᱸ ᱮᱱᱥᱟᱨ ᱦᱩᱭᱩᱜᱼᱟ ᱚᱱᱟ ᱜᱮ ᱛᱤᱧ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱛᱟᱦᱚᱞᱮ ᱱᱤᱝᱠᱟ ᱵᱚᱱ ᱠᱚᱨᱟᱣ ᱫᱟᱲᱮᱭᱟᱜᱼᱟ ᱡᱮ 5000 ᱴᱟᱠᱟ, 5000 ᱴᱟᱠᱟ ᱨᱮᱱᱟᱜ 12%, 5000 ᱴᱟᱠᱟ ᱨᱮᱱᱟᱜ 12%, ᱚᱱᱟ ᱨᱮᱱᱟᱜ 12% ᱡᱩᱫᱤᱧ ᱩᱰᱩᱠᱟ, ᱛᱟᱦᱚᱞᱮ ᱠᱷᱟᱱ ᱫᱚ 5000 ᱴᱟᱠᱟ ᱨᱮᱱᱟᱜ 12% ᱢᱟᱱᱮ ᱢᱤᱫ ᱵᱚᱪᱷᱚᱨ ᱨᱮᱱᱟᱜ ᱥᱩᱫ ᱩᱰᱩᱠᱚᱜ ᱠᱟᱱᱟ, ᱟᱨ ᱚᱱᱟ ᱨᱮᱱᱟᱜ 12% ᱡᱩᱫᱤᱧ ᱠᱚᱨᱟᱣᱟ, ᱛᱟᱦᱚᱞᱮ ᱠᱷᱟᱱ ᱫᱚ 72 ᱴᱟᱠᱟ᱾ ᱟᱪᱪᱷᱟ, ᱛᱟᱦᱚᱞᱮ ᱛᱤᱱᱟᱹᱜ ᱦᱩᱭᱩᱜ ᱠᱟᱱᱟ? 72 ᱴᱟᱠᱟ᱾ 7 6 12 72, ᱴᱷᱤᱠ ᱜᱮᱭᱟ᱾ ᱟᱪᱪᱷᱟ, 16 ᱱᱚᱢᱵᱚᱨ ᱱᱟᱥᱮᱱᱟᱜ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ᱾ 3 ᱵᱚᱪᱷᱚᱨ ᱠᱷᱮᱛᱨᱮ ᱫᱚ ᱪᱮᱫ ᱞᱮᱠᱟ ᱵᱚᱱ ᱩᱰᱩᱠᱟ? ᱟᱪᱪᱷᱟ, ᱚᱱᱟ ᱱᱟᱥᱮᱱᱟᱜ ᱵᱚᱱ ᱧᱮᱞ ᱢᱟ ᱡᱮ 20% ᱢᱮᱱᱟᱜᱼᱟ᱾ 20% ᱢᱟᱱᱮ ᱪᱮᱫ ᱵᱚᱱ ᱵᱟᱲᱟᱭᱟ? 1/5᱾ 3 ᱵᱚᱪᱷᱚᱨ ᱢᱮᱱᱟᱜ ᱟᱠᱟᱫᱟ, ᱛᱟᱦᱞᱮ 5 ᱨᱮᱱᱟᱜ ᱯᱟᱣᱟᱨ ᱛᱤᱱᱟᱹᱜ ᱦᱩᱭᱩᱜᱼᱟ? ᱴᱟᱭᱤᱢ ᱡᱟᱦᱟᱸ ᱛᱤᱱᱟᱹᱜ ᱢᱮᱱᱟᱜ ᱟᱠᱟᱫᱟ 3 ᱵᱚᱪᱷᱚᱨ, ᱛᱟᱦᱞᱮ 5 ᱨᱮᱱᱟᱜ ᱯᱟᱣᱟᱨ ᱦᱩᱭᱩᱜ ᱠᱟᱱᱟ 3᱾ ᱛᱟᱦᱞᱮ 5 ᱨᱮᱱᱟᱜ ᱯᱟᱣᱟᱨ 3 ᱢᱟᱱᱮ 5 ᱛᱤᱱᱟᱹᱜ ᱵᱚᱥᱟᱜᱚᱜᱼᱟ? ᱟᱥᱚᱞ ᱦᱩᱭᱩᱜ ᱠᱟᱱᱟ 100, 5 25, ᱢᱟᱱᱮ 5 ᱨᱮᱱᱟᱜ ᱠᱤᱭᱩᱵ ᱦᱩᱭᱩᱜ ᱠᱟᱱᱟ ᱛᱤᱱᱟᱹᱜ? 125᱾ ᱛᱟᱦᱚᱞᱮ ᱯᱨᱚᱛᱷᱚᱢ ᱵᱚᱪᱷᱚᱨ, ᱫᱤᱛᱤᱭᱚ ᱵᱚᱪᱷᱚᱨ ᱟᱨ ᱛᱨᱤᱛᱤᱭᱚ ᱵᱚᱪᱷᱚᱨ᱾ ᱛᱟᱦᱞᱮ ᱯᱨᱚᱛᱷᱚᱢ ᱵᱚᱪᱷᱚᱨ ᱛᱤᱱᱟᱹᱜ ᱥᱩᱫᱮ ᱧᱟᱢᱟ? ᱯᱨᱚᱛᱷᱚᱢ ᱵᱚᱪᱷᱚᱨ ᱥᱩᱫᱮ ᱧᱟᱢ ᱮᱫᱟ 125 ᱨᱮᱱᱟᱜ 1/5, ᱢᱟᱱᱮ ᱯᱨᱚᱛᱷᱚᱢ ᱵᱚᱪᱷᱚᱨ ᱥᱩᱫᱮ ᱧᱟᱢ ᱮᱫᱟ 125 ᱨᱮᱱᱟᱜ 20%, ᱢᱟᱱᱮ 1/5, ᱛᱟᱦᱞᱮ 5 25 ᱥᱮ 125, ᱛᱟᱦᱞᱮ ᱯᱨᱚᱛᱷᱚᱢ ᱵᱚᱪᱷᱚᱨ ᱥᱩᱫᱮ ᱧᱟᱢ ᱮᱫᱟ 25 ᱴᱟᱠᱟ᱾ ᱫᱤᱛᱤᱭᱚ ᱵᱚᱪᱷᱚᱨ ᱦᱚᱸ ᱥᱩᱫᱮ ᱧᱟᱢᱟ 25 ᱴᱟᱠᱟ, ᱛᱨᱤᱛᱤᱭᱚ ᱵᱚᱪᱷᱚᱨ ᱦᱚᱸ ᱥᱩᱫᱮ ᱧᱟᱢᱟ 25 ᱴᱟᱠᱟ᱾ ᱮᱨᱯᱚᱨᱮ ᱪᱤᱠᱟᱹᱜ ᱠᱟᱱᱟ? ᱰᱤᱯᱷᱟᱨᱮᱱᱥ ᱫᱚ ᱚᱠᱟ ᱠᱷᱚᱱ ᱦᱩᱭᱩᱜ ᱠᱟᱱᱟ? ᱡᱮ ᱯᱨᱚᱛᱷᱚᱢ ᱵᱚᱪᱷᱚᱨ, ᱢᱟᱱᱮ ᱫᱤᱛᱤᱭᱚ ᱵᱚᱪᱷᱚᱨ ᱫᱚ ᱥᱩᱫᱮ ᱧᱟᱢ ᱮᱫᱟ, ᱱᱚᱣᱟ ᱯᱨᱚᱛᱷᱚᱢ ᱵᱚᱪᱷᱚᱨ ᱡᱟᱦᱟᱸ 25 ᱴᱟᱠᱟ ᱥᱩᱫᱮ ᱧᱟᱢ ᱠᱟᱫᱟ, ᱚᱱᱟ ᱨᱮᱱᱟᱜ ᱥᱩᱫᱮ ᱧᱟᱢᱟ᱾ ᱛᱟᱦᱞᱮ 25 ᱨᱮᱱᱟᱜ 20%, ᱢᱟᱱᱮ 25 ᱨᱮᱱᱟᱜ 20% ᱢᱟᱱᱮ ᱦᱩᱭᱩᱜ ᱠᱟᱱᱟ 1/5, ᱢᱟᱱᱮ ᱯᱨᱚᱛᱷᱚᱢ ᱵᱚᱪᱷᱚᱨ ᱥᱩᱫᱮ ᱧᱟᱢ ᱮᱫᱟ᱾ ᱫᱤᱛᱤᱭᱚ ᱵᱚᱪᱷᱚᱨ, ᱟᱫᱚ ᱯᱨᱚᱛᱷᱚᱢ ᱵᱚᱪᱷᱚᱨ, ᱟᱫᱚ ᱦᱩᱭᱩᱜ ᱠᱟᱱᱟ ᱫᱤᱛᱤᱭᱚ ᱵᱚᱪᱷᱚᱨ, ᱱᱚᱣᱟ ᱦᱩᱭᱩᱜ ᱠᱟᱱᱟ ᱛᱨᱤᱛᱤᱭᱚ ᱵᱚᱪᱷᱚᱨ᱾ ᱛᱟᱦᱞᱮ ᱫᱤᱛᱤᱭᱚ ᱵᱚᱪᱷᱚᱨ ᱫᱚ ᱥᱩᱫᱮ ᱧᱟᱢ ᱮᱫᱟ ᱚᱱᱟ ᱯᱨᱚᱛᱷᱚᱢ ᱵᱚᱪᱷᱚᱨ ᱨᱮᱱᱟᱜ 5%, ᱥᱚᱨᱤ, 20%᱾ ᱟᱪᱪᱷᱟ, ᱛᱨᱤᱛᱤᱭᱚ ᱵᱚᱪᱷᱚᱨ ᱫᱚ ᱱᱚᱣᱟ ᱡᱮ ᱫᱤᱛᱤᱭᱚ ᱵᱚᱪᱷᱚᱨ ᱡᱟᱦᱟᱸ ᱥᱩᱫᱮ ᱧᱟᱢ ᱠᱟᱫᱟ, ᱱᱚᱣᱟ ᱨᱮᱱᱟᱜ ᱥᱩᱫᱮ ᱧᱟᱢᱟ, ᱯᱨᱚᱛᱷᱚᱢ ᱵᱚᱪᱷᱚᱨ ᱡᱟᱦᱟᱸ ᱥᱩᱫᱮ ᱧᱟᱢ ᱠᱟᱫᱟ, ᱚᱱᱟ ᱨᱮᱱᱟᱜ ᱥᱩᱫᱮ ᱧᱟᱢᱟ, ᱯᱞᱟᱥ ᱫᱤᱛᱤᱭᱚ ᱵᱚᱪᱷᱚᱨ ᱡᱟᱦᱟᱸ ᱥᱩᱫᱮ ᱧᱟᱢ ᱠᱟᱫᱟ, ᱚᱱᱟ ᱨᱮᱱᱟᱜ ᱥᱩᱫᱮ ᱧᱟᱢᱟ᱾ 25 ᱨᱮᱱᱟᱜ 20%, ᱢᱟᱱᱮ ᱱᱚᱣᱟ ᱦᱩᱭᱩᱜ ᱠᱟᱱᱟ 5, ᱱᱚᱣᱟ ᱦᱩᱭᱩᱜ ᱠᱟᱱᱟ 5, ᱟᱨ 5 ᱨᱮᱱᱟᱜ 20% ᱢᱟᱱᱮ ᱦᱩᱭᱩᱜ ᱠᱟᱱᱟ 1᱾ ᱛᱟᱦᱚᱞᱮ ᱴᱳᱴᱟᱞ ᱪᱮᱫ ᱢᱮᱱ ᱠᱟᱫᱟᱭ? ᱡᱮ ᱪᱚᱠᱨᱚᱵᱨᱤᱫᱽᱫᱷᱤ ᱥᱩᱫᱽ ᱨᱮᱱᱟᱜ ᱯᱟᱨᱛᱷᱚᱠᱠᱚ᱾ ᱥᱚᱨᱚᱞ ᱥᱩᱫᱽ ᱟᱨ ᱪᱚᱠᱨᱚᱵᱨᱤᱫᱽᱫᱷᱤ ᱥᱩᱫᱽ ᱨᱮᱱᱟᱜ ᱡᱟᱦᱟᱸ ᱯᱟᱨᱛᱷᱚᱠᱠᱚ ᱦᱩᱭᱩᱜᱼᱟ, ᱚᱱᱟ ᱫᱚ ᱱᱚᱣᱟ ᱡᱮ ᱥᱩᱫᱽ ᱠᱚᱨᱮᱱᱟᱜ ᱡᱟᱦᱟᱸ ᱥᱩᱫᱽ ᱮ ᱧᱟᱢ ᱮᱫᱟ, ᱚᱱᱟᱜᱮ ᱯᱟᱨᱛᱷᱚᱠᱠᱚ ᱫᱚ ᱦᱩᱭᱩᱜ ᱛᱟᱵᱚᱱᱟ ᱵᱮᱥᱤᱠᱮᱞᱤ᱾ ᱛᱟᱦᱞᱮ ᱦᱩᱭᱩᱜ ᱠᱟᱱᱟ 5, 5 10, 5 15 ᱟᱨ 1 16᱾ ᱛᱟᱦᱞᱮ ᱴᱳᱴᱟᱞ ᱡᱟᱦᱟᱸ ᱯᱟᱨᱛᱷᱚᱠᱠᱚ ᱦᱩᱭᱩᱜ ᱠᱟᱱᱟ, ᱚᱱᱟ ᱛᱤᱱᱟᱹᱜ ᱦᱩᱭᱩᱜ ᱠᱟᱱᱟ? ᱪᱚᱠᱨᱚᱵᱨᱤᱫᱽᱫᱷᱤ ᱥᱩᱫᱽ ᱟᱨ ᱥᱚᱨᱚᱞ ᱥᱩᱫᱽ ᱨᱮᱱᱟᱜ ᱡᱟᱦᱟᱸ ᱯᱟᱨᱛᱷᱚᱠᱠᱚ, ᱚᱱᱟ ᱫᱚ ᱦᱩᱭᱩᱜ ᱠᱟᱱᱟ 16 ᱤᱭᱩᱱᱤᱴ᱾ ᱟᱨ 16 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 1280 ᱴᱟᱠᱟ᱾ ᱛᱟᱦᱞᱮ ᱪᱮᱫ ᱠᱷᱚᱡ ᱠᱟᱱᱟᱭ? ᱡᱮ ᱠᱚᱛᱚ ᱴᱟᱠᱟ, ᱛᱟᱦᱞᱮ ᱟᱥᱚᱞ ᱛᱤᱱᱟᱹᱜ ᱠᱟᱱᱟ? ᱛᱟᱦᱞᱮ ᱛᱤᱱᱟᱹᱜ ᱦᱩᱭᱱᱟ ᱟᱥᱚᱞ? ᱚᱯᱥᱮᱱ ᱵᱤ ᱜᱚᱝᱠᱮ᱾ ᱟᱪᱪᱷᱟ, ᱚᱯᱥᱮᱱ ᱵᱤ ᱦᱩᱭᱩᱜ ᱠᱟᱱᱟ, ᱛᱟᱭ ᱛᱚ? ᱡᱮ ᱛᱤᱱᱟᱹᱜ ᱦᱩᱭᱩᱜ ᱠᱟᱱᱟ ᱱᱚᱣᱟ ᱫᱚ? 8 16, ᱢᱟᱱᱮ 180᱾ ᱛᱟᱦᱞᱮ 125 ᱤᱱᱴᱩ 125 ᱤᱱᱴᱩ 80᱾ ᱚᱯᱥᱮᱱ ᱵᱤ ᱦᱩᱭᱩᱜ ᱠᱟᱱ ᱛᱟᱵᱚᱱᱟ᱾ 17 ᱱᱟᱢᱵᱟᱨ ᱦᱚᱸ ᱥᱮᱢ ᱜᱮᱭᱟ, ᱠᱚᱨᱟᱣ ᱫᱟᱲᱮᱭᱟᱜᱼᱟ ᱵᱚᱱ᱾ 50% ᱦᱟᱨᱮ 3 ᱵᱚᱪᱷᱚᱨ ᱨᱮ ᱥᱚᱨᱚᱞ ᱥᱩᱫ ᱟᱨ ᱪᱚᱠᱨᱚᱵᱨᱤᱫᱽᱫᱷᱤ ᱥᱩᱫ ᱨᱮᱱᱟᱜ ᱯᱟᱨᱛᱷᱚᱠᱠᱚ ᱮᱢ ᱢᱮᱱᱟᱜ ᱟᱠᱟᱫᱟ᱾ 18 ᱱᱟᱢᱵᱟᱨ ᱪᱮᱫ ᱢᱮᱱᱟ, ᱠᱚᱛᱚ ᱴᱟᱠᱟ 2 ᱵᱚᱪᱷᱚᱨᱮ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱡᱚᱛᱷᱟᱠᱨᱚᱢᱮ ᱮᱛᱚ ᱴᱟᱠᱟ? ᱟᱪᱪᱷᱟ, 18 ᱱᱟᱢᱵᱟᱨ ᱱᱟᱥᱮ ᱧᱮᱞ ᱛᱟᱵᱚᱱ ᱯᱮ ᱦᱟᱸᱜ᱾ ᱪᱮᱫ ᱢᱮᱱᱫᱟᱭ ᱡᱮ ᱠᱚᱛᱚ ᱴᱟᱠᱟ 2 ᱵᱚᱪᱷᱚᱨᱮ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ, ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱮᱢ ᱢᱮᱱᱟᱜ ᱟᱠᱟᱫᱟ, ᱛᱟᱦᱚᱞᱮ ᱢᱮᱱᱫᱟᱭ ᱟᱥᱚᱞ ᱛᱤᱱᱟᱹᱜ ᱦᱩᱭᱩᱜᱼᱟ? ᱚᱠᱟᱴᱟᱜ ᱦᱩᱭᱩᱜᱼᱟ ᱱᱟᱥᱮ ᱞᱟᱹᱭ ᱛᱟᱵᱚᱱ ᱯᱮ, ᱟᱨ ᱵᱟᱝ ᱦᱩᱭᱩᱜ ᱠᱟᱱ ᱞᱟᱹᱭ ᱛᱟᱵᱚᱱ ᱯᱮ ᱦᱟᱸᱜ ᱚᱱᱠᱟ ᱦᱚᱸ᱾ ᱥᱚᱢᱚᱭ ᱢᱮᱱᱟᱜ ᱟᱠᱟᱫᱟ 2 ᱵᱚᱪᱷᱚᱨ, ᱪᱚᱠᱨᱚᱵᱨᱤᱫᱽᱫᱷᱤ ᱥᱩᱫ ᱮᱢ ᱢᱮᱱᱟᱜ ᱟᱠᱟᱫᱟ ᱟᱨ ᱥᱚᱨᱚᱞ ᱥᱩᱫ ᱮᱢ ᱢᱮᱱᱟᱜ ᱟᱠᱟᱫᱟ᱾ ᱛᱟᱦᱚᱞᱮ ᱟᱥᱚᱞ ᱛᱤᱱᱟᱹᱜ ᱦᱩᱭᱩᱜᱼᱟ? ᱪᱮᱫ ᱞᱮᱠᱟ ᱵᱚᱱ ᱠᱚᱨᱟᱣᱟ? ᱡᱮ ᱡᱮᱦᱮᱛᱩ ᱛᱤᱱᱟᱹᱜ ᱢᱮᱱᱟᱜ ᱟᱠᱟᱫᱟ, ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱮᱢ ᱢᱮᱱᱟᱜ ᱟᱠᱟᱫᱟ᱾ ᱥᱚᱨᱚᱞ ᱥᱩᱫ ᱢᱮᱱᱟᱜ ᱟᱠᱟᱫᱟ 2000 ᱟᱨ ᱪᱚᱠᱨᱚᱵᱨᱤᱫᱽᱫᱷᱤ ᱮᱢ ᱢᱮᱱᱟᱜ ᱟᱠᱟᱫᱟ 2100 ᱴᱟᱠᱟ᱾ ᱛᱟᱦᱚᱞᱮ ᱪᱮᱫ ᱵᱚᱱ ᱢᱮᱱ ᱫᱟᱲᱮᱭᱟᱜᱼᱟ? ᱡᱮᱦᱮᱛᱩ ᱥᱚᱨᱚᱞ ᱥᱩᱫ ᱫᱚ ᱯᱨᱚᱛᱮᱠ ᱵᱚᱪᱷᱚᱨ ᱜᱮ ᱮᱠᱤ ᱜᱮ ᱧᱟᱢ ᱮᱫᱟᱭ, ᱛᱟᱦᱚᱞᱮ ᱟᱥᱚᱞ ᱫᱚ ᱵᱟᱲᱟᱭ ᱵᱟᱹᱱᱩᱜ ᱟᱠᱟᱫ ᱛᱟᱵᱚᱱᱟ, ᱠᱤᱱᱛᱩ ᱱᱚᱣᱟ ᱨᱮᱱᱟᱜ ᱥᱚᱨᱚᱞ ᱥᱩᱫ ᱛᱤᱱᱟᱹᱜ ᱮ ᱧᱟᱢ ᱮᱫᱟ? ᱥᱚᱨᱚᱞ ᱥᱩᱫ 2 ᱵᱚᱪᱷᱚᱨ ᱨᱮ ᱛᱤᱱᱟᱹᱜ ᱦᱩᱭ ᱠᱟᱱᱟ? 2000 ᱦᱩᱭ ᱠᱟᱱᱟ᱾ ᱛᱟᱦᱞᱮ ᱱᱤᱥᱪᱚᱭ ᱯᱨᱚᱛᱷᱚᱢ ᱵᱚᱪᱷᱚᱨ 1000 ᱮ ᱧᱟᱢ ᱟᱠᱟᱫᱟ ᱟᱨ ᱫᱤᱛᱤᱭᱚ ᱵᱚᱪᱷᱚᱨ ᱦᱚᱸ 1000 ᱮ ᱧᱟᱢ ᱟᱠᱟᱫᱟ, ᱢᱮᱱ ᱫᱟᱲᱮᱭᱟᱜᱼᱟ ᱵᱚᱱ᱾ ᱡᱮᱦᱮᱛᱩ ᱥᱚᱨᱚᱞ ᱥᱩᱫ ᱥᱮ ᱯᱨᱚᱛᱮᱠ ᱵᱚᱪᱷᱚᱨ ᱜᱮ ᱥᱚᱢᱟᱱ ᱜᱮ ᱧᱟᱢ, ᱛᱟᱦᱞᱮ ᱡᱮᱦᱮᱛᱩ ᱥᱚᱨᱚᱞ ᱥᱩᱫ ᱛᱤᱱᱟᱹᱜ ᱢᱮᱱᱟᱜ ᱟᱠᱟᱫᱟ? 2000᱾ ᱛᱟᱦᱞᱮ ᱯᱨᱚᱛᱷᱚᱢ ᱵᱚᱪᱷᱚᱨ ᱦᱚᱸ ᱛᱤᱱᱟᱹᱜ ᱮ ᱧᱟᱢ ᱟᱠᱟᱫᱟ? ᱯᱨᱚᱛᱷᱚᱢ ᱵᱚᱪᱷᱚᱨ 1000 ᱮ ᱧᱟᱢ ᱟᱠᱟᱫᱟ, ᱫᱤᱛᱤᱭᱚ ᱵᱚᱪᱷᱚᱨ 1000 ᱮ ᱧᱟᱢ ᱟᱠᱟᱫᱟ᱾ ᱟᱪᱪᱷᱟ, ᱪᱚᱠᱨᱚᱵᱨᱤᱫᱽᱫᱷᱤ ᱥᱩᱫ ᱛᱤᱱᱟᱹᱜ ᱦᱩᱭ ᱠᱟᱱᱟ? ᱪᱚᱠᱨᱚᱵᱨᱤᱫᱽᱫᱷᱤ ᱥᱩᱫ ᱦᱩᱭ ᱠᱟᱱᱟ 2100 ᱴᱟᱠᱟ᱾ ᱛᱟᱦᱞᱮ 2100 ᱴᱟᱠᱟ ᱪᱮᱫᱟᱜ ᱦᱩᱭ ᱠᱟᱱᱟ? ᱡᱮ ᱱᱚᱜᱼᱚᱭ ᱞᱟᱝ ᱡᱮ 1000 ᱴᱟᱠᱟ ᱨᱮᱱᱟᱜ ᱥᱩᱫ ᱮ ᱧᱟᱢ ᱠᱟᱫᱟ ᱠᱤ 100 ᱴᱟᱠᱟ? ᱛᱤᱱᱟᱹᱜ ᱜᱟᱱ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱦᱳᱭ ᱜᱚᱝᱠᱮ᱾ ᱟᱪᱪᱷᱟ, ᱛᱚᱵᱮ ᱛᱚ ᱡᱮ ᱪᱚᱠᱨᱚᱵᱨᱤᱫᱽᱫᱷᱤ ᱥᱩᱫ ᱢᱟᱱᱮ ᱪᱮᱫ? ᱡᱮ ᱱᱚᱜᱼᱚᱭ ᱞᱟᱝ ᱡᱮ ᱡᱟᱦᱟᱸ ᱯᱨᱚᱛᱷᱚᱢ ᱵᱚᱪᱷᱚᱨ ᱥᱩᱫ ᱮ ᱧᱟᱢ ᱠᱟᱫᱟ, ᱚᱱᱟ ᱨᱮᱱᱟᱜ ᱜᱮᱛᱚ ᱱᱤᱥᱪᱚᱭ ᱥᱩᱫ ᱮ ᱧᱟᱢ ᱮᱫᱟ ᱛᱤᱱᱟᱹᱜ? 100 ᱴᱟᱠᱟ᱾ ᱡᱮ 2100 ᱴᱟᱠᱟ ᱦᱩᱭ ᱟᱠᱟᱱ ᱛᱟᱭᱟ᱾ ᱪᱮᱫᱟᱜ ᱦᱩᱭ ᱟᱠᱟᱱ ᱛᱟᱭᱟ? ᱡᱮ ᱱᱚᱜᱼᱚᱭ ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱟᱠᱟᱫᱟ, ᱚᱱᱟ ᱨᱮᱱᱟᱜ ᱥᱩᱫ ᱜᱮ ᱦᱩᱭᱩᱜ ᱠᱟᱱᱟ 100 ᱴᱟᱠᱟ᱾ ᱛᱟᱦᱚᱞᱮ ᱱᱚᱰᱮ ᱠᱷᱚᱱᱟᱜ ᱟᱥᱚᱞ ᱪᱤᱠᱟᱹ ᱛᱮᱵᱚᱱ ᱩᱰᱩᱠᱟ? ᱛᱟᱦᱞᱮ ᱱᱚᱜᱼᱚᱭ ᱡᱮ 100 ᱴᱟᱠᱟ, 1000 ᱴᱟᱠᱟ ᱨᱮᱱᱟᱜ ᱥᱩᱫ ᱡᱮᱦᱮᱛᱩ ᱛᱤᱱᱟᱹᱜ ᱦᱩᱭ ᱠᱟᱱᱟ? 1000 ᱴᱟᱠᱟ ᱨᱮᱱᱟᱜ ᱥᱩᱫ ᱦᱩᱭ ᱠᱟᱱᱟ 100 ᱴᱟᱠᱟ᱾ ᱛᱟᱦᱞᱮ ᱯᱟᱨᱥᱮᱱᱴᱮᱡᱽ ᱛᱤᱱᱟᱹᱜ ᱦᱩᱭᱩᱜ ᱠᱟᱱᱟ? ᱛᱤᱱᱟᱹᱜ ᱯᱟᱨᱥᱮᱱᱴᱮᱡᱽ ᱧᱟᱢ ᱠᱟᱫᱟ? ᱡᱮ 100 ᱴᱟᱠᱟ ᱛᱤᱱᱟᱹᱜ ᱨᱮ? 1000 ᱨᱮ᱾ ᱛᱟᱦᱚᱞᱮ ᱯᱟᱨᱥᱮᱱᱴᱮᱡᱽ ᱢᱟᱱᱮ 100 ᱫᱤᱭᱮ ᱵᱚᱱ ᱜᱩᱱ᱾ 10%᱾ ᱛᱟᱦᱚᱞᱮ ᱚᱯᱥᱮᱱ ᱵᱤ ᱦᱩᱭᱩᱜᱼᱟ ᱜᱚᱝᱠᱮ, 10,000᱾ ᱛᱟᱦᱚᱞᱮ ᱚᱯᱥᱮᱱ ᱵᱤ᱾ ᱟᱪᱪᱷᱟ, ᱛᱟᱦᱚᱞᱮ ᱛᱤᱱᱟᱹᱜ ᱦᱩᱭᱩᱜ ᱠᱟᱱᱟ? 10% ᱦᱩᱭᱩᱜ ᱠᱟᱱ ᱛᱟᱵᱚᱱᱟ ᱱᱚᱰᱮ ᱠᱷᱚᱱ᱾ ᱛᱟᱦᱚᱞᱮ ᱢᱩᱞᱫᱷᱚᱱ ᱨᱮᱱᱟᱜ 10% ᱛᱤᱱᱟᱹᱜ ᱦᱩᱭᱩᱜ ᱠᱟᱱᱟ? ᱱᱚᱜᱼᱚᱭ ᱱᱟ ᱢᱩᱞᱫᱷᱚᱱ ᱨᱮᱱᱟᱜ 10% 1000 ᱦᱩᱭ ᱠᱟᱱᱟ᱾ ᱟᱥᱚᱞ ᱛᱤᱱᱟᱹᱜ ᱦᱩᱭᱩᱜᱼᱟ? ᱛᱟᱦᱞᱮ ᱱᱚᱣᱟ ᱢᱩᱞᱫᱷᱚᱱ ᱨᱮᱱᱟᱜ ᱯᱤ ᱨᱮᱱᱟᱜ 10%, ᱱᱚᱣᱟ 1/10 ᱦᱩᱭᱩᱜ ᱠᱟᱱᱟ ᱛᱤᱱᱟᱹᱜ? 1000᱾ ᱛᱟᱦᱞᱮ ᱟᱥᱚᱞ ᱦᱩᱭᱩᱜ ᱛᱟᱵᱚᱱᱟ, ᱟᱥᱚᱞ ᱦᱩᱭᱩᱜ ᱠᱟᱱᱟ 10,000 ᱴᱟᱠᱟ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱟᱪᱪᱷᱟ, ᱱᱮᱠᱥᱴ ᱡᱟᱦᱟᱸ 19 ᱱᱟᱢᱵᱟᱨ ᱢᱮᱱᱟᱜ ᱟᱠᱟᱫᱟ, ᱚᱱᱟ ᱦᱚᱸ ᱥᱮᱢ ᱜᱮ ᱦᱩᱭᱩᱜᱼᱟ, ᱡᱮ 2 ᱵᱚᱪᱷᱚᱨ ᱨᱮᱱᱟᱜ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ᱾ ᱛᱟᱦᱞᱮ ᱯᱨᱚᱛᱛᱮᱠ ᱵᱚᱪᱷᱚᱨ ᱡᱩᱫᱤ ᱵᱚᱱ ᱧᱮᱞᱟ, ᱱᱚᱣᱟ ᱦᱚᱸ ᱪᱮᱫ ᱞᱮᱠᱟ ᱦᱩᱭᱩᱜᱼᱟ, ᱡᱮ ᱟᱥᱚᱞ ᱢᱮᱱᱟᱜ ᱟᱠᱟᱫᱟ, ᱥᱚᱨᱤ, ᱥᱚᱨᱚᱞ ᱥᱩᱫ ᱛᱤᱱᱟᱹᱜ ᱢᱮᱱᱟᱜ ᱟᱠᱟᱫᱟ? 500 ᱴᱟᱠᱟ᱾ ᱛᱟᱦᱞᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱟᱠᱟᱫᱟ, ᱛᱟᱦᱞᱮ ᱯᱨᱚᱛᱷᱚᱢ ᱵᱚᱪᱷᱚᱨ ᱛᱤᱱᱟᱹᱜ ᱥᱩᱫ ᱮ ᱧᱟᱢ ᱮᱫᱟ? 250 ᱴᱟᱠᱟ᱾ ᱫᱤᱛᱤᱭᱚ ᱵᱚᱪᱷᱚᱨ ᱥᱩᱫ ᱮ ᱧᱟᱢᱟ ᱛᱤᱱᱟᱹᱜ? 250᱾ ᱛᱟᱦᱞᱮ 250 ᱠᱷᱚᱱᱟᱜ ᱛᱤᱱᱟᱹᱜ ᱦᱩᱭ ᱠᱟᱱᱟ ᱱᱚᱰᱮ? 512 ᱴᱟᱠᱟ᱾ ᱛᱟᱦᱞᱮ ᱱᱚᱜᱼᱚ ᱱᱟ 250 ᱴᱟᱠᱟ ᱨᱮᱱᱟᱜ ᱥᱩᱫ ᱱᱤᱥᱪᱚᱭ ᱛᱤᱱᱟᱹᱜ ᱠᱟᱱᱟ? 12 ᱴᱟᱠᱟ 50 ᱯᱚᱭᱥᱟ᱾ ᱛᱟᱦᱞᱮ ᱱᱚᱰᱮ ᱠᱷᱚᱱᱟᱜ ᱩᱰᱩᱠᱚᱜᱼᱟ ᱛᱤᱱᱟᱹᱜ ᱯᱟᱨᱥᱮᱱᱴ? ᱛᱟᱦᱞᱮ ᱚᱱᱟ ᱨᱮᱱᱟᱜ ᱤᱱᱟᱹᱜ ᱯᱟᱨᱥᱮᱱᱴ ᱱᱚᱣᱟ ᱠᱟᱱᱟ᱾ ᱛᱟᱦᱞᱮ ᱚᱱᱟ ᱠᱷᱚᱱᱟᱜ ᱟᱥᱚᱞ ᱵᱚᱱ ᱩᱰᱩᱠ ᱫᱟᱲᱮᱭᱟᱜᱼᱟ ᱟᱨᱠᱤ᱾ ᱟᱪᱪᱷᱟ᱾ ᱪᱮᱫ ᱠᱚᱥᱪᱮᱱ ᱱᱚᱰᱮ? ᱡᱮ 20 ᱱᱟᱢᱵᱟᱨ ᱢᱮᱱᱫᱟ ᱡᱮ 2% ᱦᱟᱨᱮ 2 ᱵᱚᱪᱷᱚᱨ ᱨᱮ ᱥᱚᱨᱚᱞ ᱥᱩᱫ ᱮᱢ ᱢᱮᱱᱟᱜ ᱟᱠᱟᱫᱟ, 2 ᱵᱚᱪᱷᱚᱨ ᱨᱮᱱᱟᱜ ᱥᱚᱨᱚᱞ ᱥᱩᱫ ᱛᱤᱱᱟᱹᱜ ᱠᱟᱱᱟ? 160 ᱴᱟᱠᱟ᱾ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱱᱟ ᱥᱮ ᱞᱟᱹᱭ ᱛᱟᱵᱚᱱ ᱯᱮ? ᱛᱤᱱᱟᱹᱜ ᱦᱩᱭᱩᱜᱼᱟ ᱥᱮ ᱞᱟᱹᱭ ᱛᱟᱵᱚᱱ ᱯᱮ ᱦᱟᱸᱜ? ᱢᱮᱱᱫᱟᱭ ᱡᱮ ᱠᱳᱱᱳ ᱟᱥᱚᱞᱮ 2% ᱦᱟᱨᱮ 2 ᱵᱚᱪᱷᱚᱨᱮ ᱥᱚᱨᱚᱞ ᱥᱩᱫ 160 ᱴᱟᱠᱟ, ᱛᱟᱦᱞᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? ᱪᱮᱫ ᱞᱮᱠᱟ ᱵᱚᱱ ᱠᱚᱨᱟᱣᱟ ᱚᱱᱟ ᱫᱚ? ᱡᱮᱦᱮᱛᱩ 2 ᱵᱚᱪᱷᱚᱨ ᱨᱮ ᱥᱚᱨᱚᱞ ᱥᱩᱫ ᱮᱢ ᱢᱮᱱᱟᱜ ᱟᱠᱟᱫᱟ ᱛᱤᱱᱟᱹᱜ? ᱥᱚᱨᱚᱞ ᱥᱩᱫ ᱮᱢ ᱢᱮᱱᱟᱜ ᱟᱠᱟᱫᱟ 160 ᱴᱟᱠᱟ᱾ ᱥᱚᱨᱚᱞ ᱥᱩᱫ ᱢᱮᱱᱟᱜ ᱟᱠᱟᱫᱟ 160 ᱴᱟᱠᱟ᱾ ᱛᱟᱦᱚᱞᱮ 160 ᱴᱟᱠᱟ ᱡᱩᱫᱤ ᱥᱚᱨᱚᱞ ᱥᱩᱫ ᱦᱩᱭᱩᱜᱼᱟ, ᱛᱟᱦᱚᱞᱮ ᱯᱨᱚᱛᱷᱚᱢ ᱵᱚᱪᱷᱚᱨ ᱱᱤᱥᱪᱚᱭ ᱥᱩᱫ ᱮ ᱧᱟᱢ ᱟᱠᱟᱫᱟ ᱛᱤᱱᱟᱹᱜ? 80 ᱴᱟᱠᱟ᱾ ᱫᱤᱛᱤᱭᱚ ᱵᱚᱪᱷᱚᱨ ᱦᱚᱸ ᱥᱩᱫ ᱮ ᱧᱟᱢᱟ 80 ᱴᱟᱠᱟ, ᱛᱚᱵᱮ ᱛᱚ 160 ᱴᱟᱠᱟ ᱦᱩᱭᱩᱜ ᱠᱟᱱᱟ᱾ ᱯᱨᱚᱛᱷᱚᱢ ᱵᱚᱪᱷᱚᱨ ᱥᱚᱨᱚᱞ ᱥᱩᱫ ᱡᱮᱦᱮᱛᱩ ᱢᱮᱱᱟᱜ ᱟᱠᱟᱫᱟ, ᱛᱟᱦᱚᱞᱮ 2 ᱵᱚᱪᱷᱚᱨ ᱥᱚᱢᱚᱭ ᱛᱤᱱᱟᱹᱜ ᱢᱮᱱᱟᱜ ᱟᱠᱟᱫᱟ? 2 ᱵᱚᱪᱷᱚᱨ᱾ ᱛᱟᱦᱚᱞᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱟᱠᱟᱫᱟ, ᱤᱱᱟᱹᱜ ᱜᱮ ᱫᱤᱛᱤᱭᱚ ᱵᱚᱪᱷᱚᱨ ᱦᱚᱸ ᱥᱩᱫ ᱮ ᱧᱟᱢᱟ᱾ ᱛᱟᱦᱚᱞᱮ ᱯᱨᱚᱛᱷᱚᱢ ᱵᱚᱪᱷᱚᱨ ᱥᱩᱫ ᱮ ᱧᱟᱢ ᱮᱫᱟ 80 ᱴᱟᱠᱟ, ᱫᱤᱛᱤᱭᱚ ᱵᱚᱪᱷᱚᱨ ᱦᱚᱸ ᱥᱩᱫ ᱮ ᱧᱟᱢᱟ 80 ᱴᱟᱠᱟ᱾ ᱥᱩᱫᱮᱨ ᱦᱟᱨ ᱛᱤᱱᱟᱹᱜ ᱢᱮᱱᱟᱜ ᱟᱠᱟᱫᱟ? 2%᱾ ᱛᱟᱦᱚᱞᱮ 80 ᱴᱟᱠᱟ ᱨᱮᱱᱟᱜ 2% ᱡᱩᱫᱤ ᱵᱚᱱ ᱩᱰᱩᱠᱟ, ᱛᱟᱦᱚᱞᱮ ᱛᱤᱱᱟᱹᱜ ᱦᱩᱭᱩᱜ ᱠᱟᱱᱟ? 80 ᱴᱟᱠᱟ ᱨᱮᱱᱟᱜ 2%, 2% ᱢᱟᱱᱮ 1 ᱵᱟᱭ, ᱟᱪᱪᱷᱟ, ᱛᱟᱦᱞᱮ 0 ᱫᱤᱭᱮ 0 ᱠᱮᱱᱥᱮᱞ, 8 ᱫᱩᱜᱩᱱᱮ ᱦᱩᱭᱩᱜ ᱠᱟᱱᱟ 16 ᱵᱟᱭ 10᱾ 16 ᱵᱟᱭ 10 ᱢᱟᱱᱮ ᱦᱩᱭᱩᱜ ᱠᱟᱱᱟ 1.6᱾ ᱛᱟᱦᱞᱮ 180, ᱛᱤᱱᱟᱹᱜ ᱢᱮᱱᱟᱜ ᱟᱠᱟᱫᱟ? 160᱾ 160 ᱥᱟᱶ ᱛᱤᱱᱟᱹᱜ ᱡᱳᱜ? 160 ᱥᱟᱶ 1, ᱢᱟᱱᱮ ᱱᱚᱜᱼᱚ ᱱᱚᱣᱟ 80 ᱴᱟᱠᱟ ᱨᱮᱱᱟᱜ ᱡᱟᱦᱟᱸ ᱥᱩᱫ ᱦᱩᱭᱩᱜ ᱠᱟᱱᱟ ᱛᱤᱱᱟᱹᱜ? 1 ᱴᱟᱠᱟ 60 ᱯᱚᱭᱥᱟ᱾ ᱛᱟᱦᱞᱮ ᱴᱳᱴᱟᱞ ᱡᱟᱦᱟᱸ ᱥᱩᱫ ᱦᱩᱭᱩᱜᱼᱟ, ᱚᱱᱟ ᱫᱚ ᱦᱩᱭᱩᱜᱼᱟ ᱛᱤᱱᱟᱹᱜ? 160, ᱚᱱᱟ ᱥᱟᱶ 1 ᱴᱟᱠᱟ 60 ᱯᱚᱭᱥᱟ᱾ Option A. ᱛᱟᱦᱞᱮ ᱚᱯᱥᱮᱱ ᱮ ᱦᱩᱭᱩᱜ ᱠᱟᱱᱟ ᱡᱮ 161 ᱴᱟᱠᱟ 60 ᱯᱚᱭᱥᱟ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱟᱪᱪᱷᱟ, ᱴᱷᱤᱠ ᱜᱮᱭᱟ, ᱢᱟ ᱛᱟᱦᱞᱮ ᱠᱷᱟᱱ ᱫᱚ ᱛᱤᱦᱤᱧ ᱫᱚ ᱤᱱᱟᱹᱜ ᱜᱮ᱾ ᱡᱟᱦᱟᱸᱭ ᱠᱚᱣᱟᱜ ᱡᱟᱦᱟᱸ ᱰᱟᱣᱩᱴ ᱢᱮᱱᱟᱜ ᱠᱷᱟᱱ ᱞᱟᱹᱭ ᱛᱟᱵᱚᱱ ᱯᱮ ᱦᱟᱸᱜ᱾